ᱱᱤᱛᱚᱜ ᱡᱟᱦᱟᱸ ᱠᱩᱠᱞᱤ ᱠᱚᱵᱚᱱ ᱟᱞᱳᱪᱚᱱᱟᱭᱟ, ᱚᱱᱟ ᱫᱚ ᱡᱟᱦᱟᱸ ᱰᱟᱣᱩᱴ ᱠᱚ ᱠᱩᱠᱞᱤ ᱠᱚᱨᱮᱱᱟᱜ ᱛᱟᱦᱮᱸ ᱠᱟᱱᱟ, ᱚᱱᱟ ᱠᱚᱨᱮ ᱠᱩᱠᱞᱤ ᱠᱚᱨᱮᱱᱟᱜ ᱛᱮᱞᱟ ᱠᱚ ᱱᱤᱭᱮ ᱛᱮᱜᱮ ᱵᱚᱱ ᱟᱞᱳᱪᱚᱱᱟᱭᱟ᱾ ᱡᱮᱦᱮᱛᱩ ᱡᱟᱦᱟᱸ ᱛᱤᱱᱟᱹᱜ ᱠᱩᱠᱞᱤ ᱠᱚ ᱱᱚᱰᱮᱱᱟᱜ ᱢᱮᱱᱟᱜᱼᱟ, ᱱᱚᱣᱟ ᱫᱚ ᱦᱟᱭᱟᱨ ᱞᱮᱵᱮᱞ ᱨᱮᱱᱟᱜ ᱠᱟᱱ ᱜᱮᱭᱟ᱾ ᱠᱤᱪᱷᱩ ᱠᱤᱪᱷᱩ ᱵᱷᱟᱸᱡᱽ ᱢᱮᱱᱟᱜ ᱜᱮᱭᱟ ᱠᱩᱠᱞᱤ ᱠᱚᱨᱮ, ᱟᱫᱚ ᱥᱟᱱᱟᱢ ᱠᱚᱫᱚ ᱦᱟᱸᱜ ᱚᱞ ᱵᱮᱞ ᱛᱟᱞᱟ ᱛᱮᱫᱚ ᱵᱟᱝᱵᱚᱱ ᱵᱩᱡᱷᱟᱹᱣ ᱧᱟᱢ ᱫᱟᱲᱮᱭᱟᱜᱼᱟ ᱚᱱᱠᱟ ᱯᱩᱥᱴᱟᱹᱣ ᱥᱟᱺᱦᱤᱡ ᱫᱚ᱾ ᱟᱫᱚ ᱚᱱᱟᱛᱮ ᱱᱚᱝᱠᱟ ᱜᱮ ᱰᱟᱣᱩᱴ ᱠᱞᱤᱭᱟᱨ ᱠᱞᱟᱥ ᱢᱟᱡᱷᱮ ᱢᱟᱡᱷᱮ ᱦᱤᱡᱩᱜᱼᱟ᱾ ᱪᱚᱞᱚ ᱛᱟᱦᱚᱞᱮ ᱛᱮᱦᱮᱧᱟᱜ ᱠᱞᱟᱥ ᱵᱚᱱ ᱮᱛᱚᱦᱚᱵᱟ᱾ Welcome to ᱜᱟᱛᱮ ᱜᱟᱫᱮᱞ ᱠᱳᱪᱤᱝ ᱥᱮᱱᱴᱟᱨ᱾ ᱱᱚᱣᱟ ᱟᱵᱚᱣᱟᱜ ᱜᱟᱛᱮ ᱜᱟᱫᱮᱞ ᱠᱳᱪᱤᱝ ᱥᱮᱱᱴᱟᱨ ᱨᱮ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ᱾ ᱪᱚᱞᱚ ᱵᱚᱱ ᱛᱟᱦᱚᱞᱮ ᱛᱮᱦᱮᱧᱟᱜ ᱠᱞᱟᱥ ᱟᱵᱚ ᱵᱚᱱ ᱮᱛᱚᱦᱚᱵ ᱞᱮᱜᱮ᱾ ᱟᱫᱚ ᱰᱟᱣᱩᱴ ᱠᱞᱤᱭᱟᱨ ᱠᱞᱟᱥ ᱠᱟᱱᱟ ᱱᱚᱣᱟ ᱫᱚ᱾ ᱚᱱᱟ ᱰᱟᱣᱩᱴ ᱠᱞᱤᱭᱟᱨ ᱜᱨᱩᱯ ᱨᱮ ᱡᱟᱦᱟᱸ ᱛᱤᱱᱟᱹᱜ ᱟᱵᱚ ᱠᱩᱠᱞᱤ ᱠᱚᱵᱚᱱ ᱠᱩᱞ ᱞᱮᱫᱟ, ᱚᱱᱟ ᱠᱩᱠᱞᱤ ᱠᱚ ᱨᱮᱭᱟᱜ ᱛᱮᱞᱟ ᱠᱚᱜᱮ᱾ ᱟᱫᱚ ᱥᱟᱱᱟᱢ ᱠᱚᱜᱮ ᱯᱮ ᱧᱮᱞ ᱟᱠᱟᱫ ᱛᱟᱵᱚᱱ ᱜᱮᱭᱟ ᱠᱩᱠᱞᱤ ᱠᱚᱦᱚᱸ, ᱟᱨ ᱠᱚᱨᱟᱣ ᱦᱚᱸᱯᱮ ᱠᱚᱨᱟᱣ ᱟᱠᱟᱫ ᱛᱟᱵᱚᱱ ᱜᱮᱭᱟ᱾ ᱟᱫᱚ ᱚᱱᱟᱛᱮ ᱚᱠᱚᱭ ᱠᱚᱯᱮ ᱠᱚᱨᱟᱣ ᱟᱠᱟᱫ ᱛᱟᱵᱚᱱ, ᱱᱟᱥᱮᱱᱟᱜ ᱮᱱᱥᱟᱨ ᱯᱮ ᱞᱟᱹᱭ ᱛᱟᱵᱚᱱᱟ, ᱛᱟᱨᱯᱚᱨ ᱱᱚᱰᱮ ᱵᱚᱱ ᱟᱞᱳᱪᱚᱱᱟᱭᱟ᱾ ᱟᱪᱪᱷᱟ, 1 ᱱᱚᱢᱵᱚᱨ ᱠᱩᱠᱞᱤ, যে সুজাতার বর্তমান বয়সের 5 গুণ, বনিতার বর্তমান বয়সের 2 গুণের চেয়ে 5 বছর বেশি। যে 4 বছর পর বনিতার 3 গুণ বয়স সুজাতার বয়সের 5 গুণের চেয়ে 8 বছর কম হবে। বনিতার বয়স সুজাতার চেয়ে k বছর বেশি, k এর মান কত? ᱱᱚᱣᱟᱴᱟᱜ ᱞᱟᱹᱭ ᱞᱮᱫᱟ᱾ ᱱᱚᱣᱟᱴᱟᱜ ᱠᱩᱠᱞᱤ ᱚᱠᱚᱭ ᱠᱚᱯᱮ ᱠᱚᱨᱟᱣ ᱞᱮᱫ ᱛᱟᱵᱚᱱᱟ, ᱱᱟᱥᱮᱱᱟᱜ ᱞᱟᱹᱭ ᱛᱟᱵᱚᱱ ᱯᱮ᱾ ᱚᱠᱚᱭ ᱠᱚᱯᱮ ᱠᱚᱨᱟᱣ ᱫᱟᱲᱮᱭᱟᱜ ᱛᱟᱦᱮᱱᱟ? ᱟᱪᱪᱷᱟ, ᱪᱚᱞᱚ ᱵᱚᱱ ᱠᱚᱨᱟᱣᱟ ᱛᱟᱦᱞᱮ᱾ ᱱᱚᱰᱮ ᱫᱚ ᱵᱟᱨ ᱦᱚᱲ ᱢᱮᱱᱟᱜ ᱠᱤᱱᱟ, ᱵᱟᱨ ᱦᱚᱲᱟᱜ ᱵᱚᱭᱚᱥ ᱨᱮᱭᱟᱜ ᱠᱚᱱᱰᱤᱥᱚᱱ ᱞᱟᱹᱭ ᱢᱮᱱᱟᱜᱼᱟ᱾ ᱢᱤᱫ ᱫᱚ ᱦᱩᱭᱩᱜ ᱠᱟᱱᱟ ᱥᱩᱡᱟᱛᱟ᱾ ᱟᱨ ᱢᱤᱫ ᱦᱚᱲ ᱫᱚ ᱦᱩᱭᱩᱜ ᱠᱟᱱᱟ ᱵᱩᱱᱤᱛᱟ᱾ ᱵᱮᱥ᱾ ᱥᱩᱡᱟᱛᱟ ᱦᱟᱜ ᱵᱚᱭᱚᱥ ᱡᱩᱫᱤ ᱟᱵᱚ ᱵᱚᱱ ᱥᱟᱵᱟ X ᱵᱚᱪᱷᱚᱨ, ᱟᱨ ᱵᱩᱱᱤᱛᱟ ᱦᱟᱜ ᱵᱚᱭᱚᱥ ᱡᱩᱫᱤ ᱟᱵᱚ ᱵᱚᱱ ᱥᱟᱵᱟ Y ᱵᱚᱪᱷᱚᱨ, ᱱᱤᱱᱟᱹᱜ ᱠᱟᱛᱮ᱾ ᱮᱨᱯᱚᱨ ᱡᱟᱦᱟᱸ ᱞᱮᱠᱟ ᱚᱝᱠᱚ ᱨᱮ ᱞᱟᱹᱭ ᱠᱮᱫᱟᱭ, ᱚᱱᱟ ᱚᱱᱩᱡᱟᱭᱤ ᱛᱮᱵᱚᱱ ᱠᱚᱨᱟᱣᱟ᱾ ᱪᱮᱫ ᱞᱟᱹᱭ ᱠᱮᱫᱟ? সুজাতার বর্তমান বয়সের 5 গুণ। তাহলে সুজাতার বর্তমান বয়সের 5 গুণ, তাহলে X ᱢᱮᱱᱟᱜᱼᱟ, ᱚᱱᱟ ᱥᱚᱸᱜᱮ 5 ᱜᱩᱱ᱾ ᱵᱮᱥ᱾ বুনিতার বর্তমান বয়সের 2 গুণের, তাহলে ᱵᱩᱱᱤᱛᱟ ᱫᱚ Y ᱠᱟᱱᱟᱭ, ᱛᱟᱦᱞᱮ ᱱᱚᱣᱟ ᱥᱚᱸᱜᱮ 2 ᱜᱩᱱ, 2 ᱤᱱᱴᱩ Y, 2 ᱜᱩᱱᱮᱨ চেয়ে 5 বছর বেশি। ᱚᱠᱚᱭᱟᱜ ᱵᱮᱥᱤ? ᱥᱩᱡᱟᱛᱟ ᱦᱟᱜ ᱵᱮᱥᱤ᱾ ᱛᱟᱦᱞᱮ ᱱᱚᱰᱮ ᱵᱚᱱ ᱵᱤᱭᱳᱜ ᱠᱟᱜ ᱞᱮᱠᱷᱟᱱ ᱛᱤᱱᱟᱹᱜ ᱵᱚᱪᱷᱚᱨ ᱵᱮᱥᱤ ᱵᱚᱱ ᱧᱟᱢᱟ? 5 ᱵᱚᱪᱷᱚᱨ ᱠᱤᱱᱛᱩ ᱟᱵᱚ ᱱᱚᱰᱮ ᱵᱮᱥᱤ ᱵᱚᱱ ᱧᱟᱢᱟ᱾ ᱵᱮᱥ᱾ ᱤᱱᱟᱹ ᱛᱟᱭᱚᱢ ᱫᱚᱥᱟᱨᱟᱜ ᱨᱮ ᱪᱮᱫ ᱮ ᱞᱟᱹᱭ ᱠᱮᱫᱟ? 4 ᱵᱚᱪᱷᱚᱨ ᱯᱚᱨ, ᱱᱚᱣᱟ ᱢᱟᱛᱚ ᱵᱚᱨᱛᱚᱢᱟᱱ ᱵᱚᱭᱚᱥ ᱠᱟᱱ ᱛᱟᱹᱠᱤᱱᱟ᱾ ᱛᱟᱦᱞᱮ 4 ᱵᱚᱪᱷᱚᱨ ᱯᱚᱨᱮ ᱡᱩᱫᱤ ᱱᱟᱜ ᱵᱚᱭᱚᱥ ᱮ ᱞᱟᱹᱭᱟ, ᱛᱟᱦᱞᱮ ᱵᱟᱱᱟ ᱦᱚᱲ ᱥᱚᱸᱜᱮ ᱜᱮ 4 ᱡᱩᱜᱚᱜᱼᱟ᱾ ᱛᱟᱦᱞᱮ 4 ᱵᱚᱪᱷᱚᱨ ᱯᱚᱨ ᱫᱚ, 4 ᱵᱚᱪᱷᱚᱨ ᱯᱚᱨ ᱫᱚ ᱥᱩᱡᱟᱛᱟ ᱦᱟᱜ ᱵᱚᱭᱚᱥ ᱫᱚ ᱦᱩᱭᱩᱜᱼᱟ X plus 4, ᱱᱤᱱᱟᱹᱜ ᱵᱚᱪᱷᱚᱨ ᱦᱩᱭᱩᱜᱼᱟ᱾ ᱤᱱᱟᱹ ᱛᱟᱭᱚᱢ ᱵᱩᱱᱤᱛᱟ ᱦᱟᱜ ᱵᱚᱭᱚᱥ ᱫᱚ ᱛᱤᱱᱟᱹᱜ ᱦᱩᱭᱩᱜᱼᱟ? ᱩᱱᱤᱭᱟᱜ ᱦᱚᱸ 4 ᱵᱚᱪᱷᱚᱨ ᱵᱮᱥᱤᱜᱼᱟ᱾ ᱛᱟᱦᱞᱮ ᱱᱤᱛᱚᱜ ᱡᱩᱫᱤ Y ᱛᱟᱦᱮᱱ ᱛᱟᱭᱟ, ᱛᱟᱦᱞᱮ ᱟᱨᱚ 4 ᱵᱚᱪᱷᱚᱨ ᱯᱚᱨ, ᱛᱟᱦᱞᱮ ᱟᱨᱚ 4 ᱵᱮᱥᱤᱜᱼᱟ᱾ ᱛᱟᱦᱞᱮ 4 ᱵᱚᱪᱷᱚᱨ ᱵᱟᱱᱟ ᱦᱚᱲ ᱥᱚᱸᱜᱮ ᱡᱳᱜᱽ ᱦᱩᱭᱱᱟ᱾ ᱮᱨᱯᱚᱨ ᱪᱮᱫ ᱮ ᱞᱟᱹᱭ ᱠᱮᱫᱟ? ᱵᱩᱱᱤᱛᱟᱨ 3 ᱜᱩᱱᱮᱨ, ᱵᱩᱱᱤᱛᱟᱨ 3 ᱜᱩᱱ᱾ ᱛᱟᱦᱞᱮ ᱵᱩᱱᱤᱛᱟ ᱵᱚᱭᱚᱥ ᱥᱚᱸᱜᱮ 3 ᱵᱚᱱ ᱜᱩᱱᱟ᱾ ᱵᱚᱭᱚᱥ, সুজাতার বয়সের 5 গুণের চেয়ে, ᱛᱟᱦᱞᱮ ᱥᱩᱡᱟᱛᱟ ᱵᱚᱭᱚᱥ ᱱᱚᱣᱟ ᱥᱚᱸᱜᱮ 5 ᱜᱩᱱᱮᱨ ᱪᱮᱭᱮ, 5 ᱵᱚᱱ ᱜᱩᱱᱟ᱾ 5 ᱜᱩᱱᱮᱨ ᱪᱮᱭᱮ ᱛᱤᱱᱟᱹᱜ ᱢᱮᱱᱫᱟ? 8 ᱵᱚᱪᱷᱚᱨ ᱠᱚᱢ ᱦᱚᱵᱮ᱾ ᱛᱟᱦᱞᱮ ᱱᱩᱭ ᱫᱚ 8 ᱵᱚᱪᱷᱚᱨ ᱠᱚᱢ ᱜᱮᱭᱟ, ᱛᱟᱦᱞᱮ ᱱᱩᱭ ᱫᱚ 8 ᱵᱚᱪᱷᱚᱨ ᱵᱮᱥᱤ ᱜᱮᱭᱟ, ᱛᱟᱦᱞᱮ ᱵᱤᱭᱳᱜ ᱠᱟᱜ ᱞᱮᱠᱷᱟᱱ ᱛᱤᱱᱟᱹᱜ ᱵᱚᱱ ᱧᱟᱢᱟ? 8 ᱵᱚᱪᱷᱚᱨ ᱵᱚᱱ ᱧᱟᱢᱟ᱾ ᱛᱟᱦᱞᱮ ᱱᱚᱣᱟᱴᱟᱜ ᱚᱱᱩᱡᱟᱭᱤ ᱛᱮ ᱱᱚᱰᱮ ᱦᱟᱹᱨᱤᱡ ᱟᱵᱚ ᱱᱚᱝᱠᱟ ᱵᱚᱱ ᱧᱟᱢ ᱠᱮᱫᱟ᱾ ᱤᱱᱟᱹ ᱛᱟᱭᱚᱢ ᱱᱚᱣᱟ ᱛᱟᱞᱟ ᱨᱮᱦᱚᱸ ᱥᱚᱢᱤᱠᱚᱨᱚᱱ ᱟᱵᱚ ᱵᱚᱱ ᱵᱮᱱᱟᱣᱟ᱾ ᱛᱟᱦᱞᱮ ᱦᱟᱱᱛᱮ ᱱᱟᱛᱮ ᱠᱟᱴᱟᱠᱟᱴᱤ ᱫᱚ ᱱᱚᱰᱮ ᱫᱚ ᱵᱟᱝ ᱠᱚ ᱪᱟᱞᱟᱜ ᱠᱟᱱᱟ, ᱛᱟᱦᱞᱮ ᱜᱩᱱ ᱪᱷᱟᱲᱟ ᱠᱳᱱᱳ ᱩᱯᱟᱹᱭ ᱵᱟᱹᱱᱩᱜᱼᱟ᱾ ᱛᱟᱦᱞᱮ 5 ᱥᱚᱸᱜᱮ X ᱮ ᱜᱩᱱᱚᱜᱼᱟ 5X plus 5 5 ᱥᱚᱸᱜᱮ 4 ᱮ ᱜᱩᱱᱚᱜᱼᱟ, 4 ᱯᱟᱸᱪᱮ 20᱾ ᱵᱮᱥ, ᱵᱤᱭᱳᱜᱽ ᱫᱚ ᱱᱚᱰᱮ ᱵᱤᱭᱳᱜᱽ ᱜᱮ ᱢᱮᱱᱟᱭᱟ᱾ ᱛᱟᱦᱞᱮ 3 ᱥᱚᱸᱜᱮ ᱯᱨᱚᱛᱷᱚᱢ y ᱜᱩᱱᱚᱜᱼᱟ, ᱛᱟᱦᱞᱮ ᱢᱟᱭᱱᱟᱥ ᱦᱩᱭᱩᱜᱼᱟ, ᱱᱚᱰᱮ ᱢᱟᱭᱱᱟᱥ ᱪᱤᱱᱦᱟᱹ ᱢᱮᱱᱟᱭᱟ᱾ ᱟᱨ ᱱᱚᱰᱮ ᱵᱷᱤᱛᱨᱤ ᱨᱮ ᱪᱮᱫ ᱪᱤᱱᱦᱟᱹ ᱵᱟᱹᱱᱩᱜ ᱠᱚᱣᱟ, ᱢᱟᱱᱮ ᱯᱞᱟᱥ ᱠᱚ ᱥᱟᱵ ᱠᱚᱣᱟ, ᱛᱟᱦᱞᱮ ᱯᱞᱟᱥ ᱢᱟᱭᱱᱟᱥ ᱮ ᱢᱟᱭᱱᱟᱥ, ᱛᱟᱦᱞᱮ 3y ᱦᱩᱭᱩᱜᱼᱟ᱾ ᱵᱮᱥ, ᱱᱚᱰᱮ ᱢᱟᱭᱱᱟᱥ ᱪᱤᱱᱦᱟᱹ ᱢᱮᱱᱟᱭᱟ, ᱟᱨ ᱱᱚᱰᱮ ᱫᱚ 4 ᱞᱟᱦᱟ ᱨᱮ ᱪᱮᱫ ᱢᱮᱱᱟᱭᱟ? ᱯᱞᱟᱥ ᱪᱤᱱᱦᱟᱹ ᱢᱮᱱᱟᱭᱟ᱾ ᱛᱟᱦᱞᱮ ᱢᱟᱭᱱᱟᱥ ᱦᱩᱭᱩᱜᱼᱟ, ᱯᱞᱟᱥ ᱢᱟᱭᱱᱟᱥ ᱮ ᱢᱟᱭᱱᱟᱥ, ᱟᱨ 3 ᱥᱚᱛᱮ ᱱᱩᱭ 4 ᱦᱩᱭ ᱜᱩᱱᱚᱜᱼᱟ, 3 ᱪᱟᱹᱨᱮ 12᱾ ᱱᱚᱣᱟ ᱥᱚᱢᱟᱱ ᱛᱤᱱᱟᱹᱜ ᱦᱩᱭᱩᱜ ᱠᱟᱱᱟ? ᱱᱚᱛᱮ ᱫᱚ 8 ᱢᱮᱱᱟᱭᱟ, ᱛᱟᱦᱞᱮ 8 ᱜᱮᱵᱚᱱ ᱧᱟᱢ ᱮᱫᱟ᱾ ᱪᱚᱞᱚ, ᱤᱱᱟᱹ ᱛᱟᱭᱚᱢ 5x, ᱱᱩᱭ 20 ᱥᱚᱸᱜᱮ 12 ᱡᱩᱫᱤ ᱵᱚᱱ ᱵᱤᱭᱳᱜ ᱠᱟᱭᱟ, ᱛᱟᱦᱞᱮ ᱛᱤᱱᱟᱹᱜ ᱥᱟᱨᱮᱡᱚᱜᱼᱟ? 8 ᱮ ᱥᱟᱨᱮᱡᱚᱜᱼᱟ᱾ ᱛᱟᱦᱞᱮ ᱩᱱᱤ 8 ᱫᱚ ᱡᱮᱦᱮᱛᱩ ᱱᱚᱣᱟ ᱟᱲᱮ ᱢᱮᱱᱟᱭᱟ, ᱛᱟᱦᱞᱮ 20 ᱵᱮᱥᱤ ᱠᱟᱱᱟᱭ, ᱛᱟᱦᱞᱮ ᱯᱞᱟᱥ 8 ᱮ ᱦᱩᱭᱩᱜᱼᱟ᱾ ᱛᱟᱦᱞᱮ ᱩᱱᱤ ᱡᱚᱠᱷᱚᱱ ᱱᱚᱣᱟ ᱡᱚᱡᱚᱢ ᱟᱲᱮ ᱢᱤᱫᱴᱟᱝ 8 ᱢᱮᱱᱟᱭ ᱜᱮᱭᱟ, ᱩᱱᱤ ᱡᱚᱠᱷᱚᱱ ᱡᱚᱡᱚᱢ ᱟᱲᱮ ᱵᱚᱱ ᱟᱹᱜᱩᱭᱟ, ᱛᱟᱦᱞᱮ ᱢᱟᱭᱱᱟᱥ 8 ᱮ ᱦᱩᱭᱩᱜᱼᱟ᱾ ᱛᱟᱦᱞᱮ ᱱᱚᱣᱟ 20 ᱟᱨ 12 ᱫᱚ ᱱᱚᱛᱮ ᱫᱚᱠᱤᱱ ᱪᱟᱵᱟᱭᱮᱱᱟ, ᱵᱤᱭᱳᱜ ᱠᱟᱛᱮ ᱱᱚᱛᱮ ᱢᱟᱭᱱᱟᱥ 8 ᱵᱚᱱ ᱧᱟᱢ ᱠᱮᱫᱮ, ᱟᱹᱜᱩ ᱠᱮᱫᱮ ᱵᱚᱱ᱾ ᱛᱟ ᱢᱟᱭᱱᱟᱥ 3y ᱚᱠᱚᱭ ᱥᱟᱨᱮᱡ ᱮᱱᱟᱭ? ᱱᱩᱭᱴᱟᱜ ᱢᱟᱭᱱᱟᱥ 3y᱾ ᱛᱟ ᱱᱩᱠᱤᱱ ᱢᱟᱛᱚ ᱠᱤᱱ ᱵᱤᱭᱳᱜ ᱞᱮᱱᱠᱷᱟᱱ ᱛᱤᱱᱟᱹᱜ ᱦᱩᱭᱩᱜᱼᱟ? 0᱾ ᱛᱟᱦᱞᱮ ᱱᱚᱣᱟ ᱥᱚᱢᱟᱱ ᱦᱩᱭᱩᱜ ᱠᱟᱱᱟ 0᱾ ᱛᱟᱦᱞᱮ ᱪᱚᱞᱚ ᱱᱚᱣᱟ ᱫᱚ ᱱᱚᱣᱟ ᱞᱟᱛᱟᱨ ᱨᱮᱵᱚᱱ ᱚᱞᱟ, 5x minus 3y ᱥᱚᱢᱟᱱ ᱦᱩᱭᱩᱜ ᱠᱟᱱᱟ 0᱾ ᱱᱚᱣᱟ ᱚᱯᱚᱱᱚᱭᱚᱱ ᱯᱚᱫᱽᱫᱷᱚᱛᱤ ᱛᱮᱵᱚᱱ ᱥᱚᱢᱟᱫᱷᱟᱱᱟ᱾ ᱵᱮᱥ, ᱛᱟᱦᱞᱮ ᱵᱤᱭᱳᱜ ᱛᱮᱵᱚᱱ ᱜᱩᱱᱟ᱾ ᱛᱟᱦᱞᱮ ᱱᱚᱰᱮ ᱯᱞᱟᱥ ᱪᱤᱱᱦᱟᱹ ᱢᱮᱱᱟᱜᱼᱟ, ᱛᱟᱦᱞᱮ ᱢᱟᱭᱱᱟᱥ ᱛᱮ ᱡᱩᱫᱤ ᱵᱚᱱ ᱜᱩᱱᱟ, ᱛᱟᱦᱞᱮ ᱢᱟᱭᱱᱟᱥ ᱯᱞᱟᱥ ᱮ ᱢᱟᱭᱱᱟᱥ ᱦᱩᱭᱩᱜᱼᱟ᱾ ᱱᱩᱭ ᱢᱟᱭᱱᱟᱥ ᱥᱚᱸᱜᱮ ᱱᱩᱭ ᱢᱟᱭᱱᱟᱥ ᱵᱚᱱ ᱜᱩᱱ ᱞᱮᱠᱷᱟᱱ ᱢᱟᱭᱱᱟᱥ ᱢᱟᱭᱱᱟᱥ ᱮ ᱯᱞᱟᱥ ᱦᱩᱭᱩᱜᱼᱟ᱾ ᱮᱨᱯᱚᱨ ᱱᱚᱰᱮ ᱢᱟᱭᱱᱟᱥ ᱢᱮᱱᱟᱭᱟ, ᱱᱚᱰᱮ ᱯᱞᱟᱥ ᱢᱮᱱᱟᱭᱟ, ᱛᱟᱦᱞᱮ ᱯᱞᱟᱥ ᱢᱟᱭᱱᱟᱥ ᱮ ᱢᱟᱭᱱᱟᱥ ᱦᱩᱭᱩᱜᱼᱟ᱾ ᱱᱚᱝᱠᱟ ᱠᱚ ᱦᱩᱭᱩᱜᱼᱟ᱾ ᱤᱱᱟᱹ ᱛᱟᱭᱚᱢ ᱱᱩᱭ ᱪᱮᱛᱟᱱ ᱨᱮᱱ ᱫᱚ, ᱱᱩᱭ ᱫᱚ 5 ᱫᱚ ᱯᱞᱟᱥ ᱠᱟᱱᱟᱭ ᱟᱨ ᱞᱟᱛᱟᱨ ᱫᱚ ᱢᱟᱭᱱᱟᱥ ᱠᱟᱱᱟᱭ, ᱯᱞᱟᱥ ᱢᱟᱭᱱᱟᱥ ᱠᱤᱱ ᱜᱮᱫ ᱮᱱᱟ, ᱡᱚᱲ ᱡᱚᱲ ᱠᱤᱱ ᱦᱩᱭᱩᱜ ᱠᱟᱱᱟ᱾ ᱤᱱᱟᱹ ᱛᱟᱭᱚᱢ ᱱᱚᱰᱮ ᱫᱚ ᱯᱞᱟᱥ 3y ᱢᱮᱱᱟᱭᱟ ᱟᱨ ᱪᱮᱛᱟᱱ ᱫᱚ ᱢᱟᱭᱱᱟᱥ 2y ᱢᱮᱱᱟᱭᱟ, ᱛᱟᱦᱞᱮ ᱢᱤᱫᱴᱟᱝ y ᱥᱟᱨᱮᱡᱚᱜ ᱠᱟᱱᱟ᱾ ᱡᱮᱦᱮᱛᱩ ᱵᱟᱨᱭᱟ y ᱫᱚ ᱪᱮᱛᱟᱱ ᱨᱮ 2y ᱫᱚᱠᱤᱱ ᱢᱟᱭᱱᱟᱥᱚᱜ ᱠᱟᱱᱟ ᱟᱨ ᱞᱟᱛᱟᱨ ᱫᱚ ᱱᱩᱭ ᱫᱚ ᱯᱞᱟᱥ ᱠᱟᱱᱟᱭ, ᱯᱞᱟᱥ 3y, ᱛᱟᱦᱞᱮ ᱢᱤᱫᱴᱟᱝ y ᱮ ᱥᱟᱨᱮᱡᱚᱜ ᱠᱟᱱᱟ᱾ ᱵᱮᱥ, ᱞᱟᱛᱟᱨ ᱫᱚ ᱵᱤᱭᱳᱜ ᱨᱮᱱᱟᱜ ᱠᱳᱱᱳ ᱚᱯᱥᱮᱱ ᱵᱟᱹᱱᱩᱜᱼᱟ, ᱱᱚᱰᱮ ᱫᱚ 0 ᱜᱮ ᱢᱮᱱᱟᱭᱟ᱾ ᱛᱟᱦᱞᱮ y ᱥᱚᱢᱟᱱ ᱛᱤᱱᱟᱹᱜ ᱦᱩᱭᱱᱟ? y ᱥᱚᱢᱟᱱ ᱫᱚ ᱦᱩᱭᱮᱱ ᱛᱟᱵᱚᱱᱟ 5᱾ ᱛᱟᱦᱞᱮ ᱵᱩᱱᱤᱛᱟᱦᱟᱜ ᱵᱚᱭᱚᱥ, ᱱᱚᱣᱟ y ᱡᱟᱭᱜᱟ ᱨᱮ ᱟᱵᱚ ᱛᱤᱱᱟᱹᱜ ᱵᱚᱱ ᱧᱟᱢ ᱠᱮᱫᱟ? y ᱡᱟᱭᱜᱟ ᱨᱮ 5 ᱵᱚᱪᱷᱚᱨ ᱵᱚᱱ ᱧᱟᱢ ᱠᱮᱫᱟ᱾ ᱮᱨᱯᱚᱨ y ᱨᱮᱱᱟᱜ ᱢᱟᱱ ᱵᱚᱱ ᱵᱟᱹᱭᱥᱟᱹᱣ ᱠᱟᱜᱼᱟ ᱡᱟᱦᱟᱸᱴᱟᱜ ᱥᱚᱢᱤᱠᱚᱨᱚᱱ ᱨᱮᱜᱮ, ᱱᱚᱣᱟᱴᱟᱜ 2 ᱱᱚᱢᱵᱚᱨ ᱨᱮ, ᱵᱟᱝᱠᱷᱟᱱ ᱱᱚᱣᱟ 1 ᱱᱚᱢᱵᱚᱨ ᱨᱮ, ᱡᱟᱦᱟᱸ ᱴᱷᱮᱱ ᱜᱮ y ᱨᱮᱱᱟᱜ ᱢᱟᱱ ᱵᱚᱱ ᱵᱟᱹᱭᱥᱟᱹᱣ ᱠᱟᱜᱼᱟ᱾ ᱟᱪᱪᱷᱟ, ᱱᱚᱜᱼᱚ ᱱᱚᱣᱟ ᱴᱷᱮᱱ ᱱᱚᱣᱟ 1 ᱱᱚᱢᱵᱚᱨ ᱥᱚᱢᱤᱠᱚᱨᱚᱱ ᱨᱮᱜᱮᱧ ᱵᱟᱹᱭᱥᱟᱹᱣ ᱠᱟᱜ ᱠᱟᱱᱟ, 5x ᱢᱟᱭᱱᱟᱥ ᱱᱚᱰᱮ 2y ᱢᱮᱱᱟᱭᱟ, ᱛᱟᱦᱞᱮ y ᱡᱟᱭᱜᱟ ᱨᱮᱫᱚ ᱟᱵᱚ ᱫᱚ 5 ᱵᱚᱱ ᱚᱞᱮᱭᱟ᱾ ᱛᱟᱦᱞᱮ 5 ᱫᱩᱜᱩᱱᱮ ᱛᱤᱱᱟᱹᱜ ᱠᱤᱱ ᱦᱩᱭᱩᱜᱼᱟ? 10 ᱠᱤᱱ ᱦᱩᱭᱩᱜᱼᱟ, ᱥᱚᱢᱟᱱ ᱱᱚᱛᱮ ᱫᱚ 5 ᱢᱮᱱᱟᱭᱟ᱾ ᱵᱮᱥ, ᱤᱱᱟᱹ ᱛᱟᱭᱚᱢ 5x ᱫᱚ ᱱᱚᱰᱮ ᱦᱩᱭᱩᱜᱼᱟᱭ, ᱱᱩᱭ ᱫᱚ ᱢᱟᱭᱱᱟᱥ ᱟᱠᱟᱨ ᱛᱮ ᱢᱮᱱᱟᱭᱟ 10 ᱫᱚ, ᱛᱟᱦᱞᱮ ᱡᱚᱡᱚᱢ ᱟᱲᱮ ᱪᱟᱞᱟᱣ ᱞᱮᱱᱠᱷᱟᱱ ᱯᱞᱟᱥᱚᱜᱼᱟᱭ᱾ ᱛᱟᱦᱞᱮ 10 ᱥᱚᱸᱜᱮ 5 ᱡᱚᱠᱷᱚᱱ ᱟᱵᱚ ᱵᱚᱱ ᱡᱳᱜᱽ ᱠᱟᱭᱟ, ᱛᱟᱦᱞᱮ ᱛᱤᱱᱟᱹᱜ ᱦᱩᱭᱩᱜᱼᱟ? 15 ᱦᱩᱭᱩᱜᱼᱟ᱾ ᱤᱱᱟᱹ ᱛᱟᱭᱚᱢ x ᱨᱮᱱᱟᱜ ᱢᱟᱱ ᱫᱚ ᱛᱤᱱᱟᱹᱜ ᱦᱩᱭᱩᱜ ᱠᱟᱱᱟ? ᱛᱟᱦᱞᱮ 5 ᱱᱚᱛᱮ ᱫᱚ ᱪᱮᱫ ᱟᱠᱟᱨ ᱛᱮ ᱢᱮᱱᱟᱭᱟ? ᱜᱩᱱ ᱟᱠᱟᱨ ᱛᱮ ᱢᱮᱱᱟᱭᱟ᱾ ᱡᱚᱡᱚᱢ ᱯᱟᱦᱴᱟ ᱵᱚᱱ ᱟᱹᱜᱩ ᱞᱮᱠᱷᱟᱱ ᱵᱷᱟᱜᱽ ᱟᱠᱟᱨ ᱛᱮ, ᱢᱟᱱᱮ 15 ᱞᱟᱛᱟᱨ ᱨᱮ 5 ᱚᱞᱚᱜᱼᱟ᱾ ᱛᱟᱦᱞᱮ 3 ᱯᱟᱸᱪᱮ 15᱾ ᱛᱟᱦᱞᱮ x ᱨᱮᱱᱟᱜ ᱢᱟᱱ ᱫᱚ ᱛᱤᱱᱟᱹᱜ ᱦᱩᱭᱩᱜ ᱠᱟᱱᱟ? 3᱾ ᱱᱚᱣᱟ ᱵᱚᱱ ᱧᱟᱢ ᱠᱮᱫᱟ᱾ ᱛᱟᱦᱞᱮ ᱠᱩᱠᱞᱤ ᱨᱮᱱᱟᱜ ᱛᱮᱞᱟ ᱫᱚ ᱪᱮᱫ ᱮ ᱠᱷᱚᱭ ᱠᱟᱫᱟ? ᱢᱮᱱᱫᱟ ᱵᱩᱱᱤᱛᱟᱨ ᱵᱚᱭᱚᱥ ᱥᱩᱡᱟᱛᱟᱨ ᱪᱮᱭᱮ কে ᱵᱚᱪᱷᱚᱨ ᱵᱮᱥᱤ᱾ ᱛᱟᱦᱞᱮ ᱱᱩᱠᱤᱱᱟᱜ ᱵᱚᱭᱚᱥ ᱨᱮᱱᱟᱜ ᱯᱟᱨᱛᱷᱚᱠᱠᱚ ᱢᱮᱱ ᱠᱟᱫᱟ᱾ ᱛᱟᱦᱞᱮ কে ᱮᱨ ᱢᱟᱱ ᱠᱚᱛᱚ, ᱚᱱᱟ ᱵᱚᱭᱚᱥ ᱨᱮᱱᱟᱜ ᱯᱟᱨᱛᱷᱚᱠᱠᱚ ᱜᱮ ᱢᱮᱱ ᱠᱟᱫᱟ, ᱠᱚᱢ ᱵᱮᱥᱤ ᱞᱟᱹᱭ ᱠᱟᱫᱟ᱾ ᱛᱟᱦᱞᱮ ᱛᱤᱱᱟᱹᱜ ᱠᱤᱱ ᱠᱚᱢ ᱵᱮᱥᱤᱜᱼᱟ? ᱛᱟᱦᱞᱮ ᱱᱩᱠᱤᱱ, ᱱᱩᱭ ᱫᱚ 3, ᱥᱩᱡᱟᱛᱟ ᱫᱚ ᱟᱜ ᱵᱚᱪᱷᱚᱨ ᱫᱚ 3 ᱵᱚᱪᱷᱚᱨ, ᱟᱨ ᱵᱩᱱᱤᱛᱟ ᱫᱚ 5 ᱵᱚᱪᱷᱚᱨ᱾ ᱛᱟᱦᱞᱮ ᱱᱩᱠᱤᱱᱟᱜ ᱯᱟᱨᱛᱷᱚᱠᱠᱚ ᱫᱚ ᱦᱩᱭᱩᱜ ᱠᱟᱱᱟ 2 ᱵᱚᱪᱷᱚᱨ᱾ ᱛᱟᱦᱞᱮ ᱚᱯᱥᱮᱱ C ᱦᱩᱭᱩᱜ ᱠᱟᱱ ᱛᱟᱵᱚᱱᱟ ᱥᱚᱴᱷᱤᱠ ᱮᱱᱥᱟᱨ᱾ ᱵᱩᱡᱷᱟᱹᱣ ᱧᱟᱢ ᱠᱮᱫᱟ ᱵᱚᱱ ᱥᱮ ᱵᱟᱝ? ᱮᱠᱴᱩ ᱞᱟᱹᱭ ᱛᱟᱵᱚᱱ ᱯᱮ᱾ ᱵᱩᱡᱷᱟᱹᱣ ᱜᱮ ᱜᱚᱢᱠᱮ᱾ ᱦᱳᱭ, ᱟᱭᱢᱟ ᱜᱟᱱ ᱠᱚᱱᱰᱤᱥᱚᱱ ᱱᱚᱰᱮ ᱢᱮᱱᱟᱜᱼᱟ, ᱚᱱᱟ ᱦᱚᱛᱮᱡ ᱛᱮ x y ᱥᱟᱵ ᱜᱮ ᱦᱩᱭᱩᱜᱼᱟ᱾ ᱟᱫᱚ ᱱᱚᱣᱟ ᱥᱚᱢᱤᱠᱚᱨᱚᱱ ᱚᱯᱚᱱᱚᱭᱚᱱ ᱯᱚᱫᱽᱫᱷᱚᱛᱤ ᱵᱷᱟᱹᱜᱤ ᱞᱮᱠᱟ ᱵᱚᱱ ᱵᱟᱰᱟᱭ ᱧᱟᱢ ᱞᱮᱠᱷᱟᱱ ᱱᱚᱣᱟ ᱠᱚᱫᱚ ᱥᱠᱤᱯ ᱜᱟᱱᱚᱜᱼᱟ ᱟᱨᱠᱤ᱾ ᱟᱪᱪᱷᱟ, ᱪᱚᱞᱚ ᱵᱚᱱ ᱫᱚᱥᱟᱨᱟᱜ ᱠᱩᱠᱞᱤ ᱵᱚᱱ ᱧᱮᱞ ᱞᱮᱜᱮ᱾ ᱱᱚᱣᱟᱴᱟᱜ ᱠᱩᱠᱞᱤ, 2 ᱱᱚᱢᱵᱚᱨ ᱨᱮᱱᱟᱜ ᱠᱩᱠᱞᱤ ᱪᱮᱫ ᱞᱟᱹᱭ ᱠᱮᱫᱟ? ᱢᱮᱱᱫᱟ 120 ᱴᱟᱠᱟᱨ ᱮᱠᱴᱤ ᱯᱮᱢᱮᱱᱴ 10 টাকা, 5 টাকা ও 2 টাকার মুদ্রার মাধ্যমে করা হয়েছে। ᱛᱟᱦᱞᱮ 10 ᱴᱟᱠᱟ ᱨᱮᱱᱟᱜ ᱢᱩᱫᱽᱨᱟ ᱢᱮᱱᱟᱜᱼᱟ, 5 ᱴᱟᱠᱟ ᱨᱮᱱᱟᱜ ᱢᱩᱫᱽᱨᱟ ᱢᱮᱱᱟᱜᱼᱟ ᱟᱨ 2 ᱴᱟᱠᱟ ᱨᱮᱱᱟᱜ ᱢᱩᱫᱽᱨᱟ ᱛᱮ ᱱᱚᱣᱟ ᱯᱮᱢᱮᱱᱴ ᱦᱩᱭ ᱠᱟᱱᱟ᱾ ᱴᱳᱴᱟᱞ ᱛᱤᱱᱟᱹᱜ ᱯᱮᱢᱮᱱᱴ ᱦᱩᱭ ᱠᱟᱱᱟ? 120 ᱴᱟᱠᱟ᱾ ᱵᱮᱥ, ᱤᱱᱟᱹ ᱛᱟᱭᱚᱢ ᱪᱮᱫ ᱚᱞ ᱮᱱᱟ? ᱡᱮ ᱢᱳᱴ 25টি মুদ্রা ব্যবহার হয়ে থাকলে, ᱢᱳᱴ 25টি ᱢᱩᱫᱽᱨᱟ, ᱛᱟᱦᱞᱮ ᱡᱚᱛᱚ ᱛᱮ ᱢᱩᱫᱽᱨᱟ ᱫᱚ ᱛᱤᱱᱟᱹᱜ ᱢᱮᱱᱟᱜᱼᱟ? 25ᱴᱤ ᱢᱮᱱᱟᱜᱼᱟ ᱥᱚᱝᱠᱷᱟ ᱦᱤᱥᱟᱹᱵ ᱞᱮᱠᱷᱟ ᱨᱮᱫᱚ᱾ ᱟᱨ ᱴᱟᱠᱟ ᱚᱱᱩᱡᱟᱭᱤ ᱛᱮᱫᱚ 120 ᱴᱟᱠᱟ ᱴᱳᱴᱟᱞ ᱫᱚ ᱦᱩᱭᱩᱜ ᱠᱟᱱᱟ᱾ ᱛᱟᱦᱞᱮ 25টি মুদ্রা ব্যবহার হয়ে থাকলে, ᱢᱮᱱᱫᱟ 10 ᱴᱟᱠᱟ ᱢᱩᱫᱽᱨᱟ কতকগুলি ব্যবহার হয়েছে? ᱛᱟᱦᱞᱮ 10 ᱴᱟᱠᱟ ᱨᱮᱱᱟᱜ ᱢᱩᱫᱽᱨᱟ ᱛᱤᱱᱟᱹᱜ ᱢᱮᱱᱟᱜᱼᱟ? 10 ᱴᱟᱠᱟ ᱨᱮᱱᱟᱜ ᱠᱚᱭᱮᱱ ᱛᱤᱱᱟᱹᱜ ᱫᱚ ᱵᱮᱵᱚᱦᱟᱨ ᱟᱠᱟᱱᱟ? ᱪᱚᱞᱚ ᱵᱚᱱ ᱛᱟᱦᱞᱮ, ᱱᱚᱣᱟ ᱦᱚᱸ 10 ᱴᱟᱠᱟ, 10 ᱴᱟᱠᱟ ᱨᱮᱱᱟᱜ ᱫᱚ ᱢᱚᱱᱮ ᱠᱟᱛᱟᱵᱚᱱ ᱯᱮ ᱮ ᱴᱤ ᱵᱮᱵᱚᱦᱟᱨ ᱠᱟᱱᱟ᱾ 5 ᱴᱟᱠᱟ ᱨᱮᱱᱟᱜ ᱫᱚ ᱛᱤᱱᱟᱹᱜ ᱢᱮᱱᱟᱜᱼᱟ? 5 ᱴᱟᱠᱟ ᱨᱮᱱᱟᱜ ᱢᱚᱱᱮ ᱠᱟᱛᱟᱵᱚᱱ ᱯᱮ ᱵᱤ ᱴᱤ ᱵᱮᱵᱚᱦᱟᱨ ᱠᱟᱱᱟ᱾ ᱟᱨ 2 ᱴᱟᱠᱟ ᱨᱮᱱᱟᱜ ᱠᱚᱭᱮᱱ ᱫᱚ ᱛᱤᱱᱟᱹᱜ ᱢᱮᱱᱟᱜᱼᱟ? ᱢᱚᱱᱮ ᱠᱟᱛᱟᱵᱚᱱ ᱯᱮ ᱥᱤ ᱴᱤ ᱵᱮᱵᱚᱦᱟᱨ ᱠᱟᱱᱟ᱾ ᱱᱤᱱᱟᱹᱜ ᱴᱤ ᱠᱟᱛᱮ ᱵᱮᱵᱚᱦᱟᱨ ᱠᱟᱱᱟ᱾ ᱛᱟᱦᱞᱮ ᱱᱩᱠᱩ A plus B plus C, ᱱᱩᱠᱩ ᱡᱚᱛᱚ ᱵᱚᱱ ᱡᱳᱜ ᱞᱮᱠᱷᱟᱱ ᱛᱤᱱᱟᱹᱜ ᱠᱚ ᱦᱩᱭᱩᱜᱼᱟ? ᱡᱚᱛᱚ ᱠᱚᱭᱮᱱ ᱡᱳᱜ ᱞᱮᱠᱚ ᱠᱷᱟᱱ ᱱᱚᱰᱮ ᱢᱮᱱᱫᱟ 25 ᱴᱤ ᱦᱩᱭᱩᱜᱼᱟ᱾ ᱛᱟᱦᱞᱮ ᱱᱚᱣᱟ ᱥᱚᱢᱟᱱ ᱫᱚ ᱟᱵᱚ ᱫᱚ 25 ᱵᱚᱱ ᱧᱟᱢᱟ, ᱡᱮᱦᱮᱛᱩ 25 ᱮ ᱞᱟᱹᱭ ᱠᱟᱫᱟ᱾ ᱛᱟᱦᱞᱮ ᱱᱚᱣᱟ ᱥᱚᱢᱟᱱ 25 ᱴᱤ ᱵᱚᱱ ᱧᱟᱢ ᱮᱫᱟ᱾ ᱵᱮᱥ, ᱤᱱᱟᱹ ᱛᱟᱭᱚᱢ ᱱᱚᱛᱮ ᱵᱚᱱ ᱧᱮᱞ ᱠᱚᱣᱟ᱾ ᱛᱟᱦᱞᱮ 10 ᱴᱟᱠᱟ ᱨᱮᱱᱟᱜ ᱱᱳᱴ ᱛᱤᱱᱟᱹᱜ, 10 ᱴᱟᱠᱟ ᱨᱮᱱᱟᱜ ᱠᱚᱭᱮᱱ ᱛᱤᱱᱟᱹᱜ ᱢᱮᱱᱟᱜᱼᱟ? ᱮ ᱴᱤ ᱢᱮᱱᱟᱜᱼᱟ᱾ ᱛᱟᱦᱞᱮ ᱴᱳᱴᱟᱞ ᱴᱟᱠᱟ ᱫᱚ ᱛᱤᱱᱟᱹᱜ ᱦᱩᱭᱩᱜᱼᱟ? 10 ᱜᱩণᱤᱛ ᱮ, ᱱᱚᱣᱟ ᱦᱩᱭᱩᱜᱼᱟ᱾ ᱡᱮᱢᱚᱱ 10 ᱴᱟᱠᱟ ᱨᱮᱱᱟᱜ ᱡᱚᱠᱷᱚᱱ ᱠᱚᱭᱮᱱ ᱡᱩᱫᱤ ᱛᱟᱦᱮᱱᱟ ᱯᱟᱸᱪᱴᱤ, ᱢᱚᱱᱮ ᱠᱟᱛᱟ ᱵᱚᱱ ᱯᱮ, ᱛᱟᱦᱞᱮ ᱛᱤᱱᱟᱹᱜ ᱦᱩᱭᱩᱜᱼᱟ? 50 ᱴᱟᱠᱟ ᱦᱩᱭᱩᱜᱼᱟ᱾ ᱛᱟᱦᱞᱮ ᱪᱤᱠᱟᱹᱜ ᱠᱟᱱᱟ ᱠᱤ? ᱱᱩᱠᱤᱱ ᱠᱤᱱ ᱜᱩᱱᱩᱜ ᱠᱟᱱᱟ, 10 ᱥᱟᱶᱛᱮ 5 ᱮ ᱜᱩᱱᱩᱜ ᱠᱟᱱᱟ᱾ ᱛᱟᱦᱞᱮ ᱚᱱᱠᱟ ᱜᱮ 10 ᱴᱟᱠᱟ ᱨᱮᱱᱟᱜ ᱠᱚᱭᱮᱱ ᱡᱚᱠᱷᱚᱱ ᱮ ᱴᱤ ᱢᱮᱱᱟᱜᱼᱟ, ᱛᱟᱦᱞᱮ ᱴᱳᱴᱟᱞ ᱢᱩᱞᱞᱚ ᱫᱚ ᱛᱤᱱᱟᱹᱜ ᱢᱮᱱᱟᱜᱼᱟ? ᱢᱟᱱᱮ ᱴᱳᱴᱟᱞ ᱴᱟᱠᱟ ᱫᱚ ᱛᱤᱱᱟᱹᱜ ᱢᱮᱱᱟᱜᱼᱟ? ᱛᱟᱦᱞᱮ 10 ᱥᱚᱸᱜᱮ ᱮ ᱜᱩᱱᱩᱜᱼᱟᱭ, ᱢᱟᱱᱮ ᱥᱟᱢᱱᱟ ᱥᱟᱢᱱᱤ ᱵᱚᱱ ᱚᱞ ᱠᱟᱠᱤᱱᱟ, ᱛᱚᱵᱮ ᱠᱷᱟᱱ ᱜᱮ ᱦᱩᱭᱱᱟ᱾ ᱤᱱᱟᱹ ᱛᱟᱭᱚᱢ 5 ᱴᱟᱠᱟ ᱨᱮᱱᱟᱜ ᱢᱳᱴ ᱴᱟᱠᱟ ᱫᱚ ᱛᱤᱱᱟᱹᱜ ᱢᱮᱱᱟᱜᱼᱟ? ᱛᱟᱦᱞᱮ 5 ᱜᱩণᱤᱛ ᱵᱤ, ᱛᱟᱦᱞᱮ 5 ᱵᱤ ᱥᱩᱨ ᱥᱩᱨ ᱵᱚᱱ ᱚᱞ ᱠᱟᱠᱤᱱᱟ᱾ ᱤᱱᱟᱹ ᱛᱟᱭᱚᱢ ᱱᱩᱭ 2 ᱴᱟᱠᱟ ᱨᱮᱱᱟᱜ ᱠᱚᱭᱮᱱ ᱫᱚ ᱛᱤᱱᱟᱹᱜ ᱢᱮᱱᱟᱜᱼᱟ? ᱥᱤ ᱴᱤ ᱢᱮᱱᱟᱜᱼᱟ᱾ ᱛᱟᱦᱞᱮ ᱛᱤᱱᱟᱹᱜ ᱱᱩᱠᱤᱱ ᱢᱩᱞᱞᱚ ᱫᱚᱠᱤᱱ ᱦᱩᱭᱩᱜᱼᱟ? 2 ᱥᱤ ᱦᱩᱭᱩᱜᱼᱟ, ᱱᱩᱠᱤᱱ ᱠᱤᱱ ᱜᱩᱱᱩᱜᱼᱟ᱾ ᱛᱟᱦᱞᱮ ᱱᱚᱣᱟ ᱥᱚᱢᱟᱱ ᱜᱮ ᱚᱞ ᱢᱮᱱᱟᱜᱼᱟ 120 ᱴᱟᱠᱟ᱾ ᱱᱚᱣᱟ ᱥᱚᱢᱟᱱ ᱜᱮ 120 ᱠᱟᱱᱟ᱾ ᱟᱪᱪᱷᱟ, ᱪᱚᱞᱚ ᱛᱟᱦᱞᱮ ᱱᱚᱣᱟ ᱞᱟᱛᱟᱨ ᱨᱮ ᱱᱚᱣᱟ ᱫᱚᱵᱚᱱ ᱚᱞᱟ᱾ ᱛᱟᱦᱞᱮ 10 ᱮ ᱯᱞᱟᱥ 5 ᱵᱤ ᱯᱞᱟᱥ 2 ᱥᱤ ᱥᱚᱢᱟᱱ ᱦᱩᱭᱩᱜ ᱠᱟᱱᱟ 120᱾ ᱱᱚᱣᱟ ᱦᱚᱸ ᱚᱯᱚᱱᱚᱭᱚᱱ ᱯᱚᱫᱽᱫᱷᱚᱛᱤ ᱛᱮ ᱟᱵᱚ ᱵᱚᱱ ᱠᱚᱨᱟᱣᱟ᱾ ᱡᱟᱦᱟᱸᱴᱟᱜ ᱜᱮ ᱢᱤᱫᱴᱟᱝ ᱵᱚᱱ ᱢᱤᱞᱟᱹᱣᱟ, ᱛᱟᱦᱞᱮ ᱚᱠᱚᱭ ᱚᱰᱚᱠ ᱫᱚᱭ ᱢᱮᱱ ᱠᱟᱫᱟ? ᱮ ᱨᱮᱭᱟᱜ ᱵᱷᱮᱞᱩ ᱚᱰᱚᱠ ᱮ ᱢᱮᱱ ᱠᱟᱫᱟ, ᱛᱟᱦᱞᱮ ᱮ ᱫᱚᱭ ᱛᱟᱦᱮᱱ ᱜᱮᱭᱟ᱾ ᱛᱟᱦᱞᱮ ᱥᱩᱨ ᱨᱮ ᱚᱠᱚᱭ ᱵᱚᱱ ᱧᱟᱢᱮ ᱠᱟᱱᱟ ᱡᱟᱦᱟᱸᱭ ᱫᱚ ᱢᱤᱞᱟᱹᱣ ᱛᱮ ᱥᱩᱵᱤᱫᱷᱟᱜᱼᱟ? ᱱᱚᱰᱮ ᱪᱮᱛᱟᱱ ᱨᱮᱫᱚ ᱥᱤ ᱢᱮᱱᱟᱭᱟ ᱟᱨ ᱞᱟᱛᱟᱨ ᱨᱮᱫᱚ 2 ᱥᱤ ᱢᱮᱱᱟᱭᱟ᱾ ᱛᱟᱦᱞᱮ ᱱᱩᱠᱤᱱ ᱵᱚᱱ ᱢᱤᱞᱟᱹᱣ ᱠᱤᱱᱟ᱾ ᱛᱟᱦᱞᱮ ᱱᱚᱣᱟ ᱥᱚᱸᱜᱮ ᱥᱤ ᱥᱚᱸᱜᱮ 2 ᱜᱩᱱ ᱠᱟᱭ ᱞᱮᱠᱷᱟᱱ ᱜᱮ ᱦᱩᱭᱩᱜᱼᱟ 2 ᱥᱤ, ᱢᱤᱞᱟᱹᱜᱼᱟ ᱠᱤ? ᱛᱟᱦᱞᱮ ᱚᱱᱟ ᱦᱚᱛᱮᱡ ᱛᱮ ᱱᱚᱣᱟᱴᱟᱜ ᱥᱚᱢᱤᱠᱚᱨᱚᱱ ᱥᱚᱸᱜᱮ ᱫᱚ 2 ᱵᱚᱱ ᱜᱩᱱᱟ᱾ ᱛᱟᱦᱞᱮ ᱡᱚᱛᱚ ᱥᱚᱸᱜᱮ ᱜᱮ 2 ᱫᱚᱭ ᱜᱩᱱᱩᱜᱼᱟ, ᱱᱚᱰᱮ ᱡᱟᱦᱟᱸ ᱛᱤᱱᱟᱹᱜ ᱥᱚᱝᱠᱷᱟ ᱢᱮᱱᱟᱜ ᱠᱚᱣᱟ ᱡᱚᱛᱚ ᱥᱚᱸᱜᱮ ᱜᱮ᱾ ᱛᱟᱦᱞᱮ 2 ᱜᱩᱱᱤᱛᱚ A ᱛᱟᱦᱞᱮ ᱛᱤᱱᱟᱹᱜ ᱦᱩᱭᱩᱜᱼᱟ? 2A ᱦᱩᱭᱩᱜᱼᱟ, ᱯᱞᱟᱥ 2 ᱜᱩᱱᱤᱛᱚ B ᱛᱤᱱᱟᱹᱜ ᱦᱩᱭᱩᱜᱼᱟ? 2B ᱦᱩᱭᱩᱜᱼᱟ, ᱯᱞᱟᱥ ᱱᱚᱰᱮ 2 ᱥᱚᱸᱜᱮ C ᱜᱩᱱ ᱞᱮᱱᱠᱷᱟᱱ ᱛᱤᱱᱟᱹᱜ ᱦᱩᱭᱩᱜᱼᱟ? 2C ᱦᱩᱭᱩᱜ ᱠᱟᱱᱟᱭ, ᱥᱚᱢᱟᱱ 25 ᱫᱩᱜᱩᱱᱮ ᱛᱤᱱᱟᱹᱜ ᱦᱩᱭᱩᱜᱼᱟ? 50᱾ ᱵᱮᱥ, ᱤᱱᱟᱹ ᱛᱟᱭᱚᱢ ᱱᱚᱣᱟᱴᱟᱜ ᱥᱚᱢᱤᱠᱚᱨᱚᱱ ᱫᱚ ᱟᱫᱚ ᱵᱟᱝᱵᱚᱱ ᱠᱚᱭᱚᱜᱟᱜᱼᱟ ᱪᱮᱛᱟᱱᱟᱜ, ᱱᱚᱣᱟ ᱞᱟᱛᱟᱨ ᱨᱮᱱᱟᱜ ᱜᱮᱵᱚᱱ ᱠᱚᱨᱟᱣᱟ᱾ ᱵᱮᱥ, ᱛᱟᱦᱞᱮ ᱮᱱᱟᱝ ᱞᱮᱠᱟ ᱞᱟᱛᱟᱨ ᱨᱮ ᱱᱩᱭ 2C ᱫᱚ ᱪᱮᱫ ᱨᱮ ᱢᱮᱱᱟᱭᱟ? ᱯᱞᱟᱥ ᱨᱮ ᱢᱮᱱᱟᱭᱟ, ᱛᱟᱦᱞᱮ ᱵᱚᱱ ᱢᱟᱭᱱᱟᱥ ᱮᱭᱟ᱾ ᱛᱟᱦᱞᱮ ᱢᱟᱭᱱᱟᱥ ᱛᱮ ᱱᱚᱣᱟ ᱫᱚᱠᱚ ᱜᱩᱱᱚᱜᱼᱟ᱾ ᱢᱟᱭᱱᱟᱥ ᱛᱮᱠᱚ ᱜᱩᱱ ᱞᱮᱠᱷᱟᱱ ᱯᱞᱟᱥ ᱢᱟᱭᱱᱟᱥ ᱱᱚᱰᱮ ᱫᱚ ᱦᱩᱭᱩᱜᱼᱟ ᱢᱟᱭᱱᱟᱥ, ᱱᱚᱰᱮ ᱯᱞᱟᱥ ᱢᱟᱭᱱᱟᱥ ᱢᱟᱭᱱᱟᱥ, ᱡᱚᱛᱚ ᱜᱮᱠᱚ ᱢᱟᱭᱱᱟᱥᱚᱜᱼᱟ, ᱡᱮᱦᱮᱛᱩ ᱯᱞᱟᱥ ᱯᱞᱟᱥ ᱢᱮᱱᱟᱜ ᱠᱚᱣᱟ, ᱱᱚᱰᱮ ᱦᱚᱸ ᱢᱟᱭᱱᱟᱥᱚᱜᱼᱟ ᱟᱨ ᱱᱚᱰᱮ ᱦᱚᱸ ᱢᱟᱭᱱᱟᱥ ᱦᱩᱭᱩᱜᱼᱟ᱾ ᱟᱪᱪᱷᱟ, ᱪᱚᱞᱚ ᱵᱚᱱ ᱛᱟᱦᱞᱮ, ᱤᱱᱟᱹ ᱛᱟᱭᱚᱢ ᱱᱚᱰᱮ ᱯᱞᱟᱥ ᱢᱟᱭᱱᱟᱥ ᱱᱩᱠᱤᱱ ᱫᱚᱠᱤᱱ ᱜᱮᱫᱚᱜ ᱠᱟᱱᱟ, ᱱᱩᱠᱤᱱ ᱫᱚᱠᱤᱱ ᱜᱮᱫ ᱮᱱᱟ᱾ ᱛᱟᱦᱞᱮ ᱱᱚᱰᱮ ᱵᱚᱱ ᱵᱤᱭᱳᱜ ᱞᱮᱠᱷᱟᱱ ᱛᱤᱱᱟᱹᱜ ᱵᱚᱱ ᱧᱟᱢ ᱮᱫᱟ? ᱱᱚᱰᱮ ᱵᱚᱱ ᱵᱤᱭᱳᱜ ᱞᱮᱠᱷᱟᱱ ᱠᱤᱱᱛᱩ ᱟᱵᱚ ᱚᱠᱚᱭᱴᱟᱜ ᱵᱮᱥᱤ ᱠᱟᱱᱟᱭ? ᱪᱮᱛᱟᱱ ᱫᱚ ᱯᱞᱟᱥ ᱠᱟᱱᱟᱭ 2 ᱫᱚ, ᱟᱨ ᱞᱟᱛᱟᱨ ᱫᱚ ᱢᱟᱭᱱᱟᱥ 10 ᱠᱟᱱᱟᱭ, ᱛᱟᱦᱞᱮ 8A ᱵᱚᱱ ᱧᱟᱢᱟ᱾ ᱤᱱᱟᱹ ᱛᱟᱭᱚᱢ ᱱᱩᱠᱤᱱ ᱢᱟᱛᱚ ᱠᱤᱱ ᱜᱮᱫ ᱟᱠᱟᱱ, ᱱᱚᱰᱮ ᱫᱚ ᱛᱤᱱᱟᱹᱜ ᱵᱚᱱ ᱧᱟᱢᱟ? ᱢᱟᱭᱱᱟᱥ, ᱱᱚᱰᱮ ᱫᱚ 5B ᱫᱚ ᱠᱟᱱᱟ ᱢᱟᱭᱱᱟᱥ ᱨᱮ ᱟᱨ 2B ᱫᱚ ᱠᱟᱱᱟ ᱯᱞᱟᱥ ᱨᱮ᱾ ᱛᱟᱦᱞᱮ ᱢᱟᱭᱱᱟᱥ ᱜᱮ ᱡᱚᱠᱷᱚᱱ ᱰᱷᱮᱨᱚᱜ ᱠᱟᱱᱟ, ᱛᱟᱦᱞᱮ ᱛᱤᱱᱟᱹᱜ ᱰᱷᱮᱨᱚᱜ ᱠᱟᱱᱟ? 3B ᱱᱤᱱᱟᱹᱜ ᱰᱷᱮᱨᱚᱜ ᱠᱟᱱᱟ᱾ ᱤᱱᱟᱹ ᱛᱟᱭᱚᱢ ᱱᱚᱛᱮ ᱦᱚᱸ ᱢᱟᱭᱱᱟᱥ 120 ᱢᱮᱱᱟᱭᱟ, ᱛᱟᱦᱞᱮ 120 ᱜᱮ ᱰᱷᱮᱨᱚᱜ ᱠᱟᱱᱟᱭ᱾ ᱛᱟᱦᱞᱮ 120 ᱠᱷᱚᱱ 50 ᱫᱚᱵᱚᱱ ᱵᱤᱭᱳᱜ ᱠᱟᱭᱟ, ᱵᱟᱫ ᱠᱟᱭ ᱞᱮᱠᱷᱟᱱ ᱛᱤᱱᱟᱹᱜ ᱦᱩᱭᱩᱜ ᱠᱟᱱᱟ? 70 ᱦᱩᱭᱩᱜ ᱠᱟᱱᱟ᱾ ᱵᱮᱥ, ᱱᱤᱝᱠᱟᱹ ᱟᱵᱚ ᱵᱚᱱ ᱠᱚᱨᱟᱣ ᱫᱟᱲᱮᱭᱟᱜᱼᱟ᱾ ᱤᱧ ᱫᱚ 50 ᱜᱤᱧ ᱪᱮᱛᱟᱱ ᱟᱠᱟᱫᱮᱭᱟ, 120 ᱪᱮᱛᱟᱱ ᱠᱟᱜ ᱞᱮᱠᱷᱟᱱ ᱥᱩᱵᱤᱫᱷᱟ ᱠᱚᱜ ᱠᱮᱭᱟ, ᱱᱚᱣᱟ ᱢᱟᱭᱱᱟᱥ ᱵᱟᱝ ᱦᱮᱡ ᱠᱚᱜ ᱠᱮᱭᱟ᱾ ᱟᱫᱚ ᱡᱟᱭᱦᱳᱠ, ᱡᱟᱦᱟᱸ ᱞᱮᱠᱟ ᱠᱚ ᱦᱮᱡ ᱮᱱ, ᱡᱟᱦᱟᱸ ᱞᱮᱠᱟ ᱠᱚᱨᱟᱣ ᱞᱮᱠᱷᱟᱱ ᱜᱮ ᱦᱩᱭᱱᱟ᱾ ᱛᱟᱦᱞᱮ ᱱᱩᱠᱤᱱ ᱵᱟᱨᱭᱟ ᱢᱚᱫᱽᱫᱷᱮ ᱨᱮ ᱢᱟᱭᱱᱟᱥ ᱫᱚᱠᱤᱱ ᱠᱚᱢᱚᱱᱚᱜᱼᱟ᱾ ᱛᱟᱦᱞᱮ ᱢᱟᱭᱱᱟᱥ ᱡᱚᱠᱷᱚᱱ ᱵᱚᱱ ᱠᱚᱢᱚᱱ ᱠᱟᱭᱟ, ᱛᱟᱦᱞᱮ ᱱᱚᱰᱮ ᱫᱚ 8A plus 3B ᱦᱩᱭᱩᱜᱼᱟ᱾ ᱱᱚᱣᱟ ᱥᱚᱢᱟᱱ ᱦᱩᱭᱩᱜᱼᱟ ᱢᱟᱭᱱᱟᱥ 70᱾ ᱛᱟᱦᱞᱮ ᱱᱩᱭ ᱢᱟᱭᱱᱟᱥ ᱢᱟᱭᱱᱟᱥ ᱚᱱᱟ ᱛᱮᱠᱤᱱ ᱜᱮᱫᱚᱜᱼᱟ, ᱱᱩᱠᱤᱱ ᱠᱤᱱ ᱜᱮᱫ ᱮᱱᱟ᱾ ᱤᱱᱟᱹ ᱛᱟᱭᱚᱢ ᱱᱚᱜᱼᱚ ᱱᱚᱰᱮ ᱠᱷᱚᱱ ᱫᱚ ᱟᱵᱚ ᱫᱚ ᱚᱯᱥᱮᱱ ᱵᱚᱱ ᱴᱮᱥᱴᱟ, ᱚᱠᱟᱴᱟᱜ ᱚᱯᱥᱮᱱ ᱥᱟᱞᱟᱜ ᱢᱤᱞᱟᱹᱜ ᱠᱟᱱᱟ᱾ ᱱᱚᱰᱮ ᱛᱟᱦᱞᱮ ᱮᱱᱥᱟᱨ ᱫᱚ ᱚᱠᱟᱴᱟᱜ ᱨᱮ ᱢᱮᱱᱟᱜᱼᱟ? ᱡᱮ ᱱᱚᱣᱟ 10 ᱴᱟᱠᱟ ᱠᱚᱭᱮᱱ ᱨᱮᱭᱟᱜ ᱥᱚᱝᱠᱷᱟ ᱚᱞ ᱮᱱᱟ, ᱛᱟᱦᱞᱮ ᱱᱚᱣᱟ ᱡᱟᱭᱜᱟ ᱨᱮᱱᱟᱜ ᱩᱛᱛᱚᱨ ᱠᱟᱱᱟ᱾ ᱛᱟᱦᱞᱮ ᱚᱠᱚᱭ ᱥᱚᱸᱜᱮ ᱱᱚᱰᱮ 8 ᱥᱚᱸᱜᱮ ᱛᱤᱱᱟᱹᱜ ᱵᱚᱱ ᱜᱩᱱᱮ ᱞᱮᱠᱷᱟᱱ ᱱᱚᱣᱟ ᱥᱚᱢᱤᱠᱚᱨᱚᱱ ᱥᱟᱶ ᱢᱤᱞᱟᱹᱜᱼᱟ? ᱛᱟᱦᱞᱮ ᱩᱱᱤᱴᱟᱜ ᱚᱯᱥᱮᱱ ᱵᱚᱱ ᱵᱟᱪᱷᱟᱣᱮᱭᱟ᱾ ᱧᱮᱞ ᱛᱟᱵᱚᱱ ᱯᱮ, ᱛᱟᱦᱞᱮ ᱡᱩᱫᱤ 6 ᱵᱚᱱ ᱜᱩᱱᱟ ᱱᱚᱣᱟ ᱥᱚᱸᱜᱮ, ᱛᱟᱦᱞᱮ 6 ᱡᱩᱫᱤ ᱵᱚᱱ ᱜᱩᱱᱟ 8 ᱥᱚᱸᱜᱮ, ᱛᱟᱦᱞᱮ 6 ᱟᱴᱮ ᱛᱤᱱᱟᱹᱜ ᱦᱩᱭᱩᱜ ᱠᱟᱱᱟ? 6 ᱟᱴᱮ 48 ᱦᱩᱭᱩᱜᱼᱟ᱾ ᱛᱟᱦᱞᱮ ᱱᱚᱛᱮ ᱡᱚᱠᱷᱚᱱ 48 ᱮ ᱛᱟᱦᱮᱱ ᱠᱟᱱᱟ, ᱱᱩᱭ 48, ᱛᱟᱦᱞᱮ ᱱᱩᱭ ᱫᱚ ᱞᱮᱸᱜᱟ ᱟᱲᱮ ᱠᱷᱚᱱ ᱡᱚᱠᱷᱚᱱ ᱡᱚᱡᱚᱢ ᱟᱲᱮ ᱵᱚᱱ ᱤᱫᱤᱭᱮᱭᱟ, ᱛᱟᱦᱞᱮ ᱵᱷᱟᱜᱽ, ᱢᱟᱱᱮ 70 ᱥᱚᱸᱜᱮ ᱵᱤᱭᱳᱜᱚᱜᱼᱟᱭ᱾ ᱛᱟᱦᱞᱮ 70 ᱥᱚᱸᱜᱮ ᱡᱚᱠᱷᱚᱱ 48 ᱵᱚᱱ ᱵᱤᱭᱳᱜᱮ ᱠᱟᱱᱟ, ᱛᱟᱦᱞᱮ ᱛᱤᱱᱟᱹᱜ ᱵᱚᱱ ᱧᱟᱢᱮ ᱠᱟᱱᱟ? 22 ᱮ ᱧᱟᱢᱚᱜ ᱠᱟᱱᱟ᱾ ᱛᱟᱦᱞᱮ ᱩᱱᱤ 22 ᱫᱚ ᱠᱤᱱᱛᱩ 3 ᱛᱮᱫᱚ ᱵᱟᱭ ᱜᱮᱫᱚᱜᱼᱟ᱾ ᱱᱩᱭ 3 ᱡᱮᱦᱮᱛᱩ 3 ᱫᱚ B ᱥᱚᱸᱜᱮ ᱫᱚ ᱜᱩᱱ ᱟᱠᱟᱨ ᱛᱮ ᱢᱮᱱᱟᱭᱟ, ᱛᱟᱦᱞᱮ ᱱᱟᱛᱮ ᱪᱟᱞᱟᱣ ᱞᱮᱱᱠᱷᱟᱱ ᱵᱷᱟᱜᱽ ᱟᱠᱟᱨ ᱛᱮ ᱦᱤᱡᱩᱜᱼᱟᱭ, ᱢᱟᱱᱮ 22 ᱞᱟᱛᱟᱨ ᱨᱮ 3 ᱮ ᱚᱞᱚᱜᱼᱟ, ᱛᱟᱦᱞᱮ ᱱᱩᱭ ᱥᱚᱸᱜᱮ ᱠᱟᱴᱟᱠᱟᱴᱤ ᱛᱮ ᱵᱟᱭ ᱦᱩᱭᱩᱜᱼᱟ, ᱛᱟᱦᱞᱮ 70 ᱫᱚ ᱵᱟᱭ ᱧᱟᱢᱚᱜᱼᱟ, ᱛᱟᱦᱞᱮ ᱚᱱᱟ ᱦᱚᱛᱮᱡ ᱛᱮ ᱱᱚᱣᱟ ᱚᱯᱥᱮᱱ ᱫᱚ ᱵᱟᱝ ᱦᱩᱭᱩᱜᱼᱟ᱾ 4 ᱡᱩᱫᱤ ᱵᱚᱱ ᱧᱮᱞᱟ ᱱᱚᱰᱮ, 4 ᱥᱚᱸᱜᱮ ᱡᱩᱫᱤ ᱟᱵᱚ ᱵᱚᱱ ᱜᱩᱱᱟ, ᱱᱚᱣᱟ 8 ᱵᱚᱱ ᱜᱩᱱᱟ, 4 ᱟᱴᱮ ᱦᱩᱭᱩᱜᱼᱟ 32᱾ ᱛᱟᱦᱞᱮ ᱱᱚᱣᱟ 32 ᱡᱚᱠᱷᱚᱱ ᱟᱵᱚ 70 ᱥᱚᱸᱜᱮ ᱵᱚᱱ ᱵᱤᱭᱳᱜᱟ, ᱛᱟᱦᱞᱮ ᱛᱤᱱᱟᱹᱜ ᱦᱩᱭᱩᱜ ᱠᱟᱱᱟ? 38 ᱵᱚᱱ ᱧᱟᱢ ᱮᱫᱟ, ᱡᱟᱦᱟᱸ ᱫᱚ 3 ᱛᱮ ᱠᱟᱴᱟᱠᱟᱴᱤ ᱵᱟᱝ ᱪᱟᱞᱟᱜᱼᱟ᱾ ᱛᱟᱦᱞᱮ ᱚᱱᱟ ᱦᱚᱛᱮᱡ ᱛᱮ ᱚᱯᱥᱮᱱ A ᱦᱚᱸ ᱵᱟᱭ ᱦᱩᱭᱩᱜᱼᱟ, ᱚᱯᱥᱮᱱ B ᱦᱚᱸ ᱵᱟᱭ ᱦᱩᱭᱩᱜᱼᱟ᱾ ᱡᱩᱫᱤ ᱚᱯᱥᱮᱱ C ᱨᱮᱱᱟᱜ ᱵᱚᱱ ᱜᱩᱱᱟ, ᱛᱟᱦᱞᱮ 10, ᱛᱟᱦᱞᱮ 8 ᱥᱚᱸᱜᱮ ᱡᱚᱠᱷᱚᱱ 10 ᱵᱚᱱ ᱜᱩᱱᱟ, 8 10 ᱦᱩᱭᱩᱜᱼᱟ 80᱾ ᱛᱟᱦᱞᱮ ᱱᱚᱣᱟ ᱢᱟᱛᱚ ᱵᱮᱥᱤᱜ ᱠᱟᱱ ᱱᱚᱛᱮ, ᱛᱟᱦᱞᱮ ᱱᱩᱭ ᱢᱟᱛᱚ ᱵᱟᱭ ᱦᱩᱭᱩᱜᱼᱟ᱾ ᱵᱮᱥ, ᱛᱟᱦᱞᱮ ᱚᱯᱥᱮᱱ ᱚᱠᱚᱭᱴᱟᱜ ᱦᱩᱭᱩᱜᱼᱟ? ᱚᱯᱥᱮᱱ D ᱦᱩᱭᱩᱜ ᱠᱟᱱᱟ ᱥᱚᱴᱷᱤᱠ ᱮᱱᱥᱟᱨ᱾ ᱟᱴᱴᱤ ᱠᱚᱭᱮᱱ ᱠᱤᱱᱛᱩ ᱢᱮᱱᱟᱜᱼᱟ 10 ᱴᱟᱠᱟ ᱨᱮᱱᱟᱜ᱾ ᱱᱚᱛᱮ ᱧᱮᱞ ᱠᱟᱛᱮ ᱵᱚᱱ ᱠᱚᱨᱟᱣ, ᱢᱤᱞᱟᱹᱜ ᱠᱟᱱᱟ ᱥᱮ ᱵᱟᱝ? ᱛᱟᱦᱞᱮ ᱱᱚᱣᱟ A ᱡᱟᱭᱜᱟ ᱨᱮᱫᱚ 8 ᱵᱚᱱ ᱥᱟᱵ ᱠᱮᱫᱟ, ᱵᱮᱥ, ᱯᱞᱟᱥ 3B ᱥᱚᱢᱟᱱ ᱛᱤᱱᱟᱹᱜ ᱦᱩᱭᱩᱜ ᱠᱟᱱᱟ? 70᱾ ᱛᱟᱦᱞᱮ 8 ᱟᱴᱮ ᱛᱤᱱᱟᱹᱜ ᱦᱩᱭᱩᱜ ᱠᱟᱱᱟ? 64᱾ ᱛᱟᱦᱞᱮ ᱚᱱᱟ ᱫᱚ ᱱᱚᱛᱮ ᱦᱮᱡ ᱞᱮᱱᱠᱷᱟᱱ ᱫᱚ ᱡᱳᱜ ᱟᱠᱟᱨ ᱛᱮ ᱢᱮᱱᱟᱜ ᱛᱚ ᱱᱚᱛᱮ ᱫᱚ, ᱛᱟᱦᱞᱮ ᱱᱟᱛᱮ ᱦᱮᱡ ᱞᱮᱱᱠᱷᱟᱱ ᱫᱚ ᱱᱚᱰᱮ ᱪᱤᱠᱟᱹᱜᱼᱟᱭ? 70 ᱥᱚᱸᱜᱮ ᱫᱚ ᱵᱤᱭᱳᱜᱚᱜᱼᱟᱭ᱾ ᱛᱟᱦᱞᱮ 64 ᱫᱚ ᱵᱤᱭᱳᱜ ᱮᱱᱟ, ᱵᱤᱭᱳᱜ ᱞᱮᱠᱷᱟᱱ ᱛᱤᱱᱟᱹᱜ ᱦᱩᱭᱩᱜ ᱠᱟᱱᱟ? 6 ᱦᱤᱡᱩᱜ ᱠᱟᱱᱟ᱾ ᱛᱟᱦᱞᱮ ᱱᱚᱛᱮ ᱫᱚ ᱦᱩᱭᱩᱜ ᱠᱟᱱᱟ 3B ᱥᱚᱢᱟᱱ ᱦᱩᱭᱩᱜ ᱠᱟᱱᱟ 6᱾ ᱛᱟᱦᱞᱮ B ᱥᱚᱢᱟᱱ ᱫᱚ ᱛᱤᱱᱟᱹᱜ ᱦᱩᱭᱩᱜ ᱠᱟᱱᱟ? B ᱨᱮᱭᱟᱜ ᱢᱟᱱ ᱫᱚ ᱛᱤᱱᱟᱹᱜ ᱦᱩᱭᱩᱜ ᱠᱟᱱᱟ? 6 ᱵᱟᱭ 3, ᱛᱟᱦᱞᱮ 3 ᱫᱩᱜᱩᱱᱮ 6᱾ ᱛᱟᱦᱞᱮ B ᱨᱮᱱᱟᱜ ᱢᱟᱱ ᱫᱚ ᱛᱤᱱᱟᱹᱜ ᱦᱩᱭᱩᱜ ᱠᱟᱱᱟ? B ᱨᱮᱱᱟᱜ ᱢᱟᱱ ᱫᱚ ᱦᱩᱭᱩᱜ ᱠᱟᱱᱟ 2᱾ ᱛᱟᱦᱞᱮ A T ᱠᱚᱭᱮᱱ ᱫᱚ ᱛᱤᱱᱟᱹᱜ ᱢᱮᱱᱟᱜ ᱠᱚᱣᱟ? ᱱᱚᱣᱟ ᱫᱚ A T ᱢᱟᱱᱮ ᱫᱚ ᱦᱩᱭᱩᱜ ᱠᱟᱱᱟ ᱟᱴ ᱴᱤ᱾ B ᱢᱟᱱᱮ ᱱᱚᱣᱟ ᱫᱚ ᱛᱤᱱᱟᱹᱜ ᱦᱩᱭᱩᱜ ᱠᱟᱱᱟ? B ᱨᱮᱱ ᱫᱚ ᱱᱩᱭ ᱫᱚ ᱛᱤᱱᱟᱹᱜ ᱢᱮᱱᱟᱜ ᱠᱚᱣᱟ? ᱛᱤᱱᱟᱹᱜ ᱠᱚᱭᱮᱱ ᱢᱮᱱᱟᱜ ᱠᱚᱣᱟ? ᱫᱩᱴᱤ ᱢᱮᱱᱟᱜ ᱠᱚᱣᱟ᱾ ᱵᱮᱥ, ᱛᱟᱦᱞᱮ ᱱᱩᱠᱤᱱ ᱵᱟᱱᱟᱨ ᱡᱳᱜᱽ ᱠᱤᱱ ᱞᱮᱠᱷᱟᱱ ᱫᱚ ᱛᱤᱱᱟᱹᱜ ᱠᱤᱱ ᱦᱩᱭᱩᱜ ᱠᱟᱱᱟ? 10 ᱦᱩᱭᱩᱜ ᱠᱟᱱᱟ᱾ ᱛᱟᱦᱞᱮ 2 ᱴᱟᱠᱟ ᱨᱮᱱᱟᱜ ᱠᱚᱭᱮᱱ ᱫᱚ ᱛᱤᱱᱟᱹᱜ ᱢᱮᱱᱟᱜᱼᱟ? ᱛᱟᱦᱞᱮ ᱴᱳᱴᱟᱞ ᱡᱚᱠᱷᱚᱱ ᱦᱩᱭᱩᱜ ᱠᱟᱱᱟ ᱠᱚ 25ᱴᱤ, ᱛᱟᱦᱞᱮ ᱱᱤᱥᱪᱚᱭ ᱱᱩᱭ ᱫᱚ 15ᱴᱤ ᱢᱮᱱᱟᱜᱼᱟ᱾ ᱛᱟᱦᱞᱮ 8 ᱴᱟᱠᱟ ᱨᱮᱱᱟᱜ ᱠᱚᱭᱮᱱ ᱢᱮᱱᱟᱜᱼᱟ ᱟᱴᱴᱤ, 5 ᱴᱟᱠᱟ ᱨᱮᱱᱟᱜ ᱠᱚᱭᱮᱱ ᱫᱚ ᱢᱮᱱᱟᱜᱼᱟ ᱫᱩᱴᱤ, ᱟᱨ 2 ᱴᱟᱠᱟ ᱨᱮᱱᱟᱜ ᱠᱚᱭᱮᱱ ᱫᱚ ᱢᱮᱱᱟᱜᱼᱟ 15ᱴᱤ᱾ ᱛᱚᱵᱮ ᱠᱷᱟᱱ ᱱᱩᱠᱩ ᱡᱳᱜᱽ ᱠᱚ ᱞᱮᱠᱷᱟᱱ ᱛᱤᱱᱟᱹᱜ ᱠᱚ ᱦᱩᱭᱩᱜᱼᱟ? ᱴᱳᱴᱟᱞ 25ᱴᱤ᱾ ᱟᱨ ᱴᱳᱴᱟᱞ ᱢᱮᱱ ᱠᱟᱫᱟ ᱢᱩᱫᱽᱨᱟᱹ ᱫᱚ 25ᱴᱤ ᱜᱮ ᱢᱮᱱᱟᱜᱼᱟ, ᱛᱟᱦᱞᱮ ᱴᱷᱤᱠ ᱜᱮᱭᱟ, ᱱᱚᱛᱮ ᱛᱮ ᱢᱤᱞᱟᱹᱜ ᱠᱟᱱ ᱜᱮᱭᱟ᱾ ᱤᱱᱟᱹ ᱛᱟᱭᱚᱢ ᱴᱳᱴᱟᱞ ᱢᱩᱞᱞᱚ ᱵᱚᱱ ᱧᱮᱞᱟ ᱢᱤᱞᱟᱹᱜ ᱠᱟᱱᱟ ᱥᱮ ᱵᱟᱝ᱾ ᱛᱟᱦᱞᱮ 8 ᱥᱚᱸᱜᱮ 10 ᱡᱚᱠᱷᱚᱱ ᱵᱚᱱ ᱜᱩᱱᱟ, ᱛᱟᱦᱞᱮ 8 10ᱮ ᱛᱤᱱᱟᱹᱜ ᱦᱩᱭᱩᱜᱼᱟ? 8 10ᱮ ᱦᱩᱭᱩᱜᱼᱟ 80᱾ ᱴᱷᱤᱠ ᱜᱮᱭᱟ᱾ 5 ᱥᱚᱸᱜᱮ 2 ᱵᱚᱱ ᱜᱩᱱᱟ, 5 ᱫᱩᱜᱩᱱᱮ ᱛᱤᱱᱟᱹᱜ ᱦᱩᱭᱩᱜᱼᱟ? 10 ᱦᱩᱭᱩᱜᱼᱟ᱾ ᱵᱮᱥ, ᱤᱱᱟᱹ ᱛᱟᱭᱚᱢ 2 ᱥᱚᱸᱜᱮ 15 ᱵᱚᱱ ᱜᱩᱱᱟ, ᱛᱟᱦᱞᱮ 15 ᱫᱩᱜᱩᱱᱮ ᱛᱤᱱᱟᱹᱜ ᱦᱩᱭᱩᱜᱼᱟ? 30 ᱦᱩᱭᱩᱜᱼᱟ᱾ ᱛᱟᱦᱞᱮ 0 ᱫᱚ 0 ᱜᱮ᱾ ᱟᱨ ᱛᱤᱱᱟᱹᱜ ᱠᱚ ᱦᱩᱭᱩᱜ ᱠᱟᱱᱟ? 11, 12, 120᱾ ᱛᱟᱦᱞᱮ ᱴᱳᱴᱟᱞ ᱢᱩᱞᱞᱚ ᱢᱮᱱ ᱠᱟᱫᱟ, ᱡᱚᱛᱚ ᱠᱚᱣᱟᱜ ᱡᱳᱜᱽᱯᱷᱚᱞ ᱛᱤᱱᱟᱹᱜ ᱦᱩᱭᱩᱜᱼᱟ? 20 ᱦᱩᱭᱩᱜᱼᱟ᱾ ᱛᱟᱦᱞᱮ 20 ᱦᱚᱸ ᱦᱩᱭᱩᱜ ᱠᱟᱱ ᱜᱮᱭᱟ᱾ ᱛᱟᱦᱞᱮ ᱚᱯᱥᱮᱱ D ᱜᱮ ᱦᱩᱭᱩᱜ ᱠᱟᱱ ᱛᱟᱵᱚᱱᱟ ᱥᱚᱴᱷᱤᱠ ᱮᱱᱥᱟᱨ᱾ ᱵᱩᱡᱷᱟᱹᱣ ᱧᱟᱢ ᱠᱮᱫᱟ ᱵᱚᱱ ᱥᱮ ᱵᱟᱝ? ᱮᱠᱴᱩ ᱞᱟᱹᱭ ᱛᱟᱵᱚᱱ ᱯᱮ᱾ ᱵᱩᱡᱷᱟᱹᱣ ᱠᱟᱱᱟ᱾ ᱵᱟᱹᱠᱤ ᱠᱚ ᱮᱠᱴᱩ ᱞᱟᱹᱭ ᱛᱟᱵᱚᱱ ᱯᱮ᱾ CGL, CHSL ᱥᱮ ᱜᱨᱮᱡᱩᱭᱮᱥᱚᱱ ᱞᱮᱵᱮᱞ ᱠᱚᱨᱮᱱᱟᱜ ᱠᱩᱠᱞᱤ ᱠᱚ ᱠᱟᱱᱟ ᱱᱚᱣᱟ ᱠᱚᱫᱚ, ᱚᱱᱟᱛᱮ ᱠᱤᱪᱷᱩ ᱱᱚᱝᱠᱟ ᱛᱟᱦᱮᱱ ᱜᱮᱭᱟ ᱞᱟᱹᱴᱩ ᱫᱚ᱾ ᱥᱟᱫᱷᱟᱨᱚᱱᱛᱚ ᱥᱴᱮᱴ ᱨᱮᱱᱟᱜ ᱫᱚ ᱩᱱᱟᱹᱜ ᱡᱚᱴᱤᱞᱟᱜ ᱫᱚ ᱵᱟᱝ ᱠᱚ ᱮᱢᱟᱜᱼᱟ, ᱮᱢᱟᱜ ᱨᱮᱦᱚᱸ ᱢᱤᱫᱴᱟᱝ ᱵᱟᱨᱭᱟ ᱢᱤᱠᱥ ᱛᱟᱦᱮᱱᱟ ᱟᱨᱠᱤ᱾ ᱥᱟᱱᱟᱢ ᱠᱚᱯᱮ ᱵᱩᱡᱷᱟᱹᱣ ᱧᱟᱢ ᱠᱟᱫ ᱛᱟᱵᱚᱱᱟ? ᱡᱮᱦᱮᱛᱩ ᱰᱟᱣᱩᱴ ᱠᱞᱤᱭᱟᱨ ᱠᱞᱟᱥ ᱠᱟᱱᱟ, ᱮᱠᱴᱩ ᱵᱟᱝ ᱯᱮ ᱵᱩᱡᱷᱟᱹᱣ ᱧᱟᱢᱮᱫ ᱠᱷᱟᱱ ᱫᱚᱯᱮ ᱞᱟᱹᱭ ᱛᱟᱵᱚᱱᱟ᱾ ᱵᱟᱹᱠᱤ ᱠᱚᱯᱮ ᱵᱩᱡᱷᱟᱹᱣ ᱧᱟᱢ ᱠᱟᱫ ᱛᱟᱵᱚᱱᱟ ᱛᱚ? ᱟᱪᱪᱷᱟ, ᱴᱷᱤᱠ ᱜᱮᱭᱟ, ᱪᱚᱞᱚ, ᱯᱟᱞᱮᱱ ᱵᱚᱱ ᱵᱩᱡᱷᱟᱹᱣ ᱧᱟᱢ ᱠᱟᱫᱟ᱾ ᱛᱟᱦᱞᱮ 3 ᱱᱟᱢᱵᱟᱨ ᱨᱮᱱᱟᱜ ᱠᱩᱠᱞᱤ ᱵᱚᱱ ᱧᱮᱞ ᱞᱮᱜᱮ᱾ যে কোনো আসল 2 ᱵᱚᱪᱷᱚᱨ ᱨᱮ 756 ᱴᱟᱠᱟ᱾ ᱛᱟᱦᱞᱮ 2 ᱵᱚᱪᱷᱚᱨ ᱫᱚ ᱛᱤᱱᱟᱹᱜ ᱦᱩᱭᱩᱜ ᱠᱟᱱᱟ? 756 ᱴᱟᱠᱟ᱾ ᱳ 3.5 বছরে 873 টাকায় পরিবর্তিত হয়। 3.5 ᱵᱚᱪᱷᱚᱨ ᱨᱮᱫᱚ 873 ᱴᱟᱠᱟ ᱦᱩᱭᱩᱜ ᱠᱟᱱᱟ᱾ বার্ষিক সুদের হার কত? ᱛᱟᱦᱞᱮ ᱵᱟᱨᱥᱤᱠ ᱥᱩᱫᱮᱨ ᱦᱟᱨ ᱫᱚ ᱛᱤᱱᱟᱹᱜ ᱠᱟᱱᱟ? ᱛᱟᱦᱞᱮ ᱱᱚᱰᱮ ᱯᱨᱚᱛᱷᱚᱢ ᱫᱚ ᱛᱟᱦᱮᱸ ᱠᱟᱱᱟ 2 ᱵᱚᱪᱷᱚᱨ, ᱟᱨ ᱱᱚᱰᱮ ᱫᱚ ᱦᱩᱭᱱᱟ 3.5 ᱵᱚᱪᱷᱚᱨ, ᱢᱟᱱᱮ 3.5 ᱵᱚᱪᱷᱚᱨ᱾ ᱛᱟᱦᱞᱮ ᱵᱚᱪᱷᱚᱨ ᱨᱮᱭᱟᱜ ᱜᱮᱯ ᱫᱚ ᱛᱤᱱᱟᱹᱜ ᱦᱩᱭᱩᱜ ᱠᱟᱱᱟ? ᱛᱟᱦᱞᱮ 3.5 ᱠᱷᱚᱱ ᱡᱩᱫᱤ 2 ᱵᱚᱱ ᱵᱤᱭᱳᱜᱟ, ᱛᱟᱦᱞᱮ ᱛᱤᱱᱟᱹᱜ ᱦᱩᱭᱩᱜ ᱠᱟᱱᱟ? 1.5 ᱵᱚᱪᱷᱚᱨ ᱦᱩᱭᱩᱜ ᱠᱟᱱᱟ᱾ ᱛᱟᱦᱞᱮ ᱱᱚᱜᱼᱚ ᱱᱟ 1.5 ᱵᱚᱪᱷᱚᱨ ᱨᱮ ᱴᱟᱠᱟ ᱨᱮᱭᱟᱜ ᱛᱚᱯᱷᱟᱛ ᱫᱚ ᱛᱤᱱᱟᱹᱜ ᱦᱩᱭᱩᱜ ᱠᱟᱱᱟ? 873 ᱠᱷᱚᱱ ᱟᱵᱚ ᱵᱚᱱ ᱵᱤᱭᱳᱜᱟ 756 ᱴᱟᱠᱟ᱾ ᱛᱟᱦᱞᱮ ᱵᱤᱭᱳᱜ ᱞᱮᱠᱷᱟᱱ ᱛᱤᱱᱟᱹᱜ ᱵᱚᱱ ᱧᱟᱢ ᱮᱫᱟ? 117 ᱴᱟᱠᱟ ᱵᱚᱱ ᱧᱟᱢ ᱮᱫᱟ᱾ ᱛᱟᱦᱞᱮ 1.5 ᱵᱚᱪᱷᱚᱨ ᱨᱮ ᱴᱟᱠᱟ ᱨᱮᱭᱟᱜ ᱛᱚᱯᱷᱟᱛ ᱦᱩᱭᱩᱜ ᱠᱟᱱᱟ 117 ᱴᱟᱠᱟ᱾ ᱛᱟᱦᱞᱮ 1 ᱵᱚᱪᱷᱚᱨ ᱨᱮᱫᱚ ᱛᱤᱱᱟᱹᱜ ᱛᱚᱯᱷᱟᱛᱚᱜᱼᱟ? ᱛᱟᱦᱞᱮ 1 ᱵᱚᱪᱷᱚᱨ ᱫᱚ ᱛᱤᱱᱟᱹᱜ ᱛᱚᱯᱷᱟᱛᱚᱜᱼᱟ? ᱛᱟᱦᱞᱮ 1.5 ᱛᱮ ᱱᱩᱭ 117 ᱵᱚᱱ ᱵᱷᱟᱜᱽ ᱠᱟᱭ ᱞᱮᱠᱷᱟᱱ ᱜᱮᱵᱚᱱ ᱧᱟᱢᱟ ᱛᱤᱱᱟᱹᱜ ᱛᱚᱯᱷᱟᱛᱚᱜᱼᱟ᱾ ᱛᱟᱦᱞᱮ ᱪᱚᱞᱚ 117 ᱵᱟᱭ 15, ᱱᱚᱰᱮ ᱫᱚᱥᱚᱢᱤᱠ ᱯᱚᱨᱮ 5 ᱢᱮᱱᱟᱭᱟ, ᱢᱤᱫᱴᱟᱝ ᱥᱚᱝᱠᱷᱟ ᱢᱮᱱᱟᱭᱟ ᱫᱚᱥᱚᱢᱤᱠ ᱯᱚᱨᱮ, ᱚᱱᱟ ᱵᱟᱠᱷᱨᱟ ᱪᱮᱛᱟᱱ ᱨᱮ 10 ᱵᱚᱱ ᱚᱞ ᱫᱟᱲᱮᱭᱟᱜᱼᱟ᱾ ᱫᱚᱥᱚᱢᱤᱠ ᱫᱚ ᱚᱱᱟᱛᱮ ᱞᱟᱛᱟᱨ ᱫᱚ ᱵᱟᱹᱧ ᱚᱞ ᱞᱮᱫᱮᱭᱟ, ᱫᱚᱥᱚᱢᱤᱠ ᱵᱟᱠᱷᱨᱟ ᱪᱮᱛᱟᱱ ᱨᱮ 10 ᱦᱩᱭᱩᱜᱼᱟ᱾ ᱤᱱᱟᱹ ᱛᱟᱭᱚᱢ ᱠᱟᱴᱟᱠᱟᱴᱤ᱾ ᱛᱟᱦᱞᱮ ᱦᱩᱭᱩᱜ ᱠᱟᱱᱟ 5 ᱫᱩᱜᱩᱱᱮ 10 ᱟᱨ 3 ᱯᱟᱸᱪᱮ 15, ᱱᱩᱠᱤᱱ ᱠᱤᱱ ᱜᱮᱫ ᱮᱱᱟ 5 ᱛᱮ᱾ ᱤᱱᱟᱹ ᱛᱟᱭᱚᱢ 3 ᱥᱚᱸᱜᱮ 117 ᱵᱚᱱ ᱜᱮᱫᱮᱭᱟ, ᱛᱟᱦᱞᱮ ᱛᱤᱱᱟᱹᱜ ᱦᱩᱭᱩᱜᱼᱟ? 3 ᱛᱤᱨᱤᱠᱟ 9, 3 ᱱᱚᱝ 27, 39 ᱛᱮᱵᱚᱱ ᱜᱮᱫ ᱫᱟᱲᱮᱭᱟᱭ ᱠᱟᱱᱟ᱾ ᱤᱱᱟᱹ ᱛᱟᱭᱚᱢ ᱪᱮᱛᱟᱱ ᱪᱮᱛᱟᱱ ᱜᱩᱱ, ᱛᱟᱦᱞᱮ 39 ᱜᱩᱱᱤᱛᱚ 2, ᱢᱟᱱᱮ 78 ᱴᱟᱠᱟ᱾ ᱛᱟᱦᱞᱮ 1 ᱵᱚᱪᱷᱚᱨ ᱨᱮ ᱴᱟᱠᱟ ᱨᱮᱭᱟᱜ ᱯᱟᱨᱛᱷᱚᱠᱠᱚ ᱫᱚ ᱛᱤᱱᱟᱹᱜ ᱦᱩᱭᱩᱜ ᱠᱟᱱᱟ? 78 ᱴᱟᱠᱟ ᱦᱩᱭᱩᱜ ᱠᱟᱱᱟ᱾ ᱛᱟᱦᱞᱮ 2 ᱵᱚᱪᱷᱚᱨ ᱨᱮ ᱴᱟᱠᱟ ᱨᱮᱭᱟᱜ ᱛᱚᱯᱷᱟᱛ ᱫᱚ ᱛᱤᱱᱟᱹᱜ ᱦᱩᱭᱩᱜᱼᱟ? ᱛᱟᱦᱞᱮ 78 ᱜᱩᱱᱤᱛᱚ 2, 8 ᱫᱩᱜᱩᱱᱮ 16, 6, 7 ᱫᱩᱜᱩᱱᱮ 14, 15, ᱢᱟᱱᱮ 156 ᱴᱟᱠᱟ ᱦᱩᱭᱩᱜᱼᱟ᱾ ᱛᱟᱦᱞᱮ 2 ᱵᱚᱪᱷᱚᱨ ᱨᱮᱫᱚ 156 ᱴᱟᱠᱟ ᱥᱩᱫ ᱦᱩᱭᱩᱜ ᱠᱟᱱᱟ᱾ ᱛᱟᱦᱞᱮ ᱱᱚᱰᱮ ᱫᱚ ᱢᱮᱱ ᱠᱟᱫᱟ 2 ᱵᱚᱪᱷᱚᱨ ᱨᱮ 756 ᱴᱟᱠᱟ ᱦᱩᱭᱩᱜ ᱠᱟᱱᱟ᱾ ᱪᱮᱛᱟᱱ ᱨᱮ ᱚᱞ ᱜᱮ ᱢᱮᱱᱟᱜᱼᱟ, 2 ᱵᱚᱪᱷᱚᱨ ᱨᱮᱫᱚ 756 ᱴᱟᱠᱟ ᱦᱩᱭᱩᱜ ᱠᱟᱱᱟ᱾ ᱛᱟᱦᱞᱮ ᱱᱚᱣᱟ ᱴᱟᱠᱟ ᱫᱚ ᱥᱩᱫ ᱟᱥᱚᱞ ᱢᱮᱥᱟ ᱢᱮᱱᱟᱜᱼᱟ᱾ ᱛᱟᱦᱞᱮ ᱥᱩᱫ ᱱᱚᱜᱼᱚ ᱱᱟ ᱡᱟᱦᱟᱸ 2 ᱵᱚᱪᱷᱚᱨ ᱨᱮ ᱦᱩᱭᱩᱜ ᱠᱟᱱᱟ 156, ᱱᱚᱜᱼᱚ ᱱᱟ ᱴᱟᱠᱟ ᱚᱱᱟ ᱨᱮ ᱢᱮᱥᱟ ᱢᱮᱱᱟᱜᱼᱟ᱾ ᱱᱚᱣᱟ ᱡᱚᱠᱷᱚᱱ ᱵᱚᱱ ᱵᱟᱫ ᱠᱟᱜᱼᱟ, ᱛᱚᱠᱷᱚᱱ ᱜᱮ ᱟᱥᱚᱞ ᱵᱚᱱ ᱧᱟᱢᱟ᱾ ᱛᱟᱦᱞᱮ ᱟᱥᱚᱞ ᱫᱚ ᱛᱤᱱᱟᱹᱜ ᱠᱟᱱᱟ? ᱱᱚᱣᱟ ᱴᱟᱠᱟ ᱵᱚᱱ ᱵᱟᱫ ᱠᱟᱜᱼᱟ, ᱛᱚᱵᱮ ᱠᱷᱟᱱ ᱜᱮ ᱟᱥᱚᱞ ᱵᱚᱱ ᱧᱟᱢᱟ᱾ ᱛᱟᱦᱞᱮ 756 ᱠᱷᱚᱱ ᱡᱩᱫᱤ 156 ᱟᱵᱚ ᱵᱚᱱ ᱵᱤᱭᱳᱜᱟ, ᱛᱟᱦᱞᱮ ᱦᱩᱭᱩᱜ ᱠᱟᱱᱟ 00, ᱢᱟᱱᱮ 600 ᱴᱟᱠᱟ᱾ ᱛᱟᱦᱞᱮ ᱟᱥᱚᱞ ᱫᱚ ᱦᱩᱭᱮᱱ ᱛᱟᱵᱚᱱᱟ 600 ᱴᱟᱠᱟ᱾ ᱠᱩᱠᱞᱤ ᱨᱮᱭᱟᱜ ᱛᱮᱞᱟ ᱫᱚ ᱪᱮᱫ ᱮ ᱠᱚᱭ ᱠᱟᱫᱟ? ᱡᱮ ᱵᱟᱨᱥᱤᱠ ᱥᱩᱫᱮᱨ ᱦᱟᱨ ᱠᱚᱛᱚ? ᱛᱟᱦᱞᱮ ᱵᱟᱨᱥᱤᱠ ᱥᱩᱫᱮᱨ ᱦᱟᱨ ᱠᱚᱛᱚ? ᱛᱟᱦᱞᱮ ᱢᱤᱫ ᱵᱚᱪᱷᱚᱨ ᱨᱮ ᱥᱚᱛᱠᱚᱨᱟ ᱥᱩᱫ ᱛᱤᱱᱟᱹᱜ ᱠᱟᱱᱟ? ᱛᱟᱦᱞᱮ 600 ᱴᱟᱠᱟ ᱨᱮ ᱢᱤᱫ ᱵᱚᱪᱷᱚᱨ ᱨᱮ ᱥᱩᱫ ᱛᱤᱱᱟᱹᱜ ᱧᱟᱢ ᱮᱫᱟ? ᱱᱚᱜᱼᱚᱭ ᱢᱤᱫ ᱵᱚᱪᱷᱚᱨ ᱨᱮ ᱥᱩᱫ ᱵᱚᱱ ᱧᱟᱢ ᱟᱠᱟᱫ ᱡᱮ 78 ᱴᱟᱠᱟ ᱧᱟᱢᱚᱜ ᱠᱟᱱᱟ᱾ ᱛᱟᱦᱞᱮ 600 ᱴᱟᱠᱟ ᱨᱮ ᱢᱤᱫ ᱵᱚᱪᱷᱚᱨ ᱨᱮᱭᱟᱜ ᱥᱩᱫ ᱫᱚ ᱦᱩᱭᱩᱜ ᱠᱟᱱᱟ 78 ᱴᱟᱠᱟ᱾ ᱥᱚᱛᱠᱚᱨᱟ ᱵᱟᱨᱥᱤᱠ ᱥᱩᱫᱮᱨ ᱦᱟᱨ ᱮ ᱢᱮᱱ ᱠᱟᱫᱟ᱾ ᱛᱟᱦᱞᱮ ᱥᱚᱛᱠᱚᱨᱟ ᱢᱟᱱᱮ 100 ᱴᱟᱠᱟ ᱨᱮ ᱛᱤᱱᱟᱹᱜ ᱧᱟᱢᱟ, ᱱᱚᱣᱟ ᱜᱮ ᱚᱸᱰᱮ ᱠᱚ ᱢᱮᱱ ᱠᱟᱫᱟ᱾ ᱛᱟᱦᱞᱮ ᱜᱩᱱᱤᱛᱚ 100, ᱛᱟᱨᱯᱚᱨᱮ 00 ᱵᱚᱱ ᱜᱮᱫ ᱠᱟᱜᱼᱟ, ᱪᱮᱛᱟᱱ ᱨᱮ ᱵᱟᱨᱭᱟ 0, ᱞᱟᱛᱟᱨ ᱨᱮ ᱵᱟᱨᱭᱟ 0᱾ ᱛᱟᱦᱞᱮ 6 ᱛᱮ 78 ᱵᱚᱱ ᱵᱷᱟᱜᱮ ᱞᱮᱠᱷᱟᱱ ᱜᱮᱵᱚᱱ ᱧᱟᱢᱟ᱾ ᱛᱟᱦᱞᱮ ᱦᱩᱭᱩᱜ ᱠᱟᱱᱟ 6 ᱮᱠ 6, ᱛᱟᱨᱯᱚᱨᱮ 6 ᱪᱚᱠ ᱠᱚᱛᱚ ᱫᱤᱞᱮ 7 1, ᱛᱟᱦᱞᱮ 18 ᱦᱩᱭᱩᱜ ᱠᱟᱱᱟ, 3 ᱪᱚᱠ 18, ᱢᱟᱱᱮ ᱦᱩᱭᱩᱜ ᱠᱟᱱᱟ 13%᱾ ᱛᱟᱦᱞᱮ ᱚᱯᱥᱮᱱ ᱮ ᱦᱩᱭᱩᱜ ᱠᱟᱱ ᱛᱟᱵᱚᱱᱟ ᱥᱚᱴᱷᱤᱠ ᱮᱱᱥᱟᱨ᱾ ᱵᱩᱡᱷᱟᱹᱣ ᱧᱟᱢ ᱱᱟ ᱥᱮ ᱵᱟᱝ? ᱮᱠᱴᱩ ᱞᱟᱹᱭ ᱛᱟᱵᱚᱱ ᱯᱮ᱾ ᱱᱤᱝᱠᱟᱹ ᱠᱟᱛᱮ ᱵᱚᱱ ᱠᱚᱨᱟᱣᱟ᱾ ᱱᱚᱰᱮ 156, ᱱᱚᱣᱟ ᱫᱚ 2 ᱵᱚᱪᱷᱚᱨ ᱨᱮᱱᱟᱜ ᱥᱩᱫ ᱠᱟᱱᱟ᱾ ᱛᱟᱦᱞᱮ 1 ᱵᱚᱪᱷᱚᱨ ᱨᱮᱱᱟᱜ ᱵᱟᱨᱥᱤᱠ ᱥᱩᱫᱮᱨ ᱦᱟᱨ ᱮ ᱢᱮᱱ ᱠᱟᱫᱟ, ᱚᱱᱟ ᱛᱮ 78 ᱴᱟᱠᱟ ᱜᱮᱵᱚᱱ ᱚᱞᱟ, ᱡᱮᱦᱮᱛᱩ ᱟᱥᱚᱞ ᱟᱵᱚ ᱵᱚᱱ ᱧᱟᱢ ᱠᱮᱫᱟ 600 ᱴᱟᱠᱟ᱾ ᱛᱟᱦᱞᱮ 600 ᱴᱟᱠᱟ ᱨᱮ ᱥᱩᱫ ᱮ ᱧᱟᱢ ᱮᱫᱟ 78 ᱴᱟᱠᱟ᱾ ᱛᱟᱦᱞᱮ 100 ᱴᱟᱠᱟ ᱨᱮ ᱛᱤᱱᱟᱹᱜ ᱧᱟᱢᱟ? ᱚᱱᱟ ᱜᱮ ᱥᱚᱛᱠᱚᱨᱟ ᱥᱩᱫ ᱫᱚ᱾ ᱛᱟᱦᱞᱮ 13% ᱮ ᱧᱟᱢ ᱮᱫᱟ᱾ ᱪᱚᱞᱚ, ᱤᱱᱟᱹ ᱛᱟᱭᱚᱢ ᱟᱵᱚ ᱵᱚᱱ ᱧᱮᱞᱟ 4 ᱱᱚᱢᱵᱚᱨ ᱨᱮᱱᱟᱜ ᱠᱩᱠᱞᱤ᱾ ᱟᱪᱪᱷᱟ, ᱪᱮᱫ ᱞᱟᱹᱭ ᱠᱮᱫᱟ? একটি ট্রেন নির্দিষ্ট বেগে 400 কিমি দূরত্ব অতিক্রম করে। 400 কিমি দূরত্ব, টোটাল ডিস্টেন্স ᱦᱩᱭᱩᱜ ᱠᱟᱱᱟ 400᱾ যদি বেগটি 10 কিমি ঘন্টা আরো বেশি হতো, তাহলে 10 কিমি ঘন্টা আরো বেশি হতো, তবে সমগ্র যাত্রাপথে সময় আরও 2 ঘন্টা কম লাগতো। তাহলে ট্রেনটির বেগ কত কিমি পার ঘন্টা? ᱛᱟᱦᱞᱮ ᱴᱨᱮᱱ ᱨᱮᱭᱟᱜ ᱜᱚᱛᱤ ᱵᱮᱜᱽ ᱫᱚ ᱛᱤᱱᱟᱹᱜ? ᱟᱪᱪᱷᱟ, ᱛᱟᱦᱞᱮ ᱜᱚᱛᱤ ᱵᱮᱜᱽ ᱡᱩᱫᱤ ᱟᱵᱚ ᱵᱚᱱ ᱥᱟᱵᱟ x ᱠᱤᱢᱤ ᱯᱟᱨ ᱟᱣᱟᱨ, ᱛᱟᱦᱞᱮ ᱱᱚᱣᱟ ᱚᱱᱩᱡᱟᱭᱤ ᱛᱮ ᱪᱮᱫ ᱞᱮᱠᱟ ᱠᱚᱱᱰᱤᱥᱚᱱ ᱟᱵᱚ ᱵᱚᱱ ᱧᱟᱢᱟ? ᱛᱟᱦᱞᱮ ᱥᱚᱢᱚᱭ ᱥᱚᱢᱟᱱ ᱪᱮᱫ ᱵᱚᱱ ᱵᱟᱲᱟᱭᱟ ᱟᱵᱚ? ᱥᱚᱢᱚᱭ ᱥᱚᱢᱟᱱ ᱵᱚᱱ ᱵᱟᱲᱟᱭᱟ ᱚᱛᱤᱠᱨᱟᱱᱛᱚ ᱫᱩᱨᱚᱛᱛᱚ ᱵᱟᱭ ᱜᱚᱛᱤ ᱵᱮᱜᱽ᱾ ᱛᱟᱦᱞᱮ ᱡᱚᱠᱷᱚᱱ x ᱠᱤᱢᱤ ᱯᱟᱨ ᱟᱣᱟᱨ ᱛᱮ ᱪᱟᱞᱟᱜᱼᱟᱭ, ᱛᱟᱦᱞᱮ ᱥᱚᱢᱚᱭ ᱛᱤᱱᱟᱹᱜ ᱞᱟᱜᱟᱣ ᱠᱚᱜ ᱠᱮᱭᱟ? ᱛᱟᱦᱞᱮ ᱚᱛᱤᱠᱨᱟᱱᱛᱚ ᱫᱩᱨᱚᱛᱛᱚ ᱢᱟᱱᱮ 400 ᱵᱟᱭ ᱜᱚᱛᱤ ᱵᱮᱜᱽ ᱢᱟᱱᱮ x, ᱱᱚᱣᱟ ᱥᱚᱢᱚᱭ ᱞᱟᱜᱟᱣ ᱠᱚᱜ ᱠᱮᱭᱟ᱾ ᱛᱟᱦᱞᱮ ᱚᱱᱟ ᱥᱚᱢᱚᱭ ᱢᱟᱱᱮ ᱤᱱᱟᱹᱜ ᱛᱮ ᱵᱟᱝ ᱪᱟᱞᱟᱣ ᱠᱟᱛᱮ ᱛᱤᱱᱟᱹᱜ ᱛᱮ ᱜᱚᱛᱤ ᱵᱮᱜᱽ ᱮ ᱪᱟᱞᱟᱜ ᱠᱟᱱᱟ? ᱡᱩᱫᱤ ᱵᱮᱜᱽᱴᱤ 10 ᱠᱤᱢᱤ ᱜᱷᱚᱱᱴᱟ ᱟᱨᱚ ᱵᱮᱥᱤ ᱦᱚᱭ, ᱛᱟᱦᱞᱮ ᱥᱚᱢᱚᱭ ᱫᱚ ᱛᱤᱱᱟᱹᱜ ᱞᱟᱜᱟᱣ ᱠᱚᱜ ᱠᱮᱭᱟ? ᱚᱛᱤᱠᱨᱟᱱᱛᱚ ᱫᱩᱨᱚᱛᱛᱚ ᱫᱚ 400 ᱠᱟᱱ ᱜᱮᱭᱟ, ᱟᱨ ᱜᱚᱛᱤ ᱵᱮᱜᱽ ᱫᱚ 10 ᱠᱤᱢᱤ ᱵᱟᱲᱦᱟᱣ ᱟᱠᱟᱫᱟᱭ, ᱛᱟᱦᱞᱮ x plus 10 ᱟᱠᱟᱱᱟ᱾ ᱛᱟᱦᱞᱮ ᱟᱨᱚ ᱵᱮᱥᱤ ᱦᱚᱛᱚ, ᱛᱚᱵᱮ ᱥᱚᱢᱚᱜᱨᱚ ᱡᱟᱛᱨᱟ ᱯᱚᱛᱷᱮ ᱥᱚᱢᱚᱭ ᱟᱨᱚ 2 ᱜᱷᱚᱱᱴᱟ ᱠᱚᱢ ᱞᱟᱜᱛᱚ᱾ ᱛᱟᱦᱞᱮ ᱚᱠᱚᱭᱴᱟᱜ ᱥᱚᱢᱚᱭ ᱫᱚ ᱠᱚᱢᱮ ᱞᱟᱜᱟᱜ ᱠᱟᱱᱟ? ᱱᱩᱭᱴᱟᱜ ᱠᱚᱢᱮ ᱞᱟᱜᱟᱜ ᱠᱟᱱᱟ᱾ ᱛᱤᱱᱟᱹᱜ ᱠᱚᱢᱮ ᱞᱟᱜᱟᱜ ᱠᱟᱱᱟ? 2 ᱠᱚᱢᱮ ᱞᱟᱜᱟᱜ ᱠᱟᱱᱟ, 2 ᱜᱷᱚᱱᱴᱟ᱾ ᱛᱟᱦᱞᱮ ᱱᱩᱠᱤᱱ ᱵᱚᱱ ᱵᱤᱭᱳᱜ ᱠᱟᱹᱠᱤᱱ ᱞᱮᱠᱷᱟᱱ ᱜᱮ ᱛᱤᱱᱟᱹᱜ ᱧᱟᱢᱚᱜᱼᱟ? ᱱᱩᱠᱤᱱ ᱵᱚᱱ ᱵᱤᱭᱳᱜ ᱠᱟᱹᱠᱤᱱ ᱞᱮᱠᱷᱟᱱ ᱜᱮ 2 ᱧᱟᱢᱚᱜᱼᱟ᱾ ᱛᱟᱦᱞᱮ ᱤᱱᱠᱟᱹ ᱱᱚᱰᱮ ᱠᱷᱚᱱ ᱟᱵᱚ ᱵᱚᱱ ᱧᱟᱢ ᱮᱫᱟ᱾ ᱤᱱᱟᱹ ᱛᱟᱭᱚᱢ ᱱᱚᱰᱮ ᱠᱷᱚᱱ ᱟᱵᱚ ᱚᱯᱥᱮᱱ ᱴᱮᱥᱴ ᱵᱚᱱ ᱠᱚᱨᱟᱣ ᱫᱟᱲᱮᱭᱟᱜᱼᱟ᱾ ᱡᱮᱦᱮᱛᱩ ᱱᱚᱰᱮ ᱵᱤᱭᱳᱜ ᱠᱟᱛᱮ ᱠᱤᱱ ᱧᱟᱢᱚᱜ ᱠᱟᱱᱟ, ᱛᱤᱱᱟᱹᱜ ᱧᱟᱢᱚᱜ ᱠᱟᱱᱟ? ᱵᱤᱭᱳᱜ ᱠᱟᱛᱮ ᱠᱤᱱᱛᱩ 2 ᱠᱤᱱ ᱧᱟᱢᱚᱜᱼᱟ᱾ ᱛᱟᱦᱞᱮ ᱱᱚᱰᱮ ᱵᱚᱱ ᱫᱤᱥᱟᱹ ᱠᱟᱹᱠᱤᱱᱟ, ᱱᱩᱠᱤᱱ ᱫᱚ ᱯᱩᱨᱟᱹᱯᱩᱨᱤ ᱠᱤᱱ ᱠᱟᱴᱟᱠᱟᱴᱤᱜᱼᱟ᱾ ᱛᱟᱦᱞᱮ ᱚᱠᱚᱭᱴᱟᱜ ᱥᱚᱝᱠᱷᱟ x ᱨᱮᱱᱟᱜ ᱢᱟᱱ ᱚᱠᱚᱭᱴᱟᱜ ᱵᱚᱱ ᱥᱟᱵᱮ ᱞᱮᱠᱷᱟᱱ ᱯᱩᱨᱟᱹᱯᱩᱨᱤ ᱠᱟᱴᱟᱜᱼᱟ? ᱛᱟᱦᱞᱮ ᱯᱨᱚᱛᱷᱚᱢ ᱨᱮ ᱱᱚᱰᱮ ᱵᱚᱱ ᱧᱮᱞ ᱞᱮᱠᱷᱟᱱ ᱚᱠᱚᱭᱴᱟᱜ ᱥᱚᱸᱜᱮ ᱠᱚᱨᱟᱜ, ᱱᱚᱰᱮ ᱫᱚ 35 ᱢᱮᱱᱟᱭᱟ, 5 ᱢᱮᱱᱟᱭᱟ, ᱛᱟᱦᱞᱮ ᱱᱤᱥᱪᱚᱭ ᱱᱩᱭ ᱛᱮᱫᱚ ᱵᱟᱭ ᱜᱮᱫᱚᱜᱼᱟ, ᱯᱩᱨᱟᱹᱯᱩᱨᱤ ᱱᱩᱭ ᱥᱚᱸᱜᱮ ᱛᱚ ᱵᱟᱭ ᱜᱮᱫᱚᱜᱼᱟ᱾ 25 ᱱᱚᱰᱮ 5 ᱢᱮᱱᱟᱭᱟ, ᱛᱟᱦᱞᱮ ᱱᱩᱭ ᱥᱚᱸᱜᱮ ᱛᱚ ᱯᱩᱨᱟᱹᱯᱩᱨᱤ ᱫᱚ ᱵᱟᱭ ᱜᱮᱫᱚᱜ ᱠᱟᱱᱟ᱾ ᱛᱟᱦᱞᱮ ᱚᱯᱥᱮᱱ D ᱜᱮ ᱦᱩᱭᱩᱜᱼᱟ ᱥᱚᱴᱷᱤᱠ ᱮᱱᱥᱟᱨ᱾ ᱱᱩᱭ ᱥᱚᱸᱜᱮ ᱜᱮ ᱱᱩᱭ ᱫᱚ ᱯᱩᱨᱟᱹᱯᱩᱨᱤ ᱜᱮᱫᱚᱜᱼᱟᱭ, ᱡᱮᱦᱮᱛᱩ ᱱᱚᱛᱮ ᱯᱩᱨᱟᱹᱯᱩᱨᱤ ᱮᱱᱥᱟᱨ ᱢᱮᱱᱟᱜᱼᱟ, 2 ᱨᱮ ᱢᱮᱱᱟᱭᱟ᱾ ᱟᱨ ᱱᱩᱠᱤᱱ ᱵᱟᱱᱟᱨ ᱨᱮᱜᱮ ᱱᱚᱰᱮ ᱦᱚᱸ 0 ᱢᱮᱱᱟᱭᱟ ᱟᱨ ᱱᱚᱰᱮ ᱦᱚᱸ 0 ᱢᱮᱱᱟᱭᱟ᱾ ᱛᱟᱦᱞᱮ ᱢᱩᱪᱟᱹᱫ ᱥᱚᱝᱠᱷᱟ ᱫᱚ 0 ᱜᱮ ᱦᱩᱭᱩᱜ ᱪᱟᱹᱭ, ᱤᱭᱩᱱᱤᱴ ᱰᱤᱡᱤᱴ ᱫᱚ ᱠᱤᱱᱛᱩ 0 ᱜᱮ ᱛᱟᱦᱮᱱ ᱫᱚᱨᱠᱟᱨ, ᱩᱱᱤᱴᱟᱜ ᱮᱱᱥᱟᱨ ᱜᱮ ᱦᱩᱭᱩᱜᱼᱟ᱾ ᱛᱟᱦᱞᱮ ᱚᱱᱟ ᱦᱚᱛᱮᱡ ᱛᱮ ᱚᱯᱥᱮᱱ D ᱦᱩᱭᱩᱜ ᱠᱟᱱᱟ ᱥᱚᱴᱷᱤᱠ ᱮᱱᱥᱟᱨ᱾ ᱱᱚᱰᱮ ᱠᱷᱚᱱ ᱚᱯᱥᱮᱱ ᱴᱮᱥᱴ ᱵᱚᱱ ᱠᱚᱨᱟᱣ ᱫᱟᱲᱮᱭᱟᱜᱼᱟ᱾ ᱟᱪᱪᱷᱟ, ᱡᱟᱦᱟᱸᱭ ᱡᱩᱫᱤ ᱱᱚᱰᱮ ᱠᱷᱚᱱ ᱵᱟᱭ ᱵᱩᱡᱷᱟᱹᱣ ᱧᱟᱢ ᱫᱟᱲᱮᱭᱟᱫᱟ ᱡᱮ ᱢᱟᱱᱮ ᱚᱯᱥᱮᱱ ᱴᱮᱥᱴ ᱪᱮᱫ ᱞᱮᱠᱟᱧ ᱠᱚᱨᱟᱣᱟ, ᱡᱟᱦᱟᱸᱭ ᱡᱩᱫᱤ ᱵᱟᱵᱚᱱ ᱵᱩᱡᱷᱟᱹᱣ ᱧᱟᱢ ᱫᱟᱲᱮᱭᱟᱜᱼᱟ ᱱᱚᱰᱮ ᱠᱷᱚᱱ, ᱛᱟᱦᱞᱮ ᱩᱱ ᱥᱚᱢᱚᱭ ᱫᱚ ᱟᱨ ᱢᱤᱫ ᱫᱷᱟᱣ ᱥᱴᱮᱯ ᱟᱨ ᱛᱷᱚᱲᱟ ᱵᱚᱱ ᱠᱚᱨᱟᱣ ᱠᱟᱜᱼᱟ᱾ ᱛᱟᱦᱞᱮ ᱱᱚᱰᱮ ᱠᱷᱚᱱ ᱟᱨ ᱛᱷᱚᱲᱟ ᱵᱚᱱ ᱥᱚᱢᱟᱫᱷᱟᱱᱟ᱾ ᱟᱪᱪᱷᱟ, ᱱᱚᱰᱮ ᱫᱚ ᱠᱟᱹᱴᱤᱡ ᱤᱧ ᱵᱷᱤᱱᱟᱹ ᱠᱟᱜ ᱠᱟᱱᱟ᱾ ᱛᱟᱦᱞᱮ ᱱᱚᱰᱮ ᱦᱚᱸ 400 ᱢᱮᱱᱟᱭᱟ, ᱱᱚᱰᱮ ᱦᱚᱸ 400 ᱢᱮᱱᱟᱭᱟ, ᱛᱟᱦᱞᱮ ᱱᱩᱠᱤᱱ 400 ᱵᱚᱱ ᱠᱚᱢᱚᱱ ᱠᱤᱱᱟ᱾ ᱛᱟᱦᱞᱮ ᱱᱚᱰᱮ ᱡᱚᱠᱷᱚᱱ ᱠᱤᱱ ᱠᱚᱢᱚᱱ ᱱᱟ, ᱛᱟᱦᱞᱮ ᱱᱚᱰᱮ ᱪᱮᱛᱟᱱ ᱨᱮᱫᱚ ᱛᱤᱱᱟᱹᱜ ᱛᱟᱦᱮᱱᱟ? 1 ᱮ ᱛᱟᱦᱮᱱᱟ, ᱟᱨ ᱞᱟᱛᱟᱨ ᱨᱮ x minus, ᱱᱚᱰᱮ ᱪᱮᱛᱟᱱ ᱨᱮᱦᱚᱸ 1 ᱮ ᱛᱟᱦᱮᱱᱟ, ᱞᱟᱛᱟᱨ ᱨᱮᱫᱚ ᱛᱤᱱᱟᱹᱜ ᱛᱟᱦᱮᱱᱟ? x plus 10, ᱱᱚᱣᱟ ᱛᱟᱦᱮᱱᱟ᱾ ᱟᱨ ᱱᱚᱛᱮ ᱥᱚᱢᱟᱱ ᱠᱟᱛᱮ ᱦᱩᱭᱩᱜ ᱠᱟᱱᱟ 2᱾ ᱱᱤᱝᱠᱟᱹ ᱵᱚᱱ ᱧᱟᱢᱟ᱾ ᱤᱱᱟᱹ ᱛᱟᱭᱚᱢ ᱱᱚᱣᱟ ᱨᱮᱱ ᱡᱚᱡᱚᱢ ᱯᱟᱦᱴᱟ ᱟᱨ ᱞᱮᱸᱜᱟ ᱯᱟᱦᱴᱟ ᱟᱵᱚ ᱡᱩᱫᱤ ᱵᱚᱱ ᱠᱟᱴᱟᱠᱟᱴᱤ ᱠᱚᱣᱟ, ᱛᱟᱦᱞᱮ ᱠᱟᱴᱟᱠᱟᱴᱤ ᱵᱚᱱ ᱫᱟᱲᱮᱭᱟᱠᱚᱣᱟ᱾ ᱛᱟᱦᱞᱮ 200 ᱥᱚᱸᱜᱮ 400, ᱱᱚᱝᱠᱟ ᱵᱚᱱ ᱜᱮᱫ ᱠᱮᱫᱟ᱾ ᱛᱟᱦᱞᱮ ᱱᱩᱭ ᱫᱚ 2 ᱫᱚ, ᱢᱟᱱᱮ 200 ᱫᱚ ᱪᱮᱫ ᱟᱠᱟᱨ ᱛᱮ ᱢᱮᱱᱟᱭᱟ? ᱱᱚᱛᱮ ᱫᱚ ᱜᱩᱱ ᱟᱠᱟᱨ ᱛᱮ ᱢᱮᱱᱟᱭᱟ, ᱱᱟᱛᱮ ᱪᱮᱫ ᱟᱠᱟᱨ ᱛᱮ ᱪᱟᱞᱟᱜᱼᱟᱭ? ᱵᱷᱟᱜᱽ ᱟᱠᱟᱨ ᱛᱮ, ᱢᱟᱱᱮ 1/200, ᱱᱚᱝᱠᱟ ᱵᱚᱱ ᱚᱞ ᱫᱟᱲᱮᱭᱟᱭᱟ᱾ ᱤᱱᱟᱹ ᱛᱟᱭᱚᱢ ᱱᱩᱠᱩ ᱡᱚᱠᱷᱚᱱ ᱵᱚᱱ ᱞᱚᱥᱟᱜᱩ ᱠᱤᱱᱟ, x ᱟᱨ x plus 10, ᱱᱩᱠᱤᱱ ᱡᱚᱠᱷᱚᱱ ᱵᱚᱱ ᱞᱚᱥᱟᱜᱩ ᱠᱤᱱᱟ, ᱛᱟᱦᱞᱮ ᱛᱤᱱᱟᱹᱜ ᱦᱩᱭᱩᱜᱼᱟ ᱞᱚᱥᱟᱜᱩ ᱫᱚ? ᱛᱟᱦᱞᱮ x into x plus 10, ᱱᱚᱣᱟ ᱜᱮ ᱦᱩᱭᱩᱜᱼᱟ ᱞᱚᱥᱟᱜᱩ᱾ ᱛᱟᱦᱞᱮ ᱤᱱᱟᱹ ᱛᱟᱭᱚᱢ x ᱥᱚᱸᱜᱮ ᱱᱩᱭ ᱵᱚᱱ ᱵᱷᱟᱜᱮ ᱠᱟᱱᱟ, ᱱᱩᱭ ᱞᱟᱛᱟᱨ ᱨᱮᱱ ᱥᱚᱝᱠᱷᱟ᱾ ᱛᱟᱦᱞᱮ ᱱᱚᱣᱟ x into x plus 10, ᱱᱚᱣᱟ ᱚᱠᱚᱭ ᱛᱮᱵᱚᱱ ᱵᱷᱟᱜᱮ ᱠᱟᱱᱟ? x ᱛᱮᱵᱚᱱ ᱵᱷᱟᱜᱮ ᱠᱟᱱᱟ᱾ ᱛᱟᱦᱞᱮ ᱱᱩᱠᱤᱱ ᱫᱚᱠᱤᱱ ᱜᱮᱫ ᱮᱱᱟ, ᱛᱟᱦᱞᱮ ᱚᱠᱚᱭ ᱥᱟᱨᱮᱡ ᱮᱱᱟ? ᱱᱚᱣᱟ x plus 10᱾ ᱛᱟᱦᱞᱮ ᱱᱚᱣᱟ x plus 10 ᱥᱚᱸᱜᱮ x ᱥᱚᱸᱜᱮ ᱵᱚᱱ ᱜᱩᱱ ᱞᱮᱠᱷᱟᱱ ᱫᱚ ᱱᱚᱣᱟ ᱜᱮ ᱦᱩᱭᱩᱜᱼᱟ, ᱡᱟᱦᱟᱸ ᱥᱚᱝᱠᱷᱟ ᱢᱮᱱᱟᱜᱼᱟ ᱚᱱᱟ ᱜᱮ᱾ ᱠᱟᱨᱚᱱ x ᱥᱚᱸᱜᱮ ᱫᱚ ᱡᱟᱦᱟᱸᱴᱟᱜ ᱥᱚᱝᱠᱷᱟ ᱵᱚᱱ ᱜᱩᱱᱟ ᱚᱱᱟ ᱜᱮ ᱦᱩᱭᱩᱜᱼᱟ, 6 ᱮᱠᱮ 6, 7 ᱮᱠᱮ 7᱾ ᱛᱟᱦᱞᱮ x plus 10 ᱡᱚᱠᱷᱚᱱ x ᱥᱚᱸᱜᱮ ᱵᱚᱱ ᱜᱩᱱᱟ, ᱛᱟᱦᱞᱮ ᱱᱚᱣᱟ ᱜᱮ ᱦᱩᱭᱩᱜᱼᱟ᱾ ᱛᱟᱦᱞᱮ x plus 10 ᱦᱩᱭᱱᱟ ᱱᱚᱣᱟ᱾ ᱵᱮᱥ, ᱤᱱᱟᱹ ᱛᱟᱭᱚᱢ ᱱᱚᱣᱟᱴᱟᱜ x plus 10 ᱥᱚᱸᱜᱮ ᱱᱚᱣᱟ ᱨᱮᱱᱟᱜ ᱞᱟᱛᱟᱨ ᱨᱮ x into x plus 10 ᱡᱟᱦᱟᱸ ᱢᱮᱱᱟᱜᱼᱟ, ᱚᱱᱟ ᱡᱚᱠᱷᱚᱱ ᱵᱚᱱ ᱵᱷᱟᱜᱟ, ᱛᱟᱦᱞᱮ x plus 10, x plus 10 ᱫᱚᱠᱤᱱ ᱜᱮᱫᱚᱜᱼᱟ, ᱛᱟᱦᱞᱮ ᱚᱠᱚᱭ ᱥᱟᱨᱮᱡᱚᱜᱼᱟ? x᱾ ᱛᱟᱦᱞᱮ x ᱥᱚᱸᱜᱮ 1 ᱮ ᱜᱩᱱ ᱞᱮᱱᱠᱷᱟᱱ x ᱜᱮ ᱦᱩᱭᱩᱜᱼᱟᱭ, ᱟᱨ ᱪᱤᱱᱦᱟᱹ ᱫᱚ ᱪᱮᱫ ᱢᱮᱱᱟᱜᱼᱟ? ᱢᱟᱭᱱᱟᱥ ᱢᱮᱱᱟᱭᱟ᱾ ᱛᱟᱦᱞᱮ ᱱᱚᱝᱠᱟ ᱟᱵᱚ ᱵᱚᱱ ᱧᱟᱢᱟ᱾ ᱛᱟᱦᱞᱮ ᱤᱱᱟᱹ ᱛᱟᱭᱚᱢ ᱱᱩᱭᱴᱟᱜ x ᱟᱨ ᱱᱩᱭᱴᱟᱜ x ᱱᱩᱠᱤᱱ ᱫᱚᱠᱤᱱ ᱜᱮᱫᱚᱜᱼᱟ᱾ ᱛᱟᱦᱞᱮ ᱱᱩᱠᱤᱱ ᱡᱚᱠᱷᱚᱱ ᱠᱤᱱ ᱜᱮᱫ ᱮᱱᱟ, ᱛᱟᱦᱞᱮ ᱮᱨᱯᱚᱨ ᱫᱚ ᱟᱨ ᱠᱳᱱᱳ ᱩᱯᱟᱹᱭ ᱵᱟᱹᱱᱩᱜᱼᱟ, ᱠᱳᱱᱳ ᱱᱚᱝᱠᱟ ᱜᱩᱱ ᱟᱨ ᱱᱚᱝᱠᱟ ᱜᱩᱱ᱾ ᱛᱟᱦᱞᱮ ᱞᱮᱸᱜᱟ ᱨᱮᱫᱚ ᱡᱟᱦᱟᱸ ᱢᱮᱱᱟᱭ x into x plus 10, ᱱᱚᱣᱟ ᱜᱮ ᱛᱟᱦᱮᱱᱟ᱾ ᱟᱨ ᱱᱩᱭ 10 ᱥᱚᱸᱜᱮ ᱡᱚᱠᱷᱚᱱ ᱱᱚᱣᱟ 200 ᱜᱩᱱᱚᱜᱼᱟ, ᱛᱟᱦᱞᱮ ᱛᱤᱱᱟᱹᱜ ᱦᱩᱭᱩᱜᱼᱟ? 2000 ᱦᱩᱭᱩᱜᱼᱟ᱾ ᱵᱮᱥ, ᱤᱱᱟᱹ ᱛᱟᱭᱚᱢ ᱱᱚᱰᱮ ᱠᱷᱚᱱ ᱩᱱ ᱥᱚᱢᱚᱭ ᱫᱚ ᱚᱯᱥᱮᱱ ᱵᱚᱱ ᱴᱮᱥᱴᱟ, ᱱᱚᱰᱮ ᱠᱷᱚᱱ ᱡᱩᱫᱤ ᱡᱟᱦᱟᱸᱭ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱛᱟᱦᱞᱮ ᱚᱠᱚᱭᱴᱟᱜ ᱱᱚᱰᱮ ᱵᱚᱱ ᱵᱟᱹᱭᱥᱟᱹᱣ ᱞᱮᱠᱷᱟᱱ ᱜᱮ ᱟᱵᱚ ᱱᱚᱰᱮ 2000 ᱵᱚᱱ ᱧᱟᱢᱟ᱾ ᱛᱟᱦᱞᱮ ᱱᱚᱛᱮ 2000 ᱤᱭᱩᱱᱤᱴ ᱰᱤᱡᱤᱴ ᱱᱚᱰᱮ ᱦᱚᱸ 0 ᱜᱮ ᱢᱮᱱᱟᱭᱟ᱾ ᱛᱟᱦᱞᱮ ᱱᱩᱭ ᱥᱚᱝᱠᱷᱟ ᱨᱮᱱ ᱦᱚᱸ ᱱᱚᱰᱮ ᱠᱤᱱᱛᱩ 0 ᱜᱮ ᱧᱟᱢᱮ ᱫᱚᱨᱠᱟᱨ, ᱤᱭᱩᱱᱤᱴ ᱰᱤᱡᱤᱴ ᱫᱚ 0 ᱜᱮ ᱛᱟᱦᱮᱱ ᱫᱚᱨᱠᱟᱨ᱾ ᱛᱟᱦᱞᱮ ᱱᱚᱰᱮ ᱡᱩᱫᱤ ᱡᱟᱦᱟᱱᱟᱜ ᱥᱚᱝᱠᱷᱟ ᱦᱩᱭᱩᱜᱼᱟ, ᱢᱚᱱᱮ ᱠᱟᱜ ᱛᱟᱵᱚᱱ ᱯᱮ ᱡᱩᱫᱤ ᱟᱵᱚ 5 ᱫᱤᱭᱮ ᱥᱚᱝᱠᱷᱟ ᱵᱚᱱ ᱧᱟᱢᱮᱜᱼᱟ, ᱛᱟᱦᱞᱮ ᱱᱚᱰᱮ ᱫᱚ 15 ᱦᱩᱭᱩᱜ ᱠᱟᱱᱟ ᱛᱚ, ᱟᱨ 5 5 25 ᱠᱤᱱ ᱜᱩᱱ ᱠᱟᱛᱮ ᱜᱮ ᱦᱩᱭᱩᱜᱼᱟ, ᱛᱟᱦᱞᱮ ᱤᱭᱩᱱᱤᱴ ᱰᱤᱡᱤᱴ ᱠᱤᱱᱛᱩ 0 ᱵᱟᱭ ᱦᱩᱭᱩᱜᱼᱟ᱾ ᱛᱟᱦᱞᱮ ᱚᱱᱟ ᱦᱚᱛᱮᱡ ᱛᱮ ᱡᱟᱦᱟᱸᱭ ᱨᱮᱱ ᱤᱭᱩᱱᱤᱴ ᱰᱤᱡᱤᱴ ᱠᱤᱱᱛᱩ 0 ᱢᱮᱱᱟᱭᱟ, ᱩᱱᱤ ᱜᱮᱵᱚᱱ ᱥᱟᱵᱮᱭᱟ᱾ ᱟᱨ ᱡᱩᱫᱤ ᱵᱟᱨᱭᱟ ᱠᱚᱨᱮ ᱠᱚ ᱛᱟᱦᱮᱸ ᱠᱚᱜ ᱠᱮᱭᱟ, ᱛᱟᱦᱞᱮ ᱩᱱ ᱥᱚᱢᱚᱭ ᱫᱚ ᱠᱳᱱᱳ ᱠᱚᱨᱟᱣ ᱵᱟᱹᱱᱩᱜᱼᱟ, ᱠᱤᱪᱷᱩ ᱜᱩᱱ ᱦᱩᱭ ᱠᱚᱜ ᱠᱮᱭᱟ, ᱠᱚᱨᱟᱣ ᱦᱩᱭ ᱠᱚᱜ ᱠᱮᱭᱟ᱾ ᱡᱮᱦᱮᱛᱩ ᱟᱫᱚ ᱱᱚᱰᱮ ᱫᱚ ᱚᱱᱠᱟᱱᱟᱜ ᱵᱟᱹᱱᱩᱜᱼᱟ, ᱛᱟᱦᱞᱮ ᱱᱚᱰᱮ ᱠᱷᱚᱱ ᱚᱯᱥᱮᱱ ᱴᱮᱥᱴ ᱠᱟᱛᱮ ᱵᱚᱱ ᱠᱚᱨᱟᱣᱟ᱾ ᱟᱨ ᱫᱟᱲᱮᱭᱟᱜ ᱠᱷᱟᱱ ᱵᱚᱱ ᱪᱮᱛᱟᱱ ᱨᱮ ᱱᱚᱰᱮ ᱠᱷᱚᱱ ᱡᱟᱹᱪᱟᱹᱭ ᱞᱮᱠᱷᱟᱱ ᱜᱮ ᱦᱩᱭᱩᱜᱼᱟ᱾ ᱱᱤᱛᱚᱜ ᱵᱩᱡᱷᱟᱹᱣ ᱧᱟᱢ ᱥᱮ ᱵᱟᱝ, ᱞᱟᱹᱭ ᱛᱟᱵᱚᱱ ᱯᱮ᱾ ᱵᱩᱡᱷᱟᱹᱣ ᱠᱟᱱᱟ᱾ ᱡᱚᱛᱚ ᱠᱚᱵᱚᱱ ᱵᱩᱡᱷᱟᱹᱣ ᱧᱟᱢ ᱠᱟᱫᱟ ᱛᱚ? ᱟᱪᱪᱷᱟ, ᱪᱚᱞᱚ ᱤᱱᱟᱹ ᱛᱟᱭᱚᱢ 5 ᱱᱚᱢᱵᱚᱨ ᱨᱮᱱᱟᱜ ᱠᱩᱠᱞᱤ ᱵᱚᱱ ᱧᱮᱞ ᱞᱮᱜᱮ᱾ ᱵᱮᱥ, ᱱᱚᱣᱟ 5 ᱱᱚᱢᱵᱚᱨ ᱨᱮᱱᱟᱜ ᱠᱩᱠᱞᱤ ᱫᱚ ᱪᱮᱫ ᱢᱮᱱᱟᱜᱼᱟ? এক বাবা তার 17 বছর এবং 18 বছর বয়সী দুই পুত্রের জন্য 5% চক্রবৃদ্ধি সুদে 16,400 টাকা ভাগ করে দেয়, যাতে তাদের 20 বছর হলে তারা সমপরিমাণ টাকা পাবে। ᱛᱟᱦᱞᱮ 20 ᱵᱚᱪᱷᱚᱨ ᱦᱩᱭ ᱞᱮᱱ ᱛᱟᱹᱠᱤᱱ ᱠᱷᱟᱱ ᱜᱮ ᱥᱚᱢᱟᱱ ᱥᱚᱢᱟᱱ ᱴᱟᱠᱟ ᱠᱤᱱ ᱧᱟᱢᱟ᱾ তাহলে কনিষ্ঠ পুত্রের জন্য কত টাকা রাখা হয়েছিল? ᱛᱟᱦᱞᱮ ᱦᱩᱰᱤᱧᱤᱡᱴᱟᱜ ᱜᱤᱫᱽᱨᱟᱹ ᱞᱟᱹᱜᱤᱫ ᱛᱮᱫᱚ ᱛᱤᱱᱟᱹᱜ ᱴᱟᱠᱟᱭ ᱫᱚᱦᱚ ᱞᱮᱫᱟ? ᱟᱪᱪᱷᱟ, ᱛᱟᱦᱞᱮ ᱢᱚᱱᱮ ᱠᱟᱛᱟ ᱵᱚᱱ ᱯᱮ, ᱠᱚᱱᱤᱥᱴᱷᱚ ᱯᱩᱛᱨᱚ ᱱᱩᱭ ᱫᱚ X ᱴᱟᱠᱟ, ᱟᱨ ᱡᱳᱥᱴᱷᱚ ᱯᱩᱛᱨᱚ ᱥᱮ ᱵᱚᱲᱚ ᱞᱟᱹᱴᱩᱭᱤᱡ ᱞᱟᱹᱜᱤᱫ ᱫᱚ Y ᱴᱟᱠᱟ ᱟᱡ ᱮ ᱡᱚᱢᱟ ᱞᱮᱫᱟ᱾ ᱛᱟᱦᱞᱮ ᱡᱟᱦᱟᱸᱭ ᱦᱩᱰᱤᱧᱤᱡ ᱠᱟᱱᱟᱭ, ᱩᱱᱤᱭᱟᱜ ᱫᱚ ᱛᱤᱱᱟᱹᱜ ᱵᱚᱪᱷᱚᱨ ᱵᱮᱝᱠ ᱨᱮ ᱛᱟᱦᱮᱱ ᱛᱟᱭᱟ? ᱡᱮᱦᱮᱛᱩ ᱱᱚᱰᱮ ᱢᱮᱱᱟᱜᱼᱟ 17 ᱵᱚᱪᱷᱚᱨ ᱵᱚᱭᱮᱥ ᱠᱟᱱ ᱛᱟᱭᱟ, ᱛᱟᱦᱞᱮ 20 ᱵᱚᱪᱷᱚᱨ ᱯᱩᱨᱟᱹᱜ ᱛᱮ ᱛᱤᱱᱟᱹᱜ? ᱛᱟᱦᱞᱮ 3 ᱵᱚᱪᱷᱚᱨ᱾ ᱛᱟᱦᱞᱮ 3 ᱵᱚᱪᱷᱚᱨ ᱴᱟᱠᱟ ᱵᱮᱝᱠ ᱨᱮ ᱛᱟᱦᱮᱱ ᱛᱟᱭᱟ᱾ ᱡᱟᱦᱟᱸᱭ ᱞᱟᱹᱴᱩᱭᱤᱡ ᱠᱟᱱᱟᱭ, ᱩᱱᱤᱭᱟᱜ ᱫᱚ ᱵᱚᱪᱷᱚᱨ ᱫᱚ ᱦᱩᱭᱩᱜ ᱠᱟᱱᱟ 18 ᱵᱚᱪᱷᱚᱨ, ᱛᱟᱦᱞᱮ 20 ᱵᱚᱪᱷᱚᱨ ᱦᱟᱹᱵᱤᱡ ᱛᱟᱦᱮᱱ ᱛᱟᱭᱟ᱾ ᱛᱟᱦᱞᱮ ᱛᱤᱱᱟᱹᱜ ᱵᱚᱪᱷᱚᱨ ᱥᱚᱢᱚᱭ ᱞᱟᱜᱟᱜ ᱠᱟᱱ ᱛᱟᱭᱟ? ᱩᱱᱤᱭᱟᱜ ᱫᱚ 2 ᱵᱚᱪᱷᱚᱨ, ᱛᱟᱦᱞᱮ 2 ᱵᱚᱪᱷᱚᱨ ᱴᱟᱭᱤᱢ ᱞᱟᱜᱟᱜ ᱠᱟᱱ ᱛᱟᱭᱟ᱾ ᱟᱪᱪᱷᱟ, ᱥᱚᱢᱚᱦᱟᱨ ᱵᱨᱤᱫᱽᱫᱷᱤ ᱥᱮ ᱪᱚᱠᱨᱚ ᱵᱨᱤᱫᱽᱫᱷᱤ ᱥᱩᱫ ᱨᱮᱭᱟᱜ ᱢᱤᱫᱴᱟᱝ ᱥᱩᱛᱨᱚ ᱢᱮᱱᱟᱜᱼᱟ, ᱡᱟᱦᱟᱸ ᱫᱚ ᱦᱩᱭᱩᱜ ᱠᱟᱱᱟ, ᱚᱱᱟ P ᱢᱟᱱᱮ ᱜᱮ ᱦᱩᱭᱩᱜ ᱠᱟᱱᱟ ᱟᱥᱚᱞ ᱴᱟᱠᱟ, P into 1 plus, ᱱᱚᱰᱮ ᱫᱚ ᱦᱩᱭᱩᱜᱼᱟ ᱥᱩᱫᱮᱨ ᱦᱟᱨ, ᱴᱩ the power ᱱᱚᱰᱮ ᱫᱚ ᱦᱩᱭᱩᱜᱼᱟ ᱵᱚᱪᱷᱚᱨ, ᱡᱟᱦᱟᱸ ᱵᱚᱪᱷᱚᱨ ᱛᱟᱦᱮᱱᱟ ᱚᱱᱟ ᱵᱚᱪᱷᱚᱨ᱾ ᱱᱚᱣᱟ ᱫᱚ ᱦᱩᱭᱩᱜ ᱠᱟᱱᱟ ᱥᱚᱢᱚᱦᱟᱨ ᱵᱨᱤᱫᱽᱫᱷᱤ ᱨᱮᱭᱟᱜ ᱥᱩᱛᱨᱚ, ᱱᱚᱝᱠᱟ ᱠᱟᱛᱮ ᱠᱚ ᱵᱨᱤᱫᱽᱫᱷᱤᱜ ᱠᱟᱱᱟ᱾ ᱛᱟᱦᱞᱮ ᱱᱚᱜᱼᱚ ᱱᱟ ᱥᱩᱛᱨᱚ ᱜᱮ ᱱᱚᱰᱮ ᱫᱚᱵᱚᱱ ᱮᱯᱞᱟᱭᱟ᱾ ᱛᱟᱦᱞᱮ ᱠᱚᱱᱤᱥᱴᱷᱚ ᱯᱩᱛᱨᱚ, ᱱᱩᱭᱟᱜ ᱴᱟᱠᱟ ᱫᱚ ᱛᱤᱱᱟᱹᱜ? X ᱴᱟᱠᱟ᱾ ᱤᱱᱟᱹ ᱛᱟᱭᱚᱢ ᱤᱱᱴᱩ 1 ᱯᱞᱟᱥ ᱛᱤᱱᱟᱹᱜ ᱦᱟᱨ ᱛᱮ ᱵᱨᱤᱫᱽᱫᱷᱤᱜ ᱠᱟᱱᱟ, ᱚᱱᱟ ᱱᱚᱰᱮ ᱫᱚᱵᱚᱱ ᱵᱟᱹᱭᱥᱟᱹᱣᱟ᱾ ᱛᱟᱦᱞᱮ 5% ᱛᱮ, ᱛᱟᱦᱞᱮ 5% ᱢᱟᱱᱮ 5 ᱵᱟᱭ 100, ᱱᱚᱣᱟ ᱴᱟᱠᱟ᱾ ᱛᱟᱦᱞᱮ ᱱᱚᱣᱟ ᱥᱚᱢᱟᱱ ᱫᱚ ᱛᱤᱱᱟᱹᱜ ᱦᱩᱭᱩᱜ ᱠᱟᱱᱟ? 5 ᱠᱩᱲᱤ 100, ᱢᱟᱱᱮ ᱦᱩᱭᱩᱜ ᱠᱟᱱᱟ 1 ᱵᱟᱭ 20᱾ ᱛᱟᱦᱞᱮ ᱱᱚᱜᱼᱚ ᱱᱟ ᱡᱟᱭᱜᱟ ᱫᱚ ᱚᱱᱟ ᱵᱚᱱ ᱚᱞᱟ, 1 ᱵᱟᱭ 20᱾ ᱛᱤᱱᱟᱹᱜ ᱵᱚᱪᱷᱚᱨ ᱱᱤᱭᱟᱹ ᱫᱚ ᱛᱟᱦᱮᱱ ᱠᱟᱱ ᱛᱟᱭᱟ? 3 ᱵᱚᱪᱷᱚᱨ, ᱛᱟᱦᱞᱮ ᱪᱮᱛᱟᱱ ᱨᱮᱫᱚ 3᱾ ᱵᱮᱥ, ᱛᱟᱦᱞᱮ ᱱᱚᱣᱟ ᱴᱟᱠᱟ ᱧᱟᱢᱟ ᱦᱩᱰᱤᱧᱤᱡ ᱜᱤᱫᱽᱨᱟᱹ ᱫᱚ᱾ ᱛᱟᱦᱞᱮ ᱡᱮᱦᱮᱛᱩ ᱢᱮᱱ ᱠᱟᱫᱟ ᱥᱚᱢᱚ ᱯᱚᱨᱤᱢᱟᱱ ᱴᱟᱠᱟ ᱯᱟᱵᱮ, ᱵᱟᱱᱟ ᱦᱚᱲ ᱥᱚᱢᱟᱱ ᱥᱚᱢᱟᱱ ᱴᱟᱠᱟ ᱠᱤᱱ ᱧᱟᱢᱟ᱾ ᱛᱟᱦᱞᱮ ᱱᱚᱣᱟ ᱥᱚᱢᱟᱱ ᱞᱟᱹᱴᱩᱭᱤᱡ ᱦᱚᱸ ᱱᱚᱝᱠᱟ ᱵᱚᱱ ᱠᱚᱨᱟᱣ ᱞᱮᱠᱷᱟᱱ ᱤᱱᱟᱹᱜ ᱴᱟᱠᱟ ᱜᱮ ᱧᱟᱢᱟᱭ, ᱚᱱᱟ ᱛᱮᱵᱚᱱ ᱥᱚᱢᱟᱱ ᱥᱚᱢᱟᱱ ᱠᱤᱱᱟ᱾ ᱛᱟᱦᱞᱮ ᱩᱱᱤᱭᱟᱜ ᱴᱟᱠᱟ ᱫᱚ ᱛᱤᱱᱟᱹᱜ ᱠᱟᱱᱟ? Y ᱴᱟᱠᱟ ᱤᱱᱴᱩ 1 ᱯᱞᱟᱥ, ᱱᱚᱣᱟ ᱫᱚ ᱪᱚᱠᱨᱚᱵᱨᱤᱫᱽᱫᱷᱤ ᱥᱩᱫᱽ ᱫᱚ ᱛᱤᱱᱟᱹᱜ ᱠᱟᱱᱟ? 5 ᱠᱟᱱ ᱜᱮᱭᱟ, 5% ᱜᱮ, ᱢᱟᱱᱮ ᱦᱩᱭᱩᱜ ᱠᱟᱱᱟ 1 ᱵᱟᱭ 20 ᱱᱚᱣᱟ ᱜᱮ ᱦᱩᱭᱩᱜᱼᱟ᱾ ᱱᱩᱭ ᱛᱤᱱᱟᱹᱜ ᱵᱚᱪᱷᱚᱨ ᱞᱟᱹᱜᱤᱫ? ᱛᱟᱦᱞᱮ ᱦᱩᱭᱩᱜ ᱠᱟᱱᱟ 2 ᱵᱚᱪᱷᱚᱨ᱾ ᱛᱟᱦᱞᱮ ᱱᱚᱣᱟ ᱵᱚᱱ ᱥᱚᱢᱟᱫᱷᱟᱱ ᱞᱮᱠᱷᱟᱱ ᱜᱮ ᱱᱚᱣᱟ ᱨᱮᱱᱟᱜ ᱮᱱᱥᱟᱨ ᱫᱚᱵᱚᱱ ᱧᱟᱢᱟ ᱟᱵᱚ᱾ ᱵᱮᱥ, ᱛᱟᱦᱞᱮ ᱤᱱᱟᱹ ᱛᱟᱭᱚᱢ ᱪᱮᱫ ᱞᱮᱠᱟ ᱵᱚᱱ ᱠᱚᱨᱟᱣᱟ? X into, ᱱᱩᱠᱤᱱ ᱫᱚ ᱠᱩᱱᱟᱹ ᱠᱩᱱᱤ ᱠᱤᱱ, ᱱᱚᱰᱮ ᱠᱤᱱ ᱜᱩᱱᱩᱜᱼᱟ, 20 ᱠᱮ 20 ᱟᱨ 1 ᱫᱚᱭ ᱡᱩᱜᱚᱜᱼᱟ, ᱛᱟᱦᱞᱮ 20 ᱠᱮ 20 ᱟᱨ 1 ᱮ 21, ᱛᱟᱦᱞᱮ 21 ᱵᱟᱭ 20 ᱦᱩᱭᱱᱟ, ᱴᱩ the power 3 ᱥᱚᱢᱟᱱ Y into, ᱱᱚᱰᱮ ᱦᱚᱸ 21 ᱵᱟᱭ 20 ᱦᱩᱭᱩᱜᱼᱟ, ᱴᱩ the power 2᱾ ᱵᱮᱥ, ᱛᱟᱦᱞᱮ ᱱᱚᱰᱮ ᱫᱚ 21 ᱵᱟᱭ 20 ᱫᱚ ᱛᱤᱱᱟᱹᱜ ᱢᱮᱱᱟᱜ ᱠᱚᱣᱟ? ᱯᱮᱭᱟ ᱢᱮᱱᱟᱜ ᱠᱚᱣᱟ᱾ ᱱᱚᱰᱮ ᱫᱚ 21 ᱵᱟᱭ 20 ᱫᱚ ᱛᱤᱱᱟᱹᱜ ᱢᱮᱱᱟᱜ ᱠᱚᱣᱟ? ᱵᱟᱨᱭᱟ ᱢᱮᱱᱟᱜ ᱠᱚᱣᱟ᱾ ᱛᱟᱦᱞᱮ ᱞᱮᱸᱜᱟ ᱟᱨ ᱡᱚᱡᱚᱢ ᱟᱲᱮ ᱵᱚᱱ ᱜᱮᱫ ᱫᱟᱲᱮᱭᱟᱠᱤᱱᱟ᱾ ᱛᱟᱦᱞᱮ ᱱᱩᱠᱤᱱ ᱡᱩᱫᱤ ᱠᱤᱱ ᱜᱮᱫᱚᱜᱼᱟ, ᱛᱟᱦᱞᱮ ᱱᱚᱣᱟ ᱨᱮᱫᱚ ᱢᱤᱫᱴᱟᱝ ᱵᱟᱹᱲᱛᱤ ᱛᱟᱦᱮᱱᱟᱭ, ᱢᱟᱱᱮ x into 20 ᱵᱟᱭ, ᱢᱟᱱᱮ 21 ᱵᱟᱭ 20, ᱱᱚᱣᱟ ᱛᱮᱫ ᱛᱟᱦᱮᱱᱟ᱾ ᱟᱨ ᱱᱚᱛᱮ ᱫᱚ y into, ᱱᱚᱛᱮ ᱫᱚ ᱪᱮᱫ ᱢᱮᱱᱟᱜᱼᱟ? ᱪᱮᱫ ᱦᱚᱸ ᱵᱟᱝ, ᱢᱟᱱᱮ x᱾ ᱱᱩᱠᱤᱱ ᱜᱮ ᱠᱟᱴᱟ ᱠᱟᱴᱤ ᱠᱟᱱᱟ ᱡᱮᱦᱮᱛᱩ, ᱱᱚᱝᱠᱟ ᱟᱵᱚ ᱵᱚᱱ ᱧᱟᱢᱟ᱾ ᱛᱟᱦᱞᱮ ᱤᱱᱟᱹ ᱛᱟᱭᱚᱢ ᱡᱩᱫᱤ x ᱱᱚᱰᱮ ᱵᱚᱱ ᱚᱞᱮᱭᱟ, y ᱫᱚ ᱱᱚᱛᱮ ᱜᱩᱱ ᱟᱠᱟᱨ ᱛᱮ ᱢᱮᱱᱟᱭᱟ, ᱱᱟᱛᱮ ᱪᱮᱫ ᱟᱠᱟᱨ ᱛᱮ ᱦᱤᱡᱩᱜᱼᱟ? ᱵᱷᱟᱜᱽ ᱟᱠᱟᱨ ᱛᱮ᱾ ᱛᱟᱦᱞᱮ y ᱫᱚ ᱞᱟᱛᱟᱨ ᱨᱮ᱾ ᱟᱨ ᱱᱩᱜᱼᱩ ᱱᱩᱠᱤᱱ ᱡᱚᱠᱷᱚᱱ ᱱᱚᱣᱟ ᱞᱮᱸᱜᱟ ᱨᱮ ᱠᱷᱚᱱ ᱡᱚᱡᱚᱢ ᱟᱲᱮ ᱠᱤᱱ ᱪᱟᱞᱟᱜᱼᱟ, ᱱᱩᱠᱤᱱ ᱠᱤᱱ ᱟᱹᱪᱩᱨᱚᱜᱼᱟ᱾ ᱛᱟᱦᱞᱮ ᱞᱟᱛᱟᱨ ᱨᱤᱡ ᱫᱚ ᱪᱮᱛᱟᱱ ᱨᱮ ᱦᱤᱡᱩᱜᱼᱟᱭ ᱱᱚᱛᱮ ᱫᱚ, ᱟᱨ ᱪᱮᱛᱟᱱ ᱫᱚ ᱞᱟᱛᱟᱨ ᱨᱮ, ᱢᱟᱱᱮ 20 ᱵᱟᱭ 21 ᱦᱩᱭᱩᱜᱼᱟ᱾ ᱛᱟᱦᱞᱮ x ᱨᱮᱱᱟᱜ ᱢᱟᱱ ᱫᱚ ᱦᱩᱭᱩᱜ ᱠᱟᱱᱟ 20 ᱴᱟᱠᱟ, y ᱨᱮᱱᱟᱜ ᱢᱟᱱ ᱫᱚ ᱦᱩᱭᱩᱜ ᱠᱟᱱᱟ 21 ᱴᱟᱠᱟ᱾ ᱢᱮᱱᱠᱷᱟᱱ ᱚᱝᱠᱚ ᱨᱮᱫᱚ ᱱᱚᱣᱟ ᱫᱚ ᱵᱟᱹᱱᱩᱜᱼᱟ᱾ ᱛᱟᱦᱞᱮ ᱱᱩᱠᱤᱱᱟᱜ ᱡᱳᱜᱽᱯᱷᱚᱞ ᱫᱚ ᱛᱤᱱᱟᱹᱜ ᱠᱟᱱᱟ? 41᱾ ᱛᱟᱦᱞᱮ ᱴᱳᱴᱟᱞ ᱴᱟᱠᱟ ᱫᱚ ᱱᱚᱰᱮ ᱫᱚ ᱢᱮᱱᱟᱜᱼᱟ 16,400 ᱴᱟᱠᱟ᱾ ᱛᱟᱦᱞᱮ ᱱᱚᱜᱼᱚ ᱱᱟ 41 ᱨᱮᱭᱟᱜ ᱢᱟᱱ ᱜᱮ ᱦᱩᱭᱩᱜ ᱠᱟᱱᱟ 16,400 ᱴᱟᱠᱟ᱾ ᱛᱟᱦᱞᱮ 1 ᱨᱮᱭᱟᱜ ᱢᱟᱱ ᱫᱚ ᱛᱤᱱᱟᱹᱜ ᱠᱟᱱᱟ? ᱱᱩᱭ 41 ᱥᱚᱸᱜᱮ ᱱᱚᱣᱟ 16,400 ᱵᱚᱱ ᱠᱟᱴᱟ ᱠᱟᱴᱤᱭᱟ᱾ ᱛᱟᱦᱞᱮ 4 ᱮᱠᱮ 4 ᱟᱨ 4 4 16᱾ ᱛᱟᱦᱞᱮ 4 ᱛᱮ ᱠᱟᱴᱟ ᱠᱟᱴᱤ ᱠᱤᱱ ᱦᱩᱭᱩᱜ ᱠᱟᱱᱟ ᱟᱨ ᱵᱟᱨᱭᱟ ᱡᱤᱨᱳ ᱠᱤᱱ ᱥᱟᱨᱮᱡᱚᱜᱼᱟ᱾ ᱛᱟᱦᱞᱮ 400 ᱵᱚᱱ ᱧᱟᱢ ᱮᱫᱟ᱾ ᱛᱟᱦᱞᱮ 1 ᱤᱭᱩᱱᱤᱴ ᱨᱮᱱᱟᱜ ᱢᱟᱱ ᱜᱮ ᱦᱩᱭᱩᱜ ᱠᱟᱱᱟ ᱱᱤᱱᱟᱹᱜ᱾ ᱤᱱᱟᱹ ᱛᱟᱭᱚᱢ ᱱᱚᱰᱮ ᱫᱚ ᱚᱠᱟᱴᱟᱜ ᱨᱮᱱᱟᱜ ᱚᱰᱚᱠ ᱮ ᱢᱮᱱ ᱠᱟᱫᱟ? ᱡᱮ ᱠᱚᱱᱤᱥᱴᱷᱚ ᱯᱩᱛᱨᱮᱨ ᱡᱚᱱᱱᱚ᱾ ᱛᱟᱦᱞᱮ ᱠᱚᱱᱤᱥᱴᱷᱚ ᱯᱩᱛᱨᱚ ᱢᱟᱱᱮ x, ᱛᱟᱦᱞᱮ x ᱨᱮᱱᱟᱜ ᱢᱟᱱ ᱫᱚ ᱛᱤᱱᱟᱹᱜ ᱠᱟᱱᱟ? 20᱾ ᱛᱟᱦᱞᱮ 20 ᱤᱭᱩᱱᱤᱴ ᱨᱮᱱᱟᱜ ᱢᱟᱱ ᱫᱚ ᱛᱤᱱᱟᱹᱜ? ᱛᱟᱦᱞᱮ ᱱᱚᱣᱟ ᱥᱚᱸᱜᱮ 400 ᱥᱚᱸᱜᱮ 20 ᱜᱩᱱᱚᱜᱼᱟᱭ᱾ ᱛᱟᱦᱞᱮ 4 ᱫᱩᱜᱩᱱᱮ 8, ᱟᱨ ᱛᱤᱱᱟᱹᱜ ᱡᱤᱨᱳ ᱠᱚ ᱦᱩᱭᱩᱜᱼᱟ? ᱯᱮᱭᱟ ᱡᱤᱨᱳ᱾ ᱮᱠᱚᱠ ᱫᱚᱥᱚᱠ ᱥᱚᱛᱚᱠ ᱦᱟᱡᱟᱨ᱾ ᱛᱟᱦᱞᱮ ᱛᱤᱱᱟᱹᱜ ᱦᱩᱭᱩᱜ ᱠᱟᱱᱟ? 8000 ᱴᱟᱠᱟ ᱦᱩᱭᱩᱜ ᱠᱟᱱᱟ᱾ ᱛᱟᱦᱞᱮ ᱠᱚᱱᱤᱥᱴᱷᱚ ᱯᱩᱛᱨᱮᱨ ᱡᱚᱱᱱᱚ ᱠᱚᱛᱚ ᱴᱟᱠᱟ ᱨᱟᱠᱷᱟ ᱦᱚᱭᱮᱥᱤᱞ? ᱛᱟᱦᱞᱮ 8000 ᱴᱟᱠᱟ᱾ ᱛᱟᱦᱞᱮ ᱚᱯᱥᱮᱱ A ᱦᱩᱭᱩᱜᱼᱟ ᱥᱚᱴᱷᱤᱠ᱾ ᱵᱩᱡᱷᱟᱹᱣ ᱧᱟᱢ ᱠᱮᱫᱟ ᱵᱚᱱ ᱥᱮ ᱵᱟᱝ? ᱮᱠᱴᱩ ᱞᱟᱹᱭ ᱛᱟᱵᱚᱱ ᱯᱮ᱾ ᱟᱪᱪᱷᱟ, ᱪᱚᱞᱚ ᱵᱚᱱ ᱧᱮᱞᱟ ᱤᱱᱟᱹ ᱛᱟᱭᱚᱢ 6 ᱱᱚᱢᱵᱚᱨ ᱨᱮᱱᱟᱜ ᱠᱩᱠᱞᱤ᱾ ᱱᱚᱣᱟᱴᱟᱜ, একটি শহরে মানে 40% পুরুষ বিবাহিত ও 25% মহিলা বিবাহিত। যদি সবাই একবার করে বিয়ে করে থাকে, ᱡᱩᱫᱤ ᱥᱚᱵᱟᱭ ᱮᱠᱵᱟᱨ ᱠᱚᱨᱮ, ᱥᱚᱵᱟᱭ ᱢᱮᱱᱛᱮ ᱫᱚ ᱱᱚᱰᱮ ᱡᱟᱦᱟᱸᱭ ᱠᱚ ᱵᱟᱯᱞᱟ ᱟᱠᱟᱱᱟ ᱩᱱᱠᱩ ᱜᱮ ᱢᱤᱫ ᱫᱷᱟᱣ ᱠᱟᱛᱮ ᱜᱮ ᱵᱟᱯᱞᱟ ᱠᱚ ᱛᱟᱦᱮᱱᱟ ᱡᱩᱫᱤ বিয়ে করে থাকে, তাহলে শহরে কত শতাংশ জনসংখ্যা বিবাহিত? তাহলে শহরে কত শতাংশ জনসংখ্যা বিবাহিত? ᱛᱟᱦᱞᱮ ᱱᱚᱣᱟᱴᱟᱜ ᱠᱩᱠᱞᱤ ᱫᱚ ᱪᱮᱫ ᱞᱮᱠᱟ ᱛᱮᱵᱚᱱ ᱠᱚᱨᱟᱣᱟ? ᱛᱟᱦᱞᱮ ᱱᱚᱰᱮ ᱯᱩᱨᱩᱥ ᱟᱨ ᱢᱚᱦᱤᱞᱟ ᱨᱮᱭᱟᱜ ᱚᱱᱩᱯᱟᱛ ᱟᱜᱮ ᱛᱮᱵᱚᱱ ᱠᱚᱨᱟᱣᱟ᱾ ᱛᱟᱦᱞᱮ ᱮᱠᱴᱤ ᱥᱚᱦᱚᱨᱮ 40% ᱯᱩᱨᱩᱥ ᱵᱤᱵᱟᱦᱤᱛᱚ᱾ ᱛᱟᱦᱞᱮ M ᱫᱚᱠᱚ ᱦᱩᱭᱩᱜ ᱠᱟᱱᱟ M into 40%, ᱱᱚᱣᱟ ᱵᱚᱱ ᱚᱞ ᱫᱟᱲᱮᱭᱟᱜᱼᱟ᱾ ᱱᱚᱣᱟ ᱥᱚᱸᱜᱮ ᱚᱱᱩᱯᱟᱛ ᱵᱚᱱ ᱠᱚᱨᱟᱣᱟ, ᱚᱱᱟ ᱦᱚᱛᱮᱡ ᱛᱮᱵᱚᱱ ᱥᱚᱢᱟᱱᱮᱭᱟ ᱚᱠᱚᱭ? ᱯᱷᱤᱢᱮᱞ ᱫᱚ ᱛᱤᱱᱟᱹᱜ ᱯᱟᱨᱥᱮᱱᱴ ᱵᱤᱵᱟᱦᱤᱛᱚ? ᱛᱚ F into 25% ᱠᱚ ᱦᱩᱭᱩᱜ ᱠᱟᱱᱟ ᱵᱤᱵᱟᱦᱤᱛᱚ᱾ ᱢᱮᱞ ᱟᱨ ᱯᱷᱤᱢᱮᱞ ᱨᱮᱭᱟᱜ ᱚᱱᱩᱯᱟᱛ ᱟᱜᱮ ᱵᱚᱱ ᱯᱟᱸᱡᱟ ᱧᱟᱢᱟ᱾ ᱵᱮᱥ, ᱤᱱᱟᱹ ᱛᱟᱭᱚᱢ ᱱᱚᱛᱮ ᱥᱚᱸᱜᱮ ᱞᱮᱸᱜᱟ ᱟᱨ ᱥᱚᱸᱜᱮ ᱡᱚᱡᱚᱢ ᱟᱲᱮ ᱜᱮᱫ, ᱯᱟᱨᱥᱮᱱᱴᱮᱡᱽ ᱯᱟᱨᱥᱮᱱᱴᱮᱡᱽ ᱠᱤᱱ ᱜᱮᱫ ᱮᱱᱟ᱾ ᱛᱟᱦᱞᱮ 5 ᱛᱮᱠᱚ ᱜᱮᱫᱚᱜᱼᱟ, 5 ᱟᱴᱮ 40 ᱟᱨ 5 ᱯᱟᱸᱪᱮ ᱫᱚ ᱦᱩᱭᱩᱜ ᱠᱟᱱᱟ 25᱾ ᱛᱟᱦᱞᱮ ᱱᱚᱛᱮ ᱵᱚᱱ ᱚᱞ ᱫᱟᱲᱮᱭᱟᱜᱼᱟ M ᱟᱨ F ᱫᱚ ᱱᱚᱛᱮ ᱜᱩᱱ ᱟᱠᱟᱨ ᱛᱮ ᱢᱮᱱᱟᱭᱟ, ᱛᱟᱦᱞᱮ ᱱᱚᱛᱮ ᱪᱮᱫ ᱟᱠᱟᱨ ᱛᱮ ᱦᱤᱡᱩᱜᱼᱟ? ᱵᱷᱟᱜᱽ ᱟᱠᱟᱨ ᱛᱮ, ᱢᱟᱱᱮ ᱞᱟᱛᱟᱨ ᱨᱮ᱾ ᱤᱱᱟᱹ ᱛᱟᱭᱚᱢ ᱱᱚᱰᱮ 5 ᱫᱚ 5 ᱜᱮ ᱛᱟᱦᱮᱱᱟ ᱡᱚᱡᱚᱢ ᱟᱲᱮ ᱨᱮᱱ ᱫᱚ, ᱟᱨ R ᱫᱚ M ᱥᱚᱸᱜᱮ ᱪᱮᱫ ᱟᱠᱟᱨ ᱛᱮ ᱛᱟᱦᱮᱸ ᱠᱟᱱᱟᱭ? ᱜᱩᱱ ᱟᱠᱟᱨ ᱛᱮ ᱛᱟᱦᱮᱸ ᱠᱟᱱᱟᱭ᱾ ᱛᱟᱦᱞᱮ ᱱᱟᱛᱮ ᱦᱮᱡ ᱮᱱᱟᱭ ᱵᱷᱟᱜᱽ ᱟᱠᱟᱨ ᱛᱮ᱾ ᱛᱟᱦᱞᱮ M ᱢᱟᱱᱮ ᱢᱮᱞ ᱢᱟᱱᱮ ᱱᱚᱰᱮ ᱵᱚᱱ ᱥᱟᱵ ᱠᱚᱣᱟ ᱯᱟᱸᱪ ᱡᱚᱱ ᱴᱳᱴᱟᱞ ᱢᱮᱱᱟᱜ ᱠᱚᱣᱟ, F ᱢᱟᱱᱮ ᱱᱚᱰᱮ ᱵᱚᱱ ᱥᱟᱵ ᱠᱚᱣᱟ ᱟᱴ ᱡᱚᱱ ᱴᱳᱴᱟᱞ ᱢᱮᱱᱟᱜ ᱠᱚᱣᱟ᱾ ᱛᱟᱦᱞᱮ ᱱᱩᱠᱩ ᱵᱟᱱᱟᱨ ᱢᱮᱥᱟᱛᱮ ᱛᱤᱱᱟᱹᱜ ᱢᱮᱱᱟᱜ ᱠᱚᱣᱟ? 8, 5 ᱯᱞᱟᱥ 8 ᱥᱚᱢᱟᱱ ᱛᱤᱱᱟᱹᱜ ᱢᱮᱱᱟᱜ ᱠᱚᱣᱟ? ᱡᱚᱱᱚᱥᱚᱝᱠᱷᱟ ᱫᱚ ᱠᱤᱱᱛᱩ 13 ᱡᱚᱱ ᱢᱮᱱᱟᱜ ᱠᱚᱣᱟ᱾ ᱵᱮᱥ, ᱤᱱᱟᱹ ᱛᱟᱭᱚᱢ ᱟᱨᱚ ᱵᱚᱱ ᱧᱮᱞ ᱠᱚᱣᱟ᱾ ᱛᱟᱦᱞᱮ ᱥᱚᱦᱚᱨ ᱨᱮ ᱛᱤᱱᱟᱹᱜ ᱢᱮᱱᱟᱜᱼᱟ? 40% ᱯᱩᱨᱩᱥ ᱵᱤᱵᱟᱦᱤᱛᱚ᱾ ᱛᱟᱦᱞᱮ M ᱨᱮᱭᱟᱜ ᱢᱟᱱ ᱫᱚ ᱛᱤᱱᱟᱹᱜ ᱠᱟᱱᱟ? 5᱾ ᱛᱟᱦᱞᱮ 40% ᱢᱟᱱᱮ ᱫᱚ ᱦᱩᱭᱩᱜ ᱠᱟᱱᱟ 100 ᱡᱚᱱ ᱡᱩᱫᱤ ᱴᱳᱴᱟᱞ ᱠᱚ ᱛᱟᱦᱮᱱᱟ, ᱛᱟᱦᱞᱮ 40 ᱡᱚᱱ ᱫᱚᱠᱚ ᱵᱟᱯᱞᱟ ᱟᱠᱟᱱᱟ, 40 ᱡᱚᱱ ᱫᱚ ᱵᱤᱵᱟᱦᱤᱛᱚ᱾ ᱢᱮᱱᱠᱷᱟᱱ ᱚᱱᱟ ᱥᱚᱦᱚᱨ ᱨᱮᱫᱚ 100 ᱡᱚᱱ ᱫᱚ ᱵᱟᱹᱱᱩᱜ ᱠᱚᱣᱟ᱾ ᱢᱮᱞ ᱫᱚ ᱛᱤᱱᱟᱹᱜ ᱢᱮᱱᱟᱜ ᱠᱚᱣᱟ? ᱯᱟᱸᱪ ᱡᱚᱱ ᱢᱮᱱᱟᱜ ᱠᱚᱣᱟ᱾ ᱛᱟᱦᱞᱮ ᱯᱟᱸᱪ ᱡᱚᱱ ᱨᱮ ᱛᱤᱱᱟᱹᱜ ᱡᱚᱱ ᱠᱚ ᱵᱟᱯᱞᱟ ᱟᱠᱟᱱᱟ? ᱟᱵᱚ ᱵᱚᱱ ᱧᱟᱢ ᱠᱚᱣᱟ ᱱᱚᱣᱟ ᱠᱟᱴᱟ ᱠᱟᱴᱤ ᱠᱮᱫ ᱞᱮᱠᱷᱟᱱ ᱜᱮ, 0 0 ᱠᱤᱱ ᱜᱮᱫᱚᱜᱼᱟ, ᱟᱨ 5 ᱫᱩᱜᱩᱱᱮ ᱫᱚ 10, ᱟᱨ 2 ᱫᱩᱜᱩᱱᱮ ᱫᱚ ᱦᱩᱭᱩᱜ ᱠᱟᱱᱟ 4, ᱛᱟᱦᱞᱮ ᱫᱩ ᱡᱚᱱ᱾ ᱛᱟᱦᱞᱮ ᱯᱩᱨᱩᱥ ᱫᱚ ᱠᱤᱱᱛᱩ ᱫᱩ ᱡᱚᱱ ᱠᱤᱱ ᱵᱟᱯᱞᱟ ᱟᱠᱟᱱᱟ᱾ ᱵᱮᱥ, ᱤᱱᱟᱹ ᱛᱟᱭᱚᱢ ᱚᱱᱠᱟ ᱜᱮ ᱯᱷᱤᱢᱮᱞ ᱵᱚᱱ ᱚᱰᱚᱠᱟ᱾ ᱛᱟᱦᱞᱮ 100 ᱡᱚᱱ ᱨᱮ, ᱚᱱᱟ ᱫᱚ ᱤᱧ ᱫᱚ ᱱᱚᱝᱠᱟ ᱜᱮ ᱚᱞ ᱠᱟᱜ ᱠᱟᱱᱟ, 100 ᱡᱚᱱ ᱨᱮ 25 ᱡᱚᱱ ᱠᱚ ᱵᱟᱯᱞᱟ ᱟᱠᱟᱱᱟ᱾ ᱛᱟᱦᱞᱮ ᱱᱚᱰᱮ ᱫᱚ ᱛᱤᱱᱟᱹᱜ ᱡᱚᱱ ᱢᱮᱱᱟᱜ ᱠᱚᱣᱟ? ᱴᱳᱴᱟᱞ ᱯᱷᱤᱢᱮᱞ ᱫᱚ ᱟᱴ ᱡᱚᱱ ᱢᱮᱱᱟᱜ ᱠᱚᱣᱟ᱾ ᱛᱚ ᱟᱴ ᱡᱚᱱ ᱵᱷᱤᱛᱨᱤ ᱨᱮ ᱛᱤᱱᱟᱹᱜ ᱡᱚᱱ ᱠᱚ ᱵᱟᱯᱞᱟ ᱟᱠᱟᱱᱟ? ᱛᱟᱦᱞᱮ 4 25 ᱥᱟᱝ 100 ᱟᱨ 4 ᱫᱩᱜᱩᱱᱟ 8, ᱱᱩᱠᱩ ᱦᱚᱸ ᱵᱟᱨ ᱦᱚᱲ ᱜᱮ, ᱛᱟᱦᱞᱮ ᱱᱩᱠᱩ ᱦᱚᱸ ᱫᱩ ᱡᱚᱱ ᱜᱮ᱾ ᱵᱟᱨ ᱦᱚᱲ ᱠᱤᱱ ᱵᱟᱯᱞᱟ ᱟᱠᱟᱱᱟ᱾ ᱛᱟᱦᱚᱞᱮ ᱴᱳᱴᱟᱞ ᱛᱤᱱᱟᱹᱜ ᱡᱚᱱ ᱠᱚ ᱵᱟᱯᱞᱟ ᱟᱠᱟᱱᱟ? 2 ᱯᱞᱟᱥ 2 ᱥᱚᱢᱟᱱ ᱦᱩᱭᱩᱜ ᱠᱟᱱᱟ ᱪᱟᱨ ᱡᱚᱱ᱾ ᱪᱟᱨ ᱡᱚᱱ ᱠᱚ ᱵᱟᱯᱞᱟ ᱟᱠᱟᱱᱟ᱾ ᱛᱟᱦᱞᱮ ᱱᱚᱰᱮ ᱫᱚ ᱪᱮᱫ ᱢᱮᱱ ᱠᱟᱫᱟ? শহরে কত শতাংশ জনসংখ্যা বিবাহিত? ᱛᱟᱦᱞᱮ কত শতাংশ জনসংখ্যা বিবাহিত? ᱛᱟᱦᱞᱮ ᱴᱳᱴᱟᱞ 13 ᱡᱚᱱ, 13 ᱡᱚᱱ ᱢᱚᱫᱽᱫᱷᱮ ᱨᱮᱠᱚ ᱵᱟᱯᱞᱟ ᱟᱠᱟᱱᱟ ᱪᱟᱨ ᱡᱚᱱ᱾ ᱱᱚᱜᱼᱚᱭ ᱴᱳᱴᱟᱞ ᱨᱮ ᱱᱚᱰᱮ ᱫᱚ 13 ᱡᱚᱱ ᱢᱮᱱᱟᱜ ᱠᱚᱣᱟ, 13 ᱡᱚᱱ ᱢᱚᱫᱽᱫᱷᱮ ᱨᱮ ᱯᱩᱱ ᱦᱚᱲ ᱠᱚ ᱵᱟᱯᱞᱟ ᱟᱠᱟᱱᱟ᱾ ᱛᱟᱦᱞᱮ ᱥᱚᱛᱠᱚᱨᱟ ᱫᱚ ᱛᱤᱱᱟᱹᱜ ᱠᱚ ᱵᱟᱯᱞᱟ ᱟᱠᱟᱱᱟ? ᱢᱟᱱᱮ ᱜᱩᱱᱤᱛᱚ 100᱾ ᱛᱟᱦᱞᱮ ᱱᱚᱣᱟ ᱥᱚᱸᱜᱮ ᱱᱚᱣᱟ ᱵᱚᱱ ᱜᱩᱱ ᱞᱮᱠᱷᱟᱱ ᱜᱮ ᱟᱵᱚ ᱵᱚᱱ ᱧᱟᱢᱟ᱾ ᱛᱟᱦᱞᱮ ᱚᱠᱟᱴᱟᱜ ᱦᱩᱭᱩᱜ ᱛᱟᱵᱚᱱᱟ? ᱚᱠᱟᱴᱟᱜ ᱮᱱᱥᱟᱨ ᱦᱩᱭᱩᱜ ᱛᱟᱵᱚᱱᱟ, ᱞᱟᱹᱭ ᱛᱟᱵᱚᱱ ᱯᱮ᱾ ᱛᱟᱦᱞᱮ ᱱᱚᱣᱟ ᱵᱚᱱ ᱠᱟᱞᱠᱩᱞᱮᱥᱚᱱ ᱞᱮᱠᱷᱟᱱ ᱜᱮ 30.8% ᱦᱩᱭᱩᱜ ᱛᱟᱵᱚᱱᱟ᱾ ᱦᱮᱸ, ᱚᱯᱥᱮᱱ ᱮ ᱦᱩᱭᱩᱜᱼᱟ᱾ ᱱᱚᱣᱟᱴᱟᱜ ᱵᱚᱱ ᱧᱟᱢᱟ᱾ ᱴᱷᱤᱠ ᱜᱮᱭᱟ᱾ ᱪᱚᱞᱚ ᱵᱚᱱ ᱛᱟᱦᱞᱮ ᱤᱱᱟᱹ ᱛᱟᱭᱚᱢ 7 ᱱᱚᱢᱵᱚᱨ ᱨᱮᱱᱟᱜ ᱠᱩᱠᱞᱤ ᱵᱚᱱ ᱧᱮᱞ ᱞᱮᱜᱮ᱾ ᱵᱮᱥ, ᱱᱚᱣᱟᱴᱟᱜ ᱢᱮᱱᱫᱟ, ᱢᱩᱱᱩ প্রতি বছর 200 টাকা সঞ্চয় করে᱾ ᱛᱟᱦᱞᱮ ᱯᱨᱚᱛᱤ ᱵᱚᱪᱷᱚᱨ ᱜᱮ ᱠᱤᱱᱛᱩ 200 ᱴᱟᱠᱟ ᱠᱟᱛᱮ ᱡᱚᱢᱟ ᱡᱟᱣᱨᱟᱭ ᱫᱟᱭ᱾ এবং তা 5% চক্রবৃদ্ধি সুদে খাটায়᱾ ᱚᱱᱟ ᱫᱚ 5% ᱪᱚᱠᱨᱚᱵᱨᱤᱫᱽᱫᱷᱤ ᱥᱩᱫ ᱛᱮ ᱡᱚᱢᱟᱭ ᱫᱟᱭ᱾ ᱛᱟᱦᱞᱮ 3 বছর পর সে কত টাকা পাবে? 3 বছর পর সে কত টাকা পাবে? ᱢᱟᱱᱮ 3 ᱵᱚᱪᱷᱚᱨ ᱯᱚᱨᱮ ᱥᱩᱫ ᱟᱨ ᱟᱥᱚᱞ ᱛᱮ ᱢᱳᱴ ᱛᱤᱱᱟᱹᱜ ᱴᱟᱠᱟ ᱧᱟᱢᱟ, ᱱᱚᱣᱟ ᱚᱰᱚᱠᱮ ᱢᱮᱱ ᱠᱟᱫᱟ᱾ ᱛᱟᱦᱞᱮ ᱯᱨᱚᱛᱷᱚᱢ ᱵᱚᱪᱷᱚᱨ, ᱥᱮᱠᱮᱱᱰ ᱵᱚᱪᱷᱚᱨ ᱟᱨ ᱛᱷᱟᱨᱰ ᱵᱚᱪᱷᱚᱨ ᱴᱟᱠᱟ ᱨᱮᱭᱟᱜ ᱯᱚᱨᱤᱢᱟᱱ ᱛᱤᱱᱟᱹᱜ ᱛᱤᱱᱟᱹᱜ ᱦᱩᱭᱩᱜ ᱠᱟᱱ ᱛᱟᱭᱟ, ᱚᱱᱟ ᱵᱚᱱ ᱧᱮᱞ ᱛᱟᱭᱟ᱾ ᱛᱟᱦᱞᱮ ᱯᱨᱚᱛᱷᱚᱢ ᱵᱚᱪᱷᱚᱨ ᱫᱚ 200 ᱴᱟᱠᱟ ᱛᱟᱦᱮᱱ ᱠᱟᱱ ᱛᱟᱭᱟ, ᱯᱚᱨᱮ ᱵᱚᱪᱷᱚᱨ ᱫᱚ ᱟᱨᱚ 200 ᱴᱟᱠᱟ ᱡᱚᱢᱟᱭᱮᱫᱟ, ᱛᱟᱦᱞᱮ 400, ᱢᱟᱱᱮ 400 ᱦᱩᱭᱩᱜ ᱠᱟᱱ ᱛᱟᱭᱟ, 200 ᱛᱚ ᱢᱮᱱᱟᱜ ᱜᱮ, ᱟᱨᱚ 200 ᱡᱚᱢᱟᱭᱮᱫᱟ, ᱛᱟᱦᱞᱮ 400 ᱴᱟᱠᱟ ᱦᱩᱭᱩᱜ ᱠᱟᱱ ᱛᱟᱭᱟ᱾ ᱛᱟᱦᱞᱮ ᱯᱚᱨᱮᱨ ᱵᱚᱪᱷᱚᱨ ᱫᱚ ᱟᱨᱚ ᱛᱤᱱᱟᱹᱜ ᱮ ᱡᱚᱢᱟᱭᱮᱫᱟ? ᱟᱨᱚ 200 ᱴᱟᱠᱟ ᱡᱚᱢᱟᱭᱮᱫᱟ, ᱡᱮᱦᱮᱛᱩ ᱢᱮᱱᱫᱟ ᱯᱨᱚᱛᱤ ᱵᱚᱪᱷᱚᱨ 200 ᱠᱟᱛᱮ ᱡᱚᱢᱟ ᱡᱟᱣᱨᱟᱭᱮᱫᱟ, ᱛᱟᱦᱞᱮ 400 ᱴᱟᱠᱟ ᱛᱟᱦᱮᱸ ᱠᱟᱱ ᱛᱟᱭᱟ, ᱟᱨᱚ 200 ᱡᱚᱢᱟ ᱠᱮᱫᱟ, ᱛᱟᱦᱞᱮ ᱛᱤᱱᱟᱹᱜ ᱦᱩᱭᱮᱱ ᱛᱟᱭᱟ? 600᱾ ᱱᱚᱣᱟ ᱫᱚ ᱪᱮᱫ ᱠᱟᱱᱟ? ᱱᱚᱣᱟ ᱫᱚ ᱢᱩᱞᱫᱷᱚᱱ ᱜᱮ ᱱᱩᱱᱟᱹᱜ ᱠᱟᱛᱮ ᱵᱟᱲᱦᱟᱜᱼᱟ᱾ ᱛᱟᱦᱞᱮ ᱪᱚᱠᱨᱚᱵᱨᱤᱫᱽᱫᱷᱤ ᱥᱩᱫᱽ ᱢᱟᱱᱮ ᱱᱚᱣᱟ ᱠᱚᱨᱮᱱᱟᱜ ᱟᱡ ᱥᱩᱫᱽ ᱮ ᱧᱟᱢ ᱤᱫᱤᱭᱟ᱾ ᱛᱟᱦᱞᱮ ᱚᱱᱟ ᱵᱚᱱ ᱧᱮᱞᱟ, ᱛᱟᱨᱯᱚᱨᱮ ᱥᱩᱫᱽ ᱟᱨ ᱟᱥᱚᱞ ᱵᱚᱱ ᱡᱳᱜᱽ ᱠᱟᱜᱼᱟ, ᱛᱚᱵᱮ ᱠᱷᱟᱱ ᱜᱮᱵᱚᱱ ᱧᱟᱢᱟ ᱡᱮ ᱢᱳᱴ ᱴᱳᱴᱟᱞ ᱛᱤᱱᱟᱹᱜ ᱴᱟᱠᱟ ᱧᱟᱢ ᱮᱫᱟ᱾ ᱟᱪᱪᱷᱟ, ᱱᱚᱣᱟ ᱞᱟᱛᱟᱨ ᱟᱲᱮ ᱜᱤᱧ ᱚᱞ ᱮᱫᱟ᱾ ᱯᱨᱚᱛᱷᱚᱢ ᱵᱚᱪᱷᱚᱨ, ᱥᱮᱠᱮᱱᱰ ᱵᱚᱪᱷᱚᱨ ᱟᱨ ᱛᱷᱟᱨᱰ ᱵᱚᱪᱷᱚᱨ᱾ ᱛᱟᱦᱞᱮ ᱯᱨᱚᱛᱷᱚᱢ ᱵᱚᱪᱷᱚᱨ ᱨᱮᱫᱚ ᱚᱠᱟᱴᱟᱜ ᱨᱮᱱᱟᱜ ᱥᱩᱫᱽ ᱮ ᱧᱟᱢᱟ? ᱱᱩᱭ 200 ᱨᱮᱭᱟᱜ ᱧᱟᱢᱟ᱾ ᱛᱟᱦᱞᱮ 200 ᱨᱮᱭᱟᱜ ᱛᱤᱱᱟᱹᱜ ᱮ ᱧᱟᱢᱟ, ᱱᱚᱣᱟ ᱱᱚᱰᱮ ᱵᱚᱱ ᱚᱞᱟ᱾ ᱛᱟᱦᱞᱮ ᱱᱚᱰᱮ ᱢᱮᱱᱟᱜᱼᱟ ᱡᱮ 100 ᱨᱮ 5 ᱴᱟᱠᱟ᱾ ᱛᱟᱦᱞᱮ 200 ᱨᱮᱫᱚ ᱛᱤᱱᱟᱹᱜ ᱮ ᱧᱟᱢᱟ? 10 ᱴᱟᱠᱟᱭ ᱧᱟᱢᱟ᱾ 5% ᱥᱩᱫᱽ ᱢᱟᱱᱮ ᱦᱩᱭᱩᱜ ᱠᱟᱱᱟ 100 ᱨᱮ 5 ᱴᱟᱠᱟ᱾ ᱛᱟᱦᱞᱮ 200 ᱨᱮᱫᱚ ᱱᱚᱰᱮ ᱫᱚ ᱢᱮᱱᱟᱜᱼᱟ 200 ᱴᱟᱠᱟ, ᱛᱟᱦᱞᱮ 200 ᱴᱟᱠᱟ ᱫᱚ 10 ᱴᱟᱠᱟ ᱧᱟᱢᱟ᱾ ᱛᱟᱦᱞᱮ ᱯᱨᱚᱛᱷᱚᱢ ᱵᱚᱪᱷᱚᱨ ᱫᱚ ᱱᱚᱣᱟ ᱜᱮ ᱧᱟᱢᱟ᱾ ᱮᱨᱯᱚᱨ ᱫᱤᱛᱤᱭᱚ ᱵᱚᱪᱷᱚᱨ, ᱫᱤᱛᱤᱭᱚ ᱵᱚᱪᱷᱚᱨ ᱫᱚ ᱠᱤᱱᱛᱩ ᱵᱟᱨ ᱫᱷᱟᱣ ᱧᱟᱢᱟ᱾ ᱛᱟᱦᱞᱮ ᱚᱠᱟᱴᱟᱜ ᱚᱠᱟᱴᱟᱜ ᱧᱟᱢᱟ? ᱫᱤᱛᱤᱭᱚ ᱵᱚᱪᱷᱚᱨ ᱨᱮᱱᱟᱜ ᱱᱚᱜᱼᱚᱭ ᱫᱚ 400 ᱴᱟᱠᱟ ᱨᱮᱱᱟᱜ ᱧᱟᱢᱟ, ᱟᱨ ᱱᱚᱜᱼᱚᱭ ᱡᱟᱦᱟᱸ ᱥᱩᱫᱽ ᱮ ᱧᱟᱢ ᱠᱟᱫᱟ ᱚᱱᱟ ᱨᱮᱱᱟᱜ ᱟᱨᱚ ᱥᱩᱫᱽ ᱮ ᱧᱟᱢᱟ, ᱛᱟᱦᱞᱮ ᱵᱟᱨ ᱫᱷᱟᱣ ᱮ ᱧᱟᱢᱟ᱾ ᱛᱟᱦᱞᱮ 400 ᱴᱟᱠᱟ ᱨᱮᱱᱟᱜ ᱥᱩᱫᱽ ᱫᱚ ᱛᱤᱱᱟᱹᱜ ᱦᱩᱭᱩᱜ ᱛᱟᱭᱟ? ᱛᱟᱦᱞᱮ 200 ᱨᱮᱭᱟᱜ ᱡᱚᱠᱷᱚᱱ ᱦᱩᱭᱩᱜ ᱠᱟᱱᱟ 10 ᱴᱟᱠᱟ, ᱛᱟᱦᱞᱮ 400 ᱰᱚᱵᱚᱞᱚᱜ ᱠᱟᱱᱟ, ᱛᱟᱦᱞᱮ 20 ᱴᱟᱠᱟ ᱧᱟᱢᱟ᱾ ᱛᱟᱦᱞᱮ ᱱᱚᱣᱟ ᱟᱥᱚᱞ ᱢᱩᱞᱫᱷᱚᱱ ᱨᱮᱱᱟᱜ ᱧᱟᱢ ᱠᱮᱫᱟᱭ 20 ᱴᱟᱠᱟ᱾ ᱤᱱᱟᱹ ᱛᱟᱭᱚᱢ 10 ᱴᱟᱠᱟ ᱨᱮᱱᱟᱜ ᱫᱚ ᱛᱤᱱᱟᱹᱜ ᱮ ᱧᱟᱢᱟ? ᱛᱟᱦᱞᱮ 10 ᱴᱟᱠᱟ ᱨᱮᱱᱟᱜ ᱥᱩᱫᱽ ᱫᱚ ᱛᱤᱱᱟᱹᱜ ᱮ ᱧᱟᱢᱟ? ᱛᱟᱦᱞᱮ 100 ᱴᱟᱠᱟ ᱨᱮ ᱡᱚᱠᱷᱚᱱᱮ ᱧᱟᱢ ᱮᱫᱟ 5 ᱴᱟᱠᱟ, ᱪᱚᱞᱚ ᱡᱟᱦᱟᱸᱭ ᱠᱚ ᱵᱟᱝᱵᱚᱱ ᱵᱩᱡᱷᱟᱹᱣ ᱧᱟᱢ ᱫᱟᱲᱮᱭᱟᱜ ᱠᱟᱱᱟ, 100 ᱴᱟᱠᱟ ᱨᱮ 5 ᱴᱟᱠᱟ ᱧᱟᱢ ᱮᱫᱟ, 10 ᱴᱟᱠᱟ ᱫᱚ ᱛᱤᱱᱟᱹᱜ ᱮ ᱧᱟᱢᱟ? ᱛᱟᱦᱞᱮ 10 10ᱟᱝ 100 ᱠᱤᱱ ᱜᱮᱫᱚᱜ ᱠᱟᱱᱟ, ᱟᱨ 5 ᱫᱩᱜᱩᱱᱮ 10 ᱢᱟᱱᱮ ᱦᱩᱭᱩᱜ ᱠᱟᱱᱟ ᱦᱟᱯ ᱴᱟᱠᱟ᱾ ᱛᱟᱦᱞᱮ ᱦᱟᱯ ᱴᱟᱠᱟ ᱢᱟᱱᱮ ᱛᱤᱱᱟᱹᱜ? 0.5 ᱴᱟᱠᱟ, ᱱᱤᱱᱟᱹᱜ ᱴᱟᱠᱟᱭ ᱧᱟᱢᱟ᱾ ᱵᱮᱥ, ᱤᱱᱟᱹ ᱛᱟᱭᱚᱢ 3 ᱵᱚᱪᱷᱚᱨ ᱫᱚ ᱛᱤᱱᱟᱹᱜ ᱴᱟᱠᱟᱭ ᱧᱟᱢᱟ? 600 ᱴᱟᱠᱟ ᱨᱮᱭᱟᱜ ᱥᱩᱫ ᱮ ᱧᱟᱢᱟ᱾ ᱛᱟᱦᱞᱮ ᱯᱨᱚᱛᱤ 200 ᱨᱮ ᱧᱟᱢ ᱫᱟ 10 ᱴᱟᱠᱟ ᱠᱟᱛᱮ, ᱛᱟᱦᱞᱮ 600 ᱴᱟᱠᱟ ᱦᱩᱭ ᱠᱟᱱ ᱛᱟᱭᱟ, ᱱᱚᱰᱮ 30 ᱴᱟᱠᱟ ᱧᱟᱢᱟ᱾ ᱚ, ᱠᱟᱹᱞᱤ ᱦᱚᱸ ᱵᱚᱫᱚᱞ ᱟᱠᱟᱱᱟ, ᱪᱮᱧᱡᱽ ᱦᱩᱭᱩᱜᱼᱟ᱾ ᱛᱟᱦᱞᱮ ᱱᱚᱰᱮ ᱫᱚ 300 ᱴᱟᱠᱟ, 30 ᱴᱟᱠᱟ ᱧᱟᱢ ᱫᱟ, 600 ᱴᱟᱠᱟ ᱨᱮᱱᱟᱜ, ᱱᱚᱣᱟᱴᱟᱜ ᱴᱟᱠᱟ ᱨᱮᱱᱟᱜ ᱧᱟᱢ ᱫᱟ᱾ ᱡᱮᱦᱮᱛᱩ ᱱᱤᱱᱟᱹᱜ ᱠᱟᱱ ᱛᱟᱭᱟ, 3 ᱵᱚᱪᱷᱚᱨ ᱨᱮᱱᱟᱜ ᱢᱩᱞᱫᱷᱚᱱ ᱫᱚ ᱱᱚᱣᱟ ᱠᱟᱱ ᱛᱟᱭᱟ᱾ ᱵᱮᱥ, ᱤᱱᱟᱹ ᱛᱟᱭᱚᱢ ᱱᱚᱰᱮ ᱥᱩᱫ ᱫᱚ ᱛᱤᱱᱟᱹᱜ ᱧᱟᱢᱟ? ᱱᱚᱣᱟ 10 ᱴᱟᱠᱟ ᱢᱮᱱᱟᱜᱼᱟ, 10 ᱴᱟᱠᱟ ᱨᱮᱱᱟᱜ ᱦᱚᱸ ᱧᱟᱢᱟ, 10 ᱴᱟᱠᱟ ᱨᱮᱱᱟᱜ ᱛᱤᱱᱟᱹᱜ ᱧᱟᱢᱚᱜ ᱠᱟᱱᱟ? 0.5, ᱱᱤᱱᱟᱹᱜ ᱧᱟᱢᱚᱜ ᱠᱟᱱᱟ᱾ ᱮᱨᱯᱚᱨ 20 ᱴᱟᱠᱟ ᱨᱮᱭᱟᱜ ᱧᱟᱢᱟ, ᱛᱟᱦᱞᱮ 20 ᱴᱟᱠᱟ ᱨᱮᱭᱟᱜ ᱫᱚ ᱛᱤᱱᱟᱹᱜ ᱧᱟᱢᱟ? 20 ᱴᱟᱠᱟ ᱨᱮᱭᱟᱜ ᱫᱚ 1 ᱴᱟᱠᱟ ᱧᱟᱢᱟ᱾ ᱡᱮᱦᱮᱛᱩ 10 ᱴᱟᱠᱟ ᱨᱮᱱᱟᱜ ᱫᱚ ᱧᱟᱢ ᱫᱟ 0.5, ᱛᱟᱦᱞᱮ 20 ᱴᱟᱠᱟ ᱨᱮᱱᱟᱜ ᱫᱚ ᱛᱤᱱᱟᱹᱜ ᱧᱟᱢᱟ? 1 ᱴᱟᱠᱟ ᱧᱟᱢᱟ᱾ ᱤᱱᱟᱹ ᱛᱟᱭᱚᱢ ᱱᱚᱣᱟᱴᱟᱜ ᱴᱟᱠᱟ ᱨᱮᱭᱟᱜ ᱥᱩᱫ ᱧᱟᱢᱟ, ᱱᱚᱣᱟᱴᱟᱜ ᱴᱟᱠᱟ ᱨᱮᱭᱟᱜ ᱫᱚ ᱛᱤᱱᱟᱹᱜ ᱧᱟᱢᱟ? ᱛᱟᱦᱞᱮ ᱱᱚᱣᱟᱴᱟᱜ ᱴᱟᱠᱟ ᱨᱮᱭᱟᱜ ᱫᱚ ᱧᱟᱢᱟ 0.025 ᱮ ᱧᱟᱢᱟ᱾ ᱛᱟᱦᱞᱮ ᱱᱚᱣᱟ ᱠᱚ ᱡᱚᱛᱚ ᱵᱚᱱ ᱡᱳᱜᱟ, ᱛᱤᱱᱟᱹᱜ ᱥᱩᱫ ᱮ ᱧᱟᱢ ᱫᱟ, ᱟᱨ ᱢᱩᱞᱫᱷᱚᱱ ᱢᱟᱛᱚ ᱢᱮᱱᱟᱜ ᱛᱟᱭ 600 ᱴᱟᱠᱟ᱾ ᱛᱟᱦᱞᱮ ᱱᱩᱠᱩ ᱡᱚᱛᱚ ᱵᱚᱱ ᱡᱳᱜ ᱠᱚ ᱞᱮᱠᱷᱟᱱ ᱠᱚ ᱛᱤᱱᱟᱹᱜ ᱠᱚ ᱦᱩᱭᱩᱜ ᱠᱟᱱᱟ? 30, 30, 60 ᱦᱩᱭᱩᱜ ᱠᱟᱱᱟ᱾ ᱵᱮᱥ, ᱱᱩᱠᱤᱱ ᱵᱚᱱ ᱡᱳᱜ ᱞᱮᱠᱷᱟᱱ ᱜᱮ ᱦᱟᱯ ᱦᱟᱯ ᱛᱮ ᱛᱤᱱᱟᱹᱜ ᱠᱤᱱ ᱦᱩᱭᱩᱜ ᱠᱟᱱᱟ? 1 ᱠᱤᱱ ᱦᱩᱭᱩᱜ ᱠᱟᱱᱟ᱾ ᱟᱨ ᱱᱩᱭ 1 ᱢᱮᱱᱟᱭᱟ, ᱛᱟᱦᱞᱮ ᱛᱤᱱᱟᱹᱜ ᱦᱩᱭᱩᱜ ᱠᱟᱱᱟ? 2 ᱦᱩᱭᱩᱜ ᱠᱟᱱᱟ᱾ ᱛᱟᱦᱞᱮ ᱱᱚᱣᱟ 60 ᱥᱚᱸᱜᱮ 2 ᱵᱚᱱ ᱡᱳᱜ ᱞᱮᱠᱷᱟᱱ ᱛᱤᱱᱟᱹᱜ ᱦᱩᱭᱩᱜ ᱠᱟᱱᱟ? 62 ᱦᱩᱭᱩᱜ ᱠᱟᱱᱟ᱾ ᱟᱨ ᱱᱚᱣᱟ ᱫᱚ ᱯᱚᱭᱮᱱᱴ ᱨᱮ ᱢᱮᱱᱟᱜᱼᱟ, ᱛᱟᱦᱞᱮ 62.025 ᱱᱚᱣᱟ ᱫᱚᱭ ᱧᱟᱢ ᱫᱟ᱾ ᱪᱮᱫ ᱮ ᱧᱟᱢ ᱫᱟ? ᱱᱚᱣᱟ ᱫᱚ ᱥᱩᱫ ᱜᱮ ᱦᱩᱭᱩᱜ ᱠᱟᱱ ᱛᱟᱭᱟ, ᱪᱚᱠᱨᱚᱵᱨᱤᱫᱽᱫᱷᱤ ᱥᱩᱫ ᱜᱮ ᱱᱩᱱᱟᱹᱜ᱾ ᱟᱨ ᱢᱩᱞᱫᱷᱚᱱ ᱫᱚ ᱛᱤᱱᱟᱹᱜ ᱢᱮᱱᱟᱜᱼᱟ? 600 ᱴᱟᱠᱟ, ᱛᱟᱦᱞᱮ ᱱᱚᱣᱟ ᱥᱚᱸᱜᱮ ᱱᱚᱣᱟ ᱡᱳᱜᱚᱜᱼᱟ᱾ ᱛᱟᱦᱞᱮ 62.025, ᱱᱚᱣᱟ ᱵᱚᱱ ᱡᱳᱜ ᱠᱟᱜ ᱞᱮᱠᱷᱟᱱ ᱴᱳᱴᱟᱞ ᱴᱟᱠᱟ ᱛᱤᱱᱟᱹᱜ ᱦᱩᱭᱩᱜ ᱠᱟᱱ ᱛᱟᱭᱟ? ᱱᱚᱣᱟ ᱜᱮ ᱧᱟᱢᱟᱭ᱾ ᱛᱟᱦᱞᱮ 520.266᱾ ᱛᱟᱦᱞᱮ 662.025᱾ ᱛᱟᱦᱞᱮ 662.02 ᱱᱤᱱᱟᱹᱜ ᱦᱟᱹᱵᱤᱡ ᱜᱮ ᱢᱮᱱᱟᱜᱼᱟ᱾ ᱛᱟᱦᱞᱮ ᱚᱯᱥᱮᱱ ᱵᱤ ᱦᱩᱭᱩᱜ ᱠᱟᱱ ᱛᱟᱵᱚᱱᱟ ᱥᱚᱴᱷᱤᱠ ᱟᱱᱥᱟᱨ, ᱱᱚᱣᱟᱴᱟᱜ ᱦᱩᱭᱩᱜ ᱠᱟᱱᱟ ᱥᱚᱴᱷᱤᱠ ᱟᱱᱥᱟᱨ᱾ ᱵᱩᱡᱷᱟᱹᱣ ᱧᱟᱢ ᱱᱟ ᱥᱮ ᱵᱟᱝ? ᱮᱠᱴᱩ ᱞᱟᱹᱭ ᱛᱟᱵᱚᱱ ᱯᱮ᱾ ᱵᱩᱡᱷᱟᱹᱣ ᱧᱟᱢ ᱠᱟᱫᱟ ᱵᱚᱱ? ᱱᱚᱜᱼᱚ ᱱᱟ ᱪᱚᱠᱨᱚᱵᱨᱤᱫᱽᱫᱷᱤ ᱥᱩᱫ ᱠᱷᱮᱛᱨᱮ ᱱᱚᱜᱼᱚ ᱨᱮ ᱛᱤᱱᱟᱹᱜ ᱛᱤᱱᱟᱹᱜ ᱥᱩᱫ ᱧᱟᱢᱚᱜᱼᱟ? ᱡᱮ ᱯᱨᱚᱛᱷᱚᱢ ᱨᱮᱫᱚ 1 ᱧᱟᱢᱚᱜᱼᱟ, ᱛᱟᱨᱯᱚᱨᱮ ᱱᱚᱣᱟ ᱨᱮᱱᱟᱜ ᱰᱚᱵᱚᱞ ᱧᱟᱢᱚᱜᱼᱟ ᱱᱚᱰᱮ ᱫᱚ, ᱢᱟᱱᱮ 2, ᱢᱟᱱᱮ ᱵᱟᱨ ᱡᱟᱭᱜᱟ ᱨᱮ ᱧᱟᱢᱚᱜᱼᱟ᱾ ᱱᱚᱰᱮ ᱫᱚ ᱵᱟᱨ ᱴᱷᱮᱱ ᱧᱟᱢᱚᱜᱼᱟ᱾ ᱟᱨᱚ ᱱᱚᱣᱟ ᱨᱮᱱᱟᱜ ᱱᱚᱰᱮ ᱠᱷᱚᱱ ᱱᱚᱰᱮ 2 ᱜᱩᱱ ᱠᱟᱛᱮ ᱠᱚ ᱧᱟᱢᱚᱜᱼᱟ, ᱱᱚᱰᱮ ᱫᱚ ᱪᱟᱹᱨ ᱴᱷᱮᱱ ᱧᱟᱢᱚᱜᱼᱟ, ᱪᱟᱹᱨ ᱡᱟᱭᱜᱟ ᱨᱮ᱾ ᱱᱚᱜᱼᱚᱭ ᱡᱮᱢᱚᱱ ᱱᱚᱰᱮ ᱧᱮᱞ ᱛᱟᱵᱚᱱ ᱯᱮ, ᱢᱤᱫ ᱡᱟᱭᱜᱟ, ᱵᱟᱨ ᱡᱟᱭᱜᱟ, ᱯᱮ ᱡᱟᱭᱜᱟ, ᱯᱩᱱ ᱡᱟᱭᱜᱟ, ᱱᱚᱜᱼᱚ ᱱᱚᱝᱠᱟ ᱠᱟᱛᱮ ᱠᱚ ᱵᱟᱹᱲᱛᱤ ᱪᱟᱞᱟᱜᱼᱟ᱾ ᱟᱨ ᱪᱚᱠᱨᱚᱵᱨᱤᱫᱽᱫᱷᱤ ᱥᱩᱫ ᱨᱮ ᱱᱚᱣᱟ ᱛᱤᱱ ᱥᱴᱮᱯ ᱦᱟᱹᱨᱤᱡ, 3 ᱵᱚᱪᱷᱚᱨ ᱦᱟᱹᱵᱤᱡ ᱜᱮ ᱯᱨᱟᱭ ᱛᱟᱦᱮᱱᱟ, ᱵᱮᱥᱤ ᱫᱚ ᱵᱟᱝ ᱠᱚ ᱮᱢᱟᱜᱼᱟ ᱟᱨᱠᱤ᱾ 2 ᱵᱚᱪᱷᱚᱨ ᱛᱷᱮᱠᱮ 3 ᱵᱚᱪᱷᱚᱨ ᱱᱚᱜᱼᱚ ᱱᱟ ᱤᱱᱟᱹᱜ ᱦᱟᱹᱵᱤᱡ᱾ ᱛᱟᱦᱞᱮ ᱱᱚᱣᱟ ᱫᱚ ᱚᱝᱠᱚ ᱫᱚ ᱤᱱᱠᱟᱹ ᱠᱟᱛᱮ ᱵᱚᱱ ᱠᱚᱨᱟᱣ ᱫᱟᱲᱮᱭᱟᱜᱼᱟ᱾ ᱪᱚᱞᱚ ᱤᱱᱟᱹ ᱛᱟᱭᱚᱢ 8 ᱱᱚᱢᱵᱚᱨ ᱨᱮᱭᱟᱜ ᱚᱝᱠᱚ ᱵᱚᱱ ᱧᱮᱞ ᱞᱮᱜᱮ᱾ ᱱᱚᱣᱟᱴᱟᱜ, ᱡᱩᱫᱤ ᱮᱠᱡᱚᱱ ᱥᱨᱚᱢᱤᱠ ᱯᱨᱚᱛᱤ 2 ᱢᱤᱱᱤᱴᱮ 15টি বাক্স প্যাক করতে পারেন এবং অপর একজন শ্রমিক প্রতি 3 মিনিটে 15টি বাক্স প্যাক করতে পারেন, তবে দুজনের একসঙ্গে কাজ শুরু করে 300টি বাক্স প্যাক করতে মোট কত মিনিট সময় লাগবে? ᱛᱟᱦᱞᱮ ᱱᱚᱣᱟ ᱫᱚ ᱴᱟᱭᱤᱢ ᱮᱱᱰ ᱣᱟᱨᱠ ᱨᱮᱱᱟᱜ ᱚᱝᱠᱚ ᱠᱟᱱᱟ᱾ ᱛᱟᱦᱞᱮ ᱚᱱᱟ ᱚᱱᱩᱡᱟᱭᱤ ᱡᱩᱫᱤ ᱵᱚᱱ ᱠᱚᱨᱟᱣᱟ, ᱛᱟᱦᱞᱮ ᱱᱚᱰᱮ ᱫᱚ ᱪᱮᱫ ᱢᱮᱱᱟᱜᱼᱟ? ᱥᱚᱠᱷᱚᱢᱚᱛᱟ᱾ ᱱᱩᱭ ᱫᱚ ᱯᱨᱚᱛᱤ 2 ᱢᱤᱱᱤᱴ ᱨᱮ 15ᱴᱤ ᱵᱟᱠᱥᱚ ᱨᱮ ᱯᱮᱠ ᱫᱟᱲᱮᱭᱟᱜ ᱠᱟᱱᱟ᱾ ᱛᱟᱦᱞᱮ ᱱᱚᱣᱟ ᱛᱟᱞᱟ ᱛᱮᱜᱮ ᱟᱭᱟᱜ ᱥᱚᱠᱷᱚᱢᱚᱛᱟ ᱵᱚᱱ ᱧᱟᱢ ᱛᱟᱭᱟ᱾ ᱥᱚᱠᱷᱚᱢᱚᱛᱟ ᱚᱠᱟ ᱠᱚ ᱢᱮᱛᱟᱜ ᱠᱟᱱᱟ? ᱯᱨᱚᱛᱤ ᱮᱠᱚᱠ ᱴᱟᱭᱤᱢ ᱨᱮ ᱡᱟᱦᱟᱸ ᱛᱤᱱᱟᱹᱜ ᱮ ᱠᱟᱹᱢᱤᱭᱮᱫᱟ, ᱚᱱᱟ ᱜᱮᱠᱚ ᱢᱮᱛᱟᱭ ᱠᱟᱱᱟ ᱥᱚᱠᱷᱚᱢᱚᱛᱟ᱾ ᱛᱟᱦᱞᱮ ᱯᱨᱚᱛᱷᱚᱢ ᱥᱨᱚᱢᱤᱠᱟᱜ, ᱢᱚᱱᱮ ᱠᱟᱛᱮ ᱵᱚᱱ ᱯᱮ A ᱥᱨᱚᱢᱤᱠ ᱠᱟᱱᱟᱭ, ᱩᱱᱤᱭᱟᱜ ᱥᱚᱠᱷᱚᱢᱚᱛᱟ ᱫᱚ ᱛᱤᱱᱟᱹᱜ ᱠᱟᱱᱟ? ᱛᱟᱦᱞᱮ 2 ᱢᱤᱱᱤᱴ ᱨᱮ ᱟᱡ ᱮ ᱯᱮᱠ ᱫᱟᱲᱮᱭᱟᱜ ᱠᱟᱱᱟ 15ᱴᱤ᱾ ᱛᱟᱦᱞᱮ 1 ᱢᱤᱱᱤᱴ ᱨᱮᱫᱚ ᱛᱤᱱᱟᱹᱜ ᱮ ᱯᱮᱠ ᱫᱟᱲᱮᱭᱟᱜᱼᱟ? ᱛᱟᱦᱞᱮ ᱱᱚᱣᱟ 2 ᱛᱮ ᱱᱚᱣᱟ 15 ᱵᱚᱱ ᱵᱷᱟᱜᱟ᱾ ᱛᱟᱦᱞᱮ 15 ᱡᱩᱫᱤ 2 ᱛᱮᱵᱚᱱ ᱵᱷᱟᱜᱟ, ᱛᱟᱦᱞᱮ ᱛᱤᱱᱟᱹᱜ ᱦᱩᱭᱩᱜᱼᱟ? 7.5, ᱢᱟᱱᱮ 7.5᱾ 7 ᱫᱩᱜᱩᱱᱤ 14 ᱟᱨ ᱦᱟᱯ ᱦᱟᱯ 1, ᱢᱟᱱᱮ ᱛᱚᱵᱮ ᱠᱷᱟᱱ ᱜᱮ ᱦᱩᱭᱩᱜ ᱠᱟᱱᱟ 15᱾ ᱛᱟᱦᱞᱮ ᱯᱨᱚᱛᱷᱚᱢᱟᱜ ᱩᱱᱤ ᱥᱚᱠᱷᱚᱢᱚᱛᱟ ᱫᱚᱵᱚᱱ ᱧᱟᱢ ᱮᱫᱟ 7.5᱾ ᱤᱱᱟᱹ ᱛᱟᱭᱚᱢ B, ᱯᱚᱨᱮᱨ ᱥᱨᱚᱢᱤᱠ, ᱩᱱᱤ ᱫᱚ 3 ᱢᱤᱱᱤᱴ ᱨᱮ ᱛᱤᱱᱟᱹᱜ ᱯᱮᱠ ᱫᱟᱲᱮᱭᱟᱜ ᱠᱟᱱᱟᱭ? 15ᱴᱤ᱾ ᱛᱟᱦᱞᱮ 1 ᱢᱤᱱᱤᱴ ᱨᱮᱫᱚ ᱛᱤᱱᱟᱹᱜ ᱯᱮᱠ ᱫᱟᱲᱮᱭᱟᱜ ᱠᱟᱱᱟ? ᱛᱟᱦᱞᱮ 15 ᱵᱟᱭ 3, 3 ᱯᱟᱸᱪᱮ 15, ᱢᱟᱱᱮ ᱛᱤᱱᱟᱹᱜ ᱦᱩᱭᱩᱜ ᱠᱟᱱᱟ? ᱯᱟᱸᱪᱴᱤ᱾ ᱛᱟᱦᱞᱮ ᱱᱚᱣᱟ ᱠᱤᱱ ᱜᱮ ᱟᱹᱠᱤᱱᱟᱜ ᱦᱩᱭᱩᱜ ᱠᱟᱱᱟ, ᱪᱮᱫ ᱠᱟᱱᱟ ᱱᱚᱣᱟ ᱠᱤᱱ ᱫᱚ? ᱱᱚᱣᱟ ᱠᱤᱱ ᱜᱮ ᱦᱩᱭᱩᱜ ᱠᱟᱱᱟ ᱥᱚᱠᱷᱚᱢᱚᱛᱟ, ᱯᱟᱣᱟᱨ᱾ ᱛᱟᱦᱞᱮ ᱱᱚᱣᱟ ᱠᱤᱱ ᱜᱮ ᱦᱩᱭᱩᱜ ᱠᱟᱱᱟ ᱯᱟᱣᱟᱨ᱾ ᱤᱧ ᱫᱚ ᱱᱚᱛᱮ ᱜᱤᱧ ᱚᱞ ᱠᱟᱜ ᱠᱟᱱᱟ, ᱡᱚᱡᱚᱢ ᱟᱲᱮ ᱡᱮᱦᱮᱛᱩ ᱵᱚᱱ ᱚᱞᱮᱫ ᱛᱟᱦᱮᱱᱟ, ᱟᱫᱚ ᱱᱚᱰᱮ ᱜᱮ ᱱᱚᱣᱟ ᱫᱚ ᱦᱩᱭᱮᱱ ᱛᱟᱹᱠᱤᱱᱟ ᱠᱷᱚᱢᱚᱛᱟ᱾ ᱛᱟᱦᱞᱮ ᱱᱩᱠᱤᱱᱟᱜ ᱠᱷᱚᱢᱚᱛᱟ᱾ ᱛᱟᱦᱞᱮ ᱯᱟᱣᱟᱨ ᱫᱚ ᱪᱮᱫ ᱮ ᱛᱟᱦᱮᱱ ᱠᱟᱱ ᱛᱟᱦᱮᱱᱟ? ᱴᱳᱴᱟᱞ, ᱢᱳᱴ ᱴᱳᱴᱟᱞ ᱠᱟᱹᱢᱤ᱾ ᱛᱟᱦᱞᱮ ᱱᱚᱰᱮᱱᱟᱜ ᱢᱳᱴ ᱴᱳᱴᱟᱞ ᱠᱟᱹᱢᱤ ᱫᱚ ᱛᱤᱱᱟᱹᱜ ᱠᱟᱱᱟ? 300᱾ ᱛᱟᱦᱞᱮ ᱢᱳᱴ ᱴᱳᱴᱟᱞ ᱠᱟᱹᱢᱤ ᱫᱚ ᱱᱚᱰᱮ ᱦᱩᱭᱩᱜ ᱠᱟᱱᱟ 300᱾ ᱛᱟᱦᱞᱮ ᱢᱮᱱᱫᱟ কত মিনিট সময় লাগবে, ᱛᱟᱦᱞᱮ ᱛᱤᱱᱟᱹᱜ ᱢᱤᱱᱤᱴ ᱥᱚᱢᱚᱭ ᱞᱟᱜᱟᱜᱼᱟ? ᱛᱟᱦᱞᱮ ᱪᱮᱫ ᱞᱮᱠᱟ ᱵᱚᱱ ᱠᱚᱨᱟᱣᱮᱫ ᱛᱟᱦᱮᱱᱟ? ᱡᱮ ᱴᱳᱴᱟᱞ ᱛᱟᱞᱟᱨᱮ ᱡᱟᱦᱟᱸ ᱛᱤᱱᱟᱹᱜ ᱠᱮᱯᱟᱥᱤᱴᱤ ᱛᱟᱦᱮᱱᱟ, ᱥᱮ ᱴᱳᱴᱟᱞ ᱢᱳᱴ ᱠᱟᱡᱽ ᱛᱤᱱᱟᱹᱜ ᱛᱟᱦᱮᱱᱟ, ᱚᱱᱟ ᱫᱚ ᱠᱷᱚᱢᱚᱛᱟ ᱩᱱᱠᱤᱱ ᱡᱳᱜᱽ ᱠᱟᱛᱮ ᱵᱚᱱ ᱠᱚᱨᱟᱣᱮᱫ ᱛᱟᱦᱮᱱᱟ᱾ ᱛᱟᱦᱞᱮ ᱱᱩᱠᱤᱱ ᱵᱚᱱ ᱡᱳᱜᱽ ᱠᱤᱱᱟ, ᱛᱟᱦᱞᱮ 7.5 ᱟᱨ ᱱᱚᱰᱮ 5 ᱢᱮᱱᱟᱭᱟ, ᱡᱳᱜᱽ ᱠᱤᱱ ᱞᱮᱠᱷᱟᱱ ᱛᱤᱱᱟᱹᱜ ᱦᱩᱭᱩᱜᱼᱟ? 12.5 ᱦᱩᱭᱩᱜᱼᱟ᱾ ᱛᱟᱦᱞᱮ ᱱᱚᱣᱟ 12.5 ᱛᱮ ᱱᱚᱣᱟ 300 ᱵᱚᱱ ᱵᱷᱟᱜᱟ᱾ ᱛᱟᱦᱞᱮ 300 ᱡᱚᱠᱷᱚᱱ 12.5 ᱛᱮᱵᱚᱱ ᱵᱷᱟᱜᱟ, 10, ᱢᱟᱱᱮ ᱱᱚᱣᱟ ᱨᱮᱱᱟᱜ 5 ᱞᱟᱦᱟᱨᱮ ᱫᱚᱥᱚᱢᱤᱠ ᱢᱮᱱᱟᱭᱟ, ᱚᱱᱟ ᱦᱚᱛᱮᱡ ᱛᱮ ᱪᱮᱛᱟᱱ ᱨᱮ ᱩᱱᱤ ᱫᱚᱥᱚᱢᱤᱠ ᱫᱚᱧ ᱨᱟᱠᱟᱵ ᱠᱟᱫᱮᱭᱟ, ᱢᱟᱱᱮ 10 ᱛᱮ᱾ ᱵᱮᱥ, ᱤᱱᱟᱹ ᱛᱟᱭᱚᱢ ᱠᱟᱴᱟᱠᱟᱴᱤ, ᱱᱚᱣᱟ ᱠᱟᱴᱟᱠᱟᱴᱤ ᱠᱮᱫ ᱞᱮᱠᱷᱟᱱ ᱜᱮ ᱮᱱᱥᱟᱨ ᱧᱟᱢᱚᱜᱼᱟ᱾ ᱪᱚᱞᱚ, ᱪᱷᱳᱴᱳ ᱪᱷᱳᱴᱳ ᱜᱤᱧ ᱜᱮᱫᱮᱫ ᱠᱚᱣᱟ᱾ 5 25 ᱥᱟᱝ 125, 5 ᱪᱷᱚᱠ 30 ᱢᱟᱱᱮ ᱦᱩᱭᱩᱜ ᱠᱟᱱᱟ 60᱾ 5 ᱵᱟᱨᱟᱝ ᱫᱚ ᱦᱩᱭᱩᱜ ᱠᱟᱱᱟ 60, ᱟᱨ 5 ᱯᱟᱸᱪᱮ 25, ᱟᱨ 5 ᱫᱩᱜᱩᱱᱮ ᱦᱩᱭᱩᱜ ᱠᱟᱱᱟ 10᱾ ᱛᱟᱦᱞᱮ 12 ᱫᱩᱜᱩᱱᱮ ᱛᱤᱱᱟᱹᱜ ᱦᱩᱭᱩᱜᱼᱟ? 24 ᱢᱤᱱᱤᱴ᱾ ᱛᱟᱦᱞᱮ 24 ᱢᱤᱱᱤᱴ ᱱᱚᱣᱟ ᱨᱮᱭᱟᱜ ᱥᱚᱴᱷᱤᱠ ᱮᱱᱥᱟᱨ ᱫᱚ ᱦᱩᱭᱩᱜ ᱠᱟᱱᱟ᱾ ᱛᱟᱦᱞᱮ ᱚᱯᱥᱮᱱ ᱥᱤ ᱦᱩᱭᱩᱜ ᱠᱟᱱ ᱛᱟᱵᱚᱱᱟ ᱥᱚᱴᱷᱤᱠ ᱮᱱᱥᱟᱨ᱾ ᱵᱩᱡᱷᱟᱹᱣ ᱧᱟᱢ ᱱᱟ ᱥᱮ ᱵᱟᱝ? ᱮᱠᱴᱩ ᱞᱟᱹᱭ ᱛᱟᱵᱚᱱ ᱯᱮ᱾ ᱵᱩᱡᱷᱟᱹᱣ ᱠᱟᱱᱟ ᱜᱚᱢᱠᱮ᱾ ᱦᱳᱭ, ᱤᱱᱟᱹ ᱛᱟᱭᱚᱢ ᱪᱚᱞᱚ 9 ᱱᱚᱢᱵᱚᱨ ᱨᱮᱭᱟᱜ ᱵᱚᱱ ᱠᱚᱨᱟᱣ ᱞᱮᱜᱮ ᱛᱟᱦᱞᱮ᱾ ᱱᱚᱣᱟᱴᱟᱜ ᱵᱚᱱ ᱧᱮᱞ ᱞᱮᱜᱮ᱾ ᱛᱟᱦᱞᱮ 10,000 ᱴᱟᱠᱟ ᱫᱩ ᱚᱝᱥ ᱵᱷᱟᱜᱽ ᱠᱚᱨᱟ ᱦᱚᱞᱚ᱾ ᱛᱟᱦᱞᱮ 10,000 ᱴᱟᱠᱟ ᱵᱟᱨ ᱚᱝᱥ ᱨᱮ ᱦᱟᱹᱴᱤᱧ ᱮᱱᱟ᱾ প্রথমটি 8% বার্ষিক সুদে এবং অপরটি 10% বার্ষিক সুদে। যদি মোটের ওপর 9.2% সুদ পাওয়া যায়, তাহলে মোটের উপর 9.2% সুদ পাওয়া যায়, তাহলে দুটি অংশে টাকার পরিমাণ কত? তাহলে দুটি অংশে টাকার পরিমাণ কত? ᱱᱚᱰᱮ ᱧᱮᱞ ᱛᱟᱵᱚᱱ ᱯᱮ, ᱯᱟᱨᱥᱮᱱᱴᱮᱡᱽ ᱱᱚᱰᱮᱱᱟᱜ ᱦᱚᱸ ᱪᱮᱫ ᱠᱟᱱᱟ? ᱵᱟᱨᱥᱤᱠ ᱥᱩᱫ ᱢᱮᱱᱟᱜᱼᱟ ᱱᱚᱰᱮ 8%, ᱱᱚᱰᱮ ᱦᱚᱸ ᱢᱮᱱᱟᱜᱼᱟ 10%, ᱟᱨ ᱴᱳᱴᱟᱞ ᱥᱩᱫ, ᱢᱳᱴ ᱴᱳᱴᱟᱞ ᱛᱤᱱᱟᱹᱜ ᱢᱮᱱᱟᱜᱼᱟ? 9.2% ᱢᱮᱱᱟᱜᱼᱟ᱾ ᱛᱟᱦᱞᱮ ᱱᱚᱣᱟ ᱫᱚ ᱮᱞᱤᱜᱮᱥᱚᱱ ᱢᱮᱛᱷᱚᱰ ᱛᱮ ᱥᱚᱦᱚᱡ ᱛᱮᱜᱮ ᱵᱚᱱ ᱠᱚᱨᱟᱣ ᱫᱟᱲᱮᱭᱟᱜᱼᱟ᱾ ᱛᱟᱦᱞᱮ 8% ᱟᱨ 10% ᱟᱨ ᱛᱟᱞᱟ ᱨᱮᱫᱚ ᱜᱚᱲᱟ᱾ ᱛᱟᱦᱞᱮ ᱜᱚᱲ ᱵᱟᱱᱟ ᱦᱚᱲ ᱛᱮ ᱛᱤᱱᱟᱹᱜ ᱢᱮᱱᱟᱜ ᱛᱟᱹᱠᱤᱱᱟ? 9.2%᱾ ᱤᱱᱟᱹ ᱛᱟᱭᱚᱢ ᱱᱚᱰᱮ ᱠᱷᱚᱱ ᱱᱚᱰᱮ ᱵᱚᱱ ᱵᱤᱭᱳᱜ ᱞᱮᱠᱷᱟᱱ ᱛᱤᱱᱟᱹᱜ ᱵᱚᱱ ᱧᱟᱢᱟ? 0.8 ᱵᱚᱱ ᱧᱟᱢᱟ᱾ ᱤᱱᱟᱹ ᱛᱟᱭᱚᱢ ᱱᱚᱣᱟ 9.2 ᱠᱷᱚᱱ 8 ᱵᱚᱱ ᱵᱤᱭᱳᱜ ᱞᱮᱠᱷᱟᱱ ᱛᱤᱱᱟᱹᱜ ᱵᱚᱱ ᱧᱟᱢᱟ? 1. 2 ᱵᱚᱱ ᱧᱟᱢᱟ᱾ ᱤᱱᱟᱹ ᱛᱟᱭᱚᱢ ᱱᱚᱰᱮ ᱢᱤᱫᱴᱟᱝ ᱚᱲᱟᱜ ᱯᱚᱨᱮ ᱫᱚᱥᱚᱢᱤᱠ ᱢᱮᱱᱟᱭᱟ, ᱛᱟᱦᱞᱮ ᱚᱱᱟ ᱫᱚ ᱫᱚᱥᱚᱢᱤᱠ ᱚᱪᱚᱜ ᱮᱱᱟ, ᱟᱨ ᱱᱚᱰᱮ ᱢᱤᱫᱴᱟᱝ ᱚᱲᱟᱜ ᱯᱚᱨᱮ ᱫᱚᱥᱚᱢᱤᱠ, ᱛᱟᱦᱞᱮ ᱵᱟᱱᱟᱨ ᱫᱚᱥᱚᱢᱤᱠ ᱫᱚᱥᱚᱢᱤᱠ ᱠᱤᱱ ᱜᱮᱫ ᱮᱱᱟ᱾ ᱱᱩᱠᱤᱱ ᱡᱮᱦᱮᱛᱩ ᱵᱚᱱ ᱠᱟᱴᱟ ᱠᱟᱴᱤ ᱠᱤᱱᱟ, ᱤᱱᱟᱹ ᱛᱟᱭᱚᱢ 4 ᱛᱮ ᱜᱮᱫ, ᱛᱟᱦᱞᱮ 4 ᱫᱩᱜᱩᱱᱮ 8 ᱟᱨ 4 ᱛᱤᱱᱮ 12, ᱱᱚᱣᱟ ᱠᱚᱵᱚᱱ ᱠᱟᱴᱟ ᱠᱟᱴᱤ ᱫᱟᱲᱮᱭᱟᱜᱼᱟ᱾ ᱛᱟᱦᱞᱮ ᱱᱚᱰᱮ ᱤᱭᱩᱱᱤᱴ ᱦᱤᱥᱟᱹᱵ ᱛᱮ ᱦᱩᱭᱩᱜ ᱠᱟᱱᱟ 2 ᱤᱭᱩᱱᱤᱴ ᱟᱨ ᱱᱚᱰᱮ ᱦᱩᱭᱩᱜ ᱠᱟᱱᱟ 3᱾ ᱱᱚᱣᱟ ᱜᱮ ᱦᱩᱭᱩᱜ ᱠᱟᱱᱟ ᱴᱟᱠᱟ ᱨᱮᱭᱟᱜ ᱯᱚᱨᱤᱢᱟᱱ᱾ ᱛᱟᱦᱞᱮ ᱯᱨᱚᱛᱷᱚᱢ ᱚᱝᱥᱚ ᱫᱚ ᱢᱚᱱᱮ ᱠᱟᱛᱟ ᱵᱚᱱ ᱯᱮ ᱦᱩᱭᱩᱜ ᱠᱟᱱᱟ 2 ᱴᱟᱠᱟ, ᱟᱨ ᱯᱚᱨᱮ ᱚᱝᱥᱚ ᱨᱮᱱᱟᱜ ᱫᱚ ᱦᱩᱭᱩᱜ ᱠᱟᱱᱟ 3 ᱴᱟᱠᱟ᱾ ᱵᱮᱥ, ᱛᱟᱦᱞᱮ ᱴᱳᱴᱟᱞ ᱴᱟᱠᱟ ᱫᱚ ᱛᱤᱱᱟᱹᱜ ᱢᱮᱱᱟᱜᱼᱟ? 10,000 ᱴᱟᱠᱟ᱾ ᱛᱟᱦᱞᱮ ᱱᱚᱣᱟ ᱴᱳᱴᱟᱞ ᱫᱚ ᱛᱤᱱᱟᱹᱜ ᱦᱩᱭᱩᱜ ᱠᱟᱱᱟ? ᱴᱳᱴᱟᱞ ᱜᱮ ᱦᱩᱭᱩᱜ ᱠᱟᱱᱟ 5᱾ ᱱᱩᱠᱤᱱ ᱵᱟᱱᱟᱨ ᱡᱳᱜ ᱠᱤᱱ ᱞᱮᱠᱷᱟᱱ ᱜᱮ ᱦᱩᱭᱩᱜ ᱠᱟᱱᱟ 5᱾ ᱛᱟᱦᱞᱮ 5 ᱤᱭᱩᱱᱤᱴ ᱨᱮᱱᱟᱜ ᱢᱟᱱ ᱜᱮ ᱢᱮᱱᱟᱜᱼᱟ 10,000᱾ ᱛᱟᱦᱞᱮ 1 ᱤᱭᱩᱱᱤᱴ ᱨᱮᱱᱟᱜ ᱢᱟᱱ ᱫᱚ ᱛᱤᱱᱟᱹᱜ ᱠᱟᱱᱟ? ᱛᱟᱦᱞᱮ 2,000 ᱠᱟᱱᱟ᱾ ᱟᱨ ᱱᱚᱰᱮ ᱫᱚ ᱪᱮᱫ ᱮ ᱞᱟᱹᱭ ᱠᱮᱫᱟ? ᱵᱟᱨᱭᱟ ᱚᱝᱥᱚ ᱨᱮ ᱴᱟᱠᱟ ᱨᱮᱱᱟᱜ ᱯᱚᱨᱤᱢᱟᱱ ᱛᱤᱱᱟᱹᱜ? ᱛᱟᱦᱞᱮ ᱱᱚᱣᱟ 2 ᱤᱭᱩᱱᱤᱴ ᱨᱮᱱᱟᱜ ᱢᱟᱱ ᱫᱚ ᱛᱤᱱᱟᱹᱜ ᱠᱟᱱᱟ? 2 ᱤᱭᱩᱱᱤᱴ ᱨᱮᱱᱟᱜ ᱢᱟᱱ ᱫᱚ ᱦᱩᱭᱩᱜᱼᱟ 2 ᱫᱩᱜᱩᱱᱮ 4, ᱢᱟᱱᱮ 4,000 ᱴᱟᱠᱟ᱾ ᱛᱟᱦᱞᱮ 4,000 ᱴᱟᱠᱟ ᱢᱤᱫᱴᱟᱝ ᱵᱚᱱ ᱧᱟᱢ ᱠᱟᱫᱟ, ᱛᱟᱦᱞᱮ ᱯᱨᱚᱛᱷᱚᱢ ᱚᱯᱥᱮᱱ 4,000 ᱡᱟᱦᱟᱸᱴᱟᱜ ᱨᱮ ᱢᱮᱱᱟᱜᱼᱟ ᱚᱱᱟ ᱜᱮ ᱦᱩᱭᱩᱜᱼᱟ ᱥᱚᱴᱷᱤᱠ ᱮᱱᱥᱟᱨ᱾ ᱛᱟᱦᱞᱮ ᱚᱯᱥᱮᱱ ᱵᱤ ᱦᱩᱭᱩᱜ ᱠᱟᱱᱟ ᱥᱚᱴᱷᱤᱠ ᱮᱱᱥᱟᱨ᱾ ᱱᱚᱝᱠᱟ ᱯᱮᱭᱟ ᱠᱚ ᱛᱟᱦᱮᱸ ᱞᱮᱱᱠᱷᱟᱱ ᱫᱚ ᱮᱞᱤᱜᱮᱥᱚᱱ ᱢᱮᱛᱷᱚᱰ ᱛᱮᱜᱮ ᱮᱠᱴᱩ ᱥᱚᱡᱷᱟᱜᱼᱟ᱾ ᱵᱩᱡᱷᱟᱹᱣ ᱧᱟᱢ ᱠᱟᱫᱟ ᱵᱚᱱ? ᱟᱪᱪᱷᱟ, ᱪᱚᱞᱚ ᱵᱚᱱ ᱤᱱᱟᱹ ᱛᱟᱭᱚᱢ 10 ᱱᱚᱢᱵᱚᱨ ᱨᱮᱱᱟᱜ ᱠᱩᱠᱞᱤ ᱨᱮᱱᱟᱜ ᱛᱮᱞᱟ ᱵᱚᱱ ᱧᱮᱞ ᱞᱮᱜᱮ᱾ ᱪᱚᱞᱚ ᱛᱟᱦᱞᱮ ᱱᱚᱣᱟᱴᱟᱜ ᱵᱚᱱ ᱠᱚᱨᱟᱣᱟ᱾ ᱢᱮᱱᱫᱟ ᱟᱴᱴᱤ ᱫᱨᱚᱵ্য, ᱫᱩᱴᱤ ᱯᱷᱨᱤ᱾ ᱛᱟᱦᱞᱮ ᱟᱴᱴᱤ ᱦᱟᱛᱟᱣ ᱞᱮᱠᱷᱟᱱ ᱵᱟᱨᱭᱟ ᱯᱷᱨᱤᱢ ᱧᱟᱢᱟ᱾ ᱮᱵᱚᱝ 10% ᱪᱷᱟᱲᱮᱨ ᱯᱚᱨ ᱚᱛᱤᱨᱤᱠᱛᱚ ᱟᱨᱚ 10% ᱪᱷᱟᱲ ᱛᱟᱭᱚᱢ ᱟᱨᱚ ᱚᱛᱤᱨᱤᱠᱛᱚ 11.1/9% ᱪᱷᱟᱲ ᱫᱮᱣᱟ ᱦᱚᱞᱮ ᱢᱳᱴ ᱪᱷᱟᱲᱮᱨ ᱥᱚᱛᱠᱚᱨᱟ ᱯᱚᱨᱤᱢᱟᱱ ᱠᱚᱛᱚ? ᱛᱟᱦᱞᱮ ᱢᱳᱴ ᱪᱷᱟᱲ ᱫᱚ ᱛᱤᱱᱟᱹᱜ ᱧᱟᱢᱚᱜ ᱠᱟᱱᱟ? ᱛᱟᱦᱞᱮ ᱪᱚᱞᱚ ᱵᱚᱱ ᱠᱚᱨᱟᱣᱟ᱾ ᱡᱮ ᱴᱳᱴᱟᱞ ᱫᱚ ᱦᱩᱭᱩᱜ ᱠᱟᱱᱟ, ᱴᱳᱴᱟᱞ ᱫᱨᱚᱵ্য ᱫᱚ ᱛᱤᱱᱟᱹᱜ ᱮᱠᱪᱩᱭᱮᱞᱤ ᱦᱟᱛᱟᱣ ᱦᱩᱭᱩᱜ ᱠᱟᱱ ᱛᱟᱢᱟ᱾ ᱛᱟᱦᱞᱮ ᱟᱴᱴᱤ ᱨᱮ ᱫᱩᱴᱤ ᱯᱷᱨᱤᱢ ᱧᱟᱢ ᱮᱫᱟ, ᱢᱟᱱᱮ ᱱᱚᱣᱟ ᱟᱴᱴᱤ ᱫᱚ ᱮᱠᱪᱩᱭᱮᱞᱤ ᱚᱱᱟ ᱫᱚ ᱪᱷᱟᱲ ᱫᱚ ᱵᱟᱝ ᱦᱩᱭᱩᱜ ᱠᱟᱱᱟ, ᱢᱟᱱᱮ 10ᱴᱤ ᱟᱢᱮᱢ ᱧᱟᱢ ᱮᱫᱟ ᱡᱚᱠᱷᱚᱱ, ᱛᱚᱠᱷᱚᱱ ᱜᱮ ᱵᱟᱨᱭᱟ ᱫᱚ ᱯᱷᱨᱤᱢ ᱧᱟᱢᱟ᱾ ᱛᱟᱦᱞᱮ ᱢᱳᱴ ᱫᱨᱚᱵᱽᱵᱚ ᱫᱚ ᱦᱩᱭᱩᱜ ᱠᱟᱱᱟ 8 ᱯᱞᱟᱥ 2 ᱦᱩᱭᱩᱜ ᱠᱟᱱᱟ 10ᱴᱤ᱾ ᱛᱟᱦᱞᱮ 10ᱴᱤ ᱧᱟᱢᱚᱜ ᱠᱟᱱᱟ᱾ ᱛᱟᱦᱞᱮ 10ᱴᱤ ᱨᱮ ᱵᱟᱨᱭᱟ ᱫᱚ ᱯᱷᱨᱤ ᱧᱟᱢᱚᱜ ᱠᱟᱱᱟ᱾ ᱛᱟᱦᱞᱮ 100ᱴᱤ ᱨᱮ ᱛᱤᱱᱟᱹᱜ ᱯᱷᱨᱤ ᱧᱟᱢᱚᱜᱼᱟ? ᱛᱟᱦᱞᱮ ᱜᱩᱱᱤᱛᱚ 100, 100ᱴᱤ ᱨᱮ ᱛᱤᱱᱟᱹᱜ ᱯᱷᱨᱤ ᱧᱟᱢᱚᱜᱼᱟ? ᱛᱟᱦᱞᱮ 10 ᱫᱩᱜᱩᱱᱮ ᱦᱩᱭᱩᱜ ᱠᱟᱱᱟ, 10 ᱫᱚᱥᱟ ᱦᱩᱭᱩᱜ ᱠᱟᱱᱟ 100, 10 ᱫᱩᱜᱩᱱᱮ ᱦᱩᱭᱩᱜ ᱠᱟᱱᱟ 20᱾ ᱛᱟᱦᱞᱮ 20% ᱪᱷᱟᱹᱲ ᱧᱟᱢᱚᱜᱼᱟ᱾ 100ᱴᱤ ᱦᱟᱛᱟᱣ ᱞᱮᱠᱷᱟᱱ 20 ᱪᱷᱟᱹᱲ ᱧᱟᱢᱚᱜᱼᱟ᱾ ᱟᱪᱪᱷᱟ, ᱛᱟᱦᱞᱮ 100ᱴᱤ ᱡᱚᱠᱷᱚᱱ ᱵᱚᱱ ᱦᱟᱛᱟᱣᱟ, ᱛᱚᱠᱷᱚᱱ 20ᱴᱤ ᱫᱚ ᱪᱷᱟᱹᱲ ᱵᱚᱱ ᱧᱟᱢᱟ᱾ ᱛᱟᱦᱞᱮ ᱛᱤᱱᱟᱹᱜ ᱦᱩᱭᱩᱜ ᱠᱟᱱᱟ? 80 ᱦᱩᱭᱩᱜ ᱠᱟᱱᱟ᱾ 80 ᱥᱟᱨᱮᱡ ᱧᱟᱢᱚᱜ ᱠᱟᱱᱟ᱾ ᱵᱮᱥ, ᱛᱟᱦᱞᱮ ᱱᱚᱣᱟ 100 ᱠᱷᱚᱱ 20% ᱪᱷᱟᱹᱲ ᱫᱚ ᱦᱩᱭᱩᱜ ᱠᱟᱱᱟ, ᱛᱟᱦᱞᱮ 80 ᱦᱩᱭᱩᱜ ᱠᱟᱱᱟ᱾ ᱛᱟᱦᱞᱮ 80 ᱨᱮ ᱟᱨᱚ ᱛᱤᱱᱟᱹᱜ ᱢᱮᱱᱫᱟ? 10% ᱪᱷᱟᱹᱲᱚᱜ ᱠᱟᱱᱟ᱾ ᱛᱟᱦᱞᱮ 80 ᱨᱮᱭᱟᱜ ᱟᱨᱚ 10% ᱪᱷᱟᱹᱲ, ᱛᱟᱦᱞᱮ 80 ᱨᱮᱭᱟᱜ 10% ᱪᱷᱟᱹᱲ, ᱛᱟᱦᱞᱮ ᱛᱤᱱᱟᱹᱜ ᱦᱩᱭᱩᱜ ᱠᱟᱱᱟ? ᱡᱮ 100 ᱴᱟᱠᱟ ᱨᱮᱱᱟᱜ ᱡᱤᱱᱤᱥ ᱨᱮ 10 ᱴᱟᱠᱟ ᱪᱷᱟᱹᱲ ᱮ ᱮᱢᱚᱜ ᱠᱟᱱᱟ᱾ ᱛᱟᱦᱞᱮ 10 ᱴᱟᱠᱟ ᱪᱷᱟᱹᱲ ᱮ ᱮᱢᱚᱜ ᱠᱟᱱᱟ, ᱢᱟᱱᱮ 100 ᱴᱟᱠᱟ ᱨᱮ 10 ᱴᱟᱠᱟ ᱠᱚᱢᱚᱜ ᱠᱟᱱᱟ, ᱛᱟᱦᱞᱮ 90 ᱴᱟᱠᱟ ᱢᱚᱱᱮ ᱠᱟᱜ ᱛᱟᱵᱚᱱ ᱦᱩᱭᱩᱜ ᱠᱟᱱᱟ᱾ ᱛᱟᱦᱞᱮ 80 ᱴᱟᱠᱟ ᱨᱮᱭᱟᱜ ᱡᱤᱱᱤᱥ ᱫᱚ ᱛᱤᱱᱟᱹᱜ ᱦᱩᱭᱩᱜᱼᱟ? ᱛᱟᱦᱞᱮ ᱮᱨᱯᱚᱨ ᱠᱟᱴᱟᱠᱟᱴᱤ 0 0 ᱠᱤᱱ ᱜᱮᱫ ᱮᱱᱟ, ᱵᱟᱨᱭᱟ 0, ᱛᱟᱦᱞᱮ 8 ᱱᱚᱝ ᱦᱩᱭᱩᱜ ᱠᱟᱱᱟ 72᱾ ᱛᱟᱦᱞᱮ ᱱᱤᱱᱟᱹᱜ ᱦᱩᱭᱩᱜ ᱠᱟᱱᱟ 72᱾ ᱤᱱᱟᱹ ᱛᱟᱭᱚᱢ ᱟᱨᱚ ᱢᱮᱱᱫᱟ ᱚᱛᱤᱨᱤᱠᱛᱚ ᱪᱷᱟᱹᱲ 11.1/9᱾ ᱟᱪᱪᱷᱟ, 11.1/9᱾ ᱛᱟᱦᱞᱮ 11.1/9, ᱱᱤᱱᱟᱹᱜ ᱯᱟᱨᱥᱮᱱᱴ᱾ ᱱᱚᱣᱟ ᱫᱚ ᱡᱩᱫᱤ ᱟᱵᱚ ᱵᱷᱚᱜᱽᱱᱟᱝᱥᱚ ᱨᱮᱵᱚᱱ ᱚᱞᱟ, ᱛᱟᱦᱞᱮ ᱛᱤᱱᱟᱹᱜ ᱯᱟᱨᱥᱮᱱᱴ ᱦᱩᱭᱩᱜᱼᱟ? ᱮᱠᱴᱩ ᱞᱟᱹᱭ ᱛᱟᱵᱚᱱ ᱯᱮᱥᱮ᱾ 11.1/9 ᱡᱩᱫᱤ ᱵᱷᱚᱜᱽᱱᱟᱝᱥᱚ ᱨᱮᱵᱚᱱ ᱯᱚᱨᱤᱱᱚᱛᱚᱭᱟ, ᱛᱤᱱᱟᱹᱜ ᱦᱩᱭᱩᱜᱼᱟ? ᱡᱟᱦᱟᱸᱭ ᱜᱮ ᱮᱠᱴᱩ ᱞᱟᱹᱭ ᱛᱟᱵᱚᱱ ᱯᱮ᱾ 11.1/9, ᱱᱚᱣᱟ ᱫᱚ ᱵᱷᱚᱜᱽᱱᱟᱝᱥᱚ ᱵᱚᱱ ᱯᱚᱨᱤᱱᱚᱛᱚᱭ ᱞᱮᱠᱷᱟᱱ ᱛᱤᱱᱟᱹᱜ ᱦᱩᱭᱩᱜᱼᱟ? 1/9᱾ ᱦᱮᱸ, 1/9 ᱦᱩᱭᱩᱜᱼᱟ᱾ ᱛᱟᱦᱞᱮ ᱱᱚᱣᱟ ᱵᱷᱚᱜᱽᱱᱟᱝᱥᱚ ᱠᱷᱚᱱ ᱥᱚᱛᱟᱝᱥᱚ ᱥᱮᱫ ᱟᱹᱜᱩ ᱞᱮᱠᱷᱟᱱ ᱪᱮᱫ ᱞᱮᱠᱟ ᱠᱚᱨᱟᱣ ᱦᱩᱭᱩᱜᱼᱟ? ᱡᱮ 100 ᱜᱩᱱ ᱦᱩᱭᱩᱜᱼᱟ᱾ ᱡᱮᱢᱚᱱ ᱪᱮᱫ ᱞᱮᱠᱟ ᱱᱚᱰᱮ 1/9 ᱢᱮᱱᱟᱭᱟ, ᱱᱚᱣᱟ ᱵᱷᱚᱜᱽᱱᱟᱝᱥᱚ ᱥᱚᱸᱜᱮ 100 ᱵᱚᱱ ᱜᱩᱱ ᱞᱮᱠᱷᱟᱱ ᱜᱮ ᱱᱚᱣᱟᱴᱟᱜ ᱥᱚᱛᱠᱚᱨᱟ ᱨᱮᱵᱚᱱ ᱧᱟᱢᱟ 1.1/9᱾ ᱡᱮᱢᱚᱱ ᱪᱮᱛᱟᱱ ᱪᱮᱛᱟᱱ ᱜᱮ ᱜᱩᱱᱚᱜ, ᱱᱚᱰᱮ 100 ᱫᱚ 100 ᱜᱮ ᱦᱩᱭᱩᱜᱼᱟ᱾ ᱡᱟᱭᱦᱳᱠ, ᱱᱚᱣᱟ ᱵᱚᱱ ᱠᱚᱨᱟᱣ ᱟᱠᱟᱫ ᱨᱮᱦᱚᱸ ᱟᱨ ᱛᱤᱧ ᱞᱟᱹᱭ ᱠᱮᱫ ᱠᱟᱱᱟ᱾ ᱛᱟᱦᱞᱮ ᱱᱤᱛᱚᱜ ᱱᱚᱣᱟ ᱵᱷᱟᱜᱽ ᱞᱮᱠᱷᱟᱱ 9 ᱮᱠᱮ 9 ᱦᱩᱭᱩᱜᱼᱟ, ᱵᱤᱭᱳᱜ ᱞᱮᱠᱷᱟᱱ ᱛᱤᱱᱟᱹᱜ ᱦᱩᱭᱩᱜᱼᱟ? 1 ᱦᱩᱭᱩᱜᱼᱟ, ᱟᱨ ᱱᱚᱰᱮ 0 ᱦᱩᱭᱩᱜ ᱠᱟᱱᱟ, ᱟᱨᱚ 9 ᱮᱠᱮ 9 ᱦᱩᱭᱩᱜ ᱠᱟᱱᱟ᱾ ᱛᱟᱦᱞᱮ ᱛᱤᱱᱟᱹᱜ ᱞᱟᱛᱟᱨ ᱨᱮ ᱟᱬᱜᱚᱱ ᱠᱟᱱᱟ? 1 ᱮ ᱟᱬᱜᱚᱱ ᱠᱟᱱᱟ᱾ ᱛᱟᱦᱞᱮ 11.1/9 ᱱᱚᱣᱟ ᱦᱩᱭᱩᱜ ᱠᱟᱱᱟ᱾ ᱛᱟᱦᱞᱮ ᱚᱱᱟ ᱢᱟᱱᱮ ᱜᱮ ᱦᱩᱭᱩᱜ ᱠᱟᱱᱟ 1/9᱾ ᱵᱮᱥ, ᱛᱟᱦᱞᱮ ᱱᱚᱰᱮ 72 ᱴᱟᱠᱟ ᱦᱩᱭ ᱠᱟᱱᱟ, ᱤᱱᱟᱹ ᱛᱟᱭᱚᱢ ᱟᱨᱚ ᱪᱷᱟᱹᱲ ᱧᱟᱢ ᱠᱟᱛᱮ ᱟᱨᱚ ᱛᱤᱱᱟᱹᱜ ᱦᱩᱭᱩᱜ ᱠᱟᱱᱟ? ᱛᱟᱦᱞᱮ ᱱᱚᱰᱮ ᱫᱚ 9 ᱴᱟᱠᱟ ᱠᱟᱱᱟ, ᱛᱟᱦᱞᱮ 9 ᱴᱟᱠᱟ ᱡᱟᱭᱜᱟ ᱨᱮ ᱪᱷᱟᱹᱲ ᱧᱟᱢᱚᱜ ᱠᱟᱱᱟ ᱛᱤᱱᱟᱹᱜ? 1 ᱴᱟᱠᱟ ᱧᱟᱢᱚᱜ ᱠᱟᱱᱟ᱾ ᱛᱟᱦᱞᱮ ᱮᱠᱪᱩᱭᱮᱞᱤ ᱴᱟᱠᱟ ᱫᱚ ᱛᱤᱱᱟᱹᱜ ᱦᱩᱭᱩᱜ ᱠᱟᱱᱟ? 8 ᱴᱟᱠᱟ ᱦᱩᱭᱩᱜ ᱠᱟᱱᱟ᱾ ᱛᱟᱦᱞᱮ 9 ᱴᱟᱠᱟ ᱨᱮᱭᱟᱜ ᱴᱟᱠᱟ ᱫᱚ 8 ᱴᱟᱠᱟ ᱨᱮ ᱯᱚᱨᱤᱱᱚᱛᱚᱜ ᱠᱟᱱᱟ, ᱛᱟᱦᱞᱮ 72 ᱴᱟᱠᱟ ᱨᱮᱭᱟᱜ ᱫᱚ ᱛᱤᱱᱟᱹᱜ ᱨᱮ ᱦᱩᱭᱩᱜᱼᱟ? ᱤᱱᱟᱹ ᱛᱟᱭᱚᱢ ᱱᱩᱠᱤᱱ ᱠᱤᱱ ᱜᱮᱫᱚᱜᱼᱟ ᱪᱮᱛᱟᱱ ᱞᱟᱛᱟᱨ, 8 9 72᱾ ᱛᱟᱦᱞᱮ ᱱᱩᱠᱤᱱ 8 8 ᱵᱚᱱ ᱜᱩᱱ ᱠᱤᱱ ᱞᱮᱠᱷᱟᱱ ᱛᱤᱱᱟᱹᱜ ᱦᱩᱭᱩᱜ ᱠᱟᱱᱟ? 8 8 64᱾ ᱛᱟᱦᱞᱮ 100 ᱴᱟᱠᱟ ᱨᱮᱭᱟᱜ ᱡᱤᱱᱤᱥ ᱠᱤᱱᱛᱩ ᱱᱤᱛᱚᱜ ᱫᱚ 64 ᱨᱮ ᱯᱚᱨᱤᱱᱚᱛᱚᱜ ᱠᱟᱱᱟ᱾ ᱛᱟᱦᱞᱮ ᱛᱤᱱᱟᱹᱜ ᱯᱟᱨᱥᱮᱱᱴ ᱪᱷᱟᱹᱲ ᱫᱚᱭ ᱧᱟᱢ ᱠᱮᱫᱟ? ᱛᱟᱦᱞᱮ 100 ᱴᱟᱠᱟ ᱛᱟᱦᱮᱸ ᱠᱟᱱᱟ, ᱚᱱᱟᱨᱮ 64 ᱴᱟᱠᱟ ᱦᱟᱹᱵᱤᱡ ᱦᱮᱡ ᱟᱠᱟᱱᱟ᱾ ᱛᱟᱦᱞᱮ ᱛᱤᱱᱟᱹᱜ ᱪᱷᱟᱹᱲ ᱮ ᱧᱟᱢ ᱠᱟᱫᱟ? ᱛᱟᱦᱞᱮ 36% ᱪᱷᱟᱹᱲ ᱮ ᱧᱟᱢ ᱠᱟᱫᱟ᱾ 100 ᱴᱟᱠᱟ ᱨᱮ ᱠᱤᱱᱛᱩ 36 ᱴᱟᱠᱟ ᱪᱷᱟᱹᱲ ᱮ ᱮᱢ ᱠᱟᱫᱮᱭᱟ, ᱚᱱᱟ ᱦᱚᱛᱮᱡ ᱛᱮᱜᱮ 64 ᱴᱟᱠᱟ ᱛᱮ ᱚᱱᱟ ᱫᱚ ᱠᱤᱨᱤᱧ ᱫᱟᱲᱮᱭᱟᱭ ᱠᱟᱱᱟ᱾ ᱛᱟᱦᱞᱮ ᱦᱩᱭᱩᱜ ᱠᱟᱱᱟ ᱚᱱᱟᱛᱮ ᱚᱯᱥᱮᱱ ᱮ ᱦᱩᱭᱩᱜ ᱠᱟᱱᱟ ᱥᱚᱴᱷᱤᱠ ᱮᱱᱥᱟᱨ, 36%᱾ ᱱᱚᱝᱠᱟ ᱞᱮᱠᱟ ᱛᱮᱦᱚᱸ ᱵᱚᱱ ᱦᱤᱥᱟᱹᱵ ᱫᱟᱲᱮᱭᱟᱜᱼᱟ᱾ ᱟᱨ ᱡᱚᱛᱚ ᱢᱤᱫ ᱫᱚᱢ ᱛᱮ ᱠᱟᱞᱤᱪᱚᱨᱚᱱ ᱜᱚᱢᱠᱮ ᱡᱟᱦᱟᱸ ᱞᱮᱠᱟᱭ ᱠᱚᱨᱟᱣ ᱮᱫ ᱛᱟᱵᱚᱱ ᱛᱟᱦᱮᱱᱟ, ᱡᱮ ᱥᱟᱱᱟᱢ ᱠᱚ ᱩᱱᱠᱩ ᱯᱟᱨᱥᱮᱱᱴᱮᱡᱽ ᱡᱟᱦᱟᱸᱭ ᱠᱚ ᱢᱮᱱᱟᱜ ᱠᱚᱣᱟ, ᱩᱱᱠᱩ ᱥᱟᱱᱟᱢ ᱠᱚ ᱱᱚᱝᱠᱟ ᱵᱷᱚᱜᱽᱱᱟᱝᱥᱚ ᱵᱚᱱ ᱯᱚᱨᱤᱱᱚᱛᱚ ᱠᱚᱣᱟ ᱟᱨ ᱩᱱᱠᱩᱣᱟᱜ ᱚᱱᱩᱯᱟᱛ ᱚᱱᱩᱡᱟᱭᱤ ᱛᱮᱵᱚᱱ ᱠᱚᱨᱟᱣ ᱠᱚ ᱨᱮᱦᱚᱸ ᱩᱛᱛᱚᱨ ᱫᱚ ᱢᱤᱞᱟᱹᱜ ᱜᱮᱭᱟ᱾ ᱟᱨ ᱱᱚᱣᱟ ᱟᱨᱛᱮ ᱱᱚᱝᱠᱟ ᱵᱚᱱ ᱦᱤᱥᱟᱹᱵ ᱨᱮᱦᱚᱸ ᱱᱚᱝᱠᱟ ᱛᱮᱦᱚᱸ ᱦᱩᱭᱩᱜ ᱜᱮᱭᱟ᱾ ᱟᱪᱪᱷᱟ, ᱡᱟᱭᱦᱳᱠ, ᱪᱚᱞᱚ ᱤᱱᱟᱹ ᱛᱟᱭᱚᱢ 11 ᱱᱚᱢᱵᱚᱨ ᱨᱮᱱᱟᱜ ᱠᱩᱠᱞᱤ ᱵᱚᱱ ᱧᱮᱞ ᱞᱮᱜᱮ᱾ ᱱᱚᱣᱟᱴᱟᱜ ᱠᱩᱠᱞᱤ ᱨᱮᱭᱟᱜ ᱛᱮᱞᱟ ᱫᱚ ᱪᱮᱫ ᱞᱮᱠᱟ ᱠᱟᱛᱮ ᱵᱚᱱ ᱧᱟᱢᱟ? ᱡᱮ ᱪᱮᱫ ᱮ ᱞᱟᱹᱭ ᱠᱮᱫᱟ ᱱᱚᱣᱟ ᱫᱚ? স্নেহার বয়স তার বাবার বয়সের 1/6 অংশ। 10 বছর পর স্নেহার বাবার বয়স বিমলের বয়সের দ্বিগুণ হবে। যদি 2 বছর আগে বিমলের 8তম জন্মদিন পালিত হয়, তাহলে স্নেহার বর্তমান বয়স কত? ᱪᱚᱞᱚ ᱛᱟᱦᱞᱮ ᱡᱚᱛᱚ ᱠᱚᱵᱚᱱ ᱚᱞ ᱠᱚᱣᱟ᱾ ᱥᱱᱮᱦᱟ, ᱟᱨ ᱱᱚᱰᱮ ᱫᱚ ᱟᱡ ᱵᱟᱵᱟ, ᱟᱨ ᱱᱚᱰᱮ ᱫᱚᱵᱚᱱ ᱚᱞᱟ ᱵᱤᱢᱚᱞ᱾ ᱱᱩᱠᱩᱣᱟᱜ ᱵᱚᱨᱛᱚᱢᱟᱱ ᱵᱚᱭᱚᱥ, ᱱᱚᱰᱮ ᱫᱚ ᱵᱚᱨᱛᱚᱢᱟᱱ ᱵᱚᱭᱚᱥ ᱵᱚᱱ ᱚᱞ ᱛᱟᱠᱚᱣᱟ᱾ ᱛᱟᱦᱞᱮ ᱱᱚᱰᱮ ᱯᱨᱚᱛᱷᱚᱢ ᱨᱮ ᱪᱮᱫ ᱢᱮᱱᱟᱜᱼᱟ? স্নেহার বয়স তার বাবার বয়সের 1/6 অংশ। ᱛᱟᱦᱞᱮ ᱚᱠᱚᱭᱟᱜ ᱚᱱᱩᱡᱟᱭᱤ ᱢᱮᱱᱚᱜ ᱠᱟᱱᱟ? ᱵᱟᱵᱟᱨ ᱚᱱᱩᱡᱟᱭᱤ ᱢᱮᱱᱚᱜ ᱠᱟᱱᱟ᱾ ᱛᱟᱦᱞᱮ ᱞᱟᱛᱟᱨ ᱫᱚ ᱟᱡ ᱵᱟᱵᱟᱣᱟᱜ ᱠᱟᱱᱟ᱾ ᱛᱟᱦᱞᱮ ᱟᱡ ᱵᱟᱵᱟ ᱫᱚ 6 ᱵᱚᱪᱷᱚᱨ ᱢᱮᱱᱟᱜ ᱛᱟᱭᱟ᱾ ᱛᱟᱦᱞᱮ ᱛᱟᱨᱯᱚᱨᱮ ᱱᱩᱭ ᱦᱩᱭᱩᱜ ᱠᱟᱱᱟ ᱥᱱᱮᱦᱟ, ᱥᱱᱮᱦᱟ ᱫᱚ 1 ᱵᱚᱪᱷᱚᱨ, ᱛᱟᱦᱞᱮ ᱟᱡ ᱵᱟᱵᱟᱣᱟᱜ ᱫᱚ 6 ᱵᱚᱪᱷᱚᱨ ᱟᱨ ᱥᱱᱮᱦᱟ ᱫᱚ 1 ᱵᱚᱪᱷᱚᱨ᱾ ᱱᱚᱣᱟ ᱵᱷᱚᱜᱽᱱᱟᱝᱥᱚ ᱚᱱᱩᱡᱟᱭᱤ ᱛᱮᱵᱚᱱ ᱧᱟᱢ ᱠᱮᱫᱟ᱾ ᱡᱮᱦᱮᱛᱩ ᱱᱚᱰᱮ ᱞᱟᱹᱭ ᱠᱮᱫᱟ ᱥᱱᱮᱦᱟᱨ ᱵᱚᱭᱚᱥ ᱛᱟᱨ ᱵᱟᱵᱟᱨ ᱵᱚᱭᱚᱥᱮᱨ 1/6 ᱚᱝᱥᱚ, ᱛᱟᱦᱞᱮ ᱟᱡ ᱵᱟᱵᱟ ᱫᱚ 6 ᱵᱚᱪᱷᱚᱨ ᱦᱩᱭᱩᱜ ᱠᱟᱱ, ᱟᱭᱟᱜ ᱫᱚ 1 ᱵᱚᱪᱷᱚᱨ ᱦᱩᱭᱩᱜᱼᱟ᱾ ᱱᱚᱣᱟ ᱵᱚᱱ ᱧᱟᱢ ᱠᱮᱫᱟ, ᱵᱮᱥ᱾ ᱟᱨ ᱵᱤᱢᱚᱞᱟᱜ ᱵᱚᱨᱛᱚᱢᱟᱱ ᱵᱚᱭᱚᱥ ᱫᱚ ᱛᱟᱦᱞᱮ ᱛᱤᱱᱟᱹᱜ ᱠᱟᱱᱟ? ᱱᱚᱣᱟ ᱟᱜᱮ ᱵᱚᱱ ᱧᱟᱢᱟ᱾ ᱛᱟᱦᱞᱮ ᱱᱚᱣᱟ ᱯᱚᱨᱮ ᱪᱮᱫ ᱮ ᱞᱟᱹᱭ ᱠᱮᱫᱟ? ᱡᱮ 10 ᱵᱚᱪᱷᱚᱨ ᱯᱚᱨ᱾ ᱛᱟᱦᱞᱮ ᱱᱚᱰᱮ ᱠᱷᱚᱱ 10 ᱵᱚᱪᱷᱚᱨ ᱨᱮᱱᱟᱜ ᱠᱟᱛᱷᱟ ᱱᱚᱛᱮ ᱞᱟᱹᱭ ᱠᱮᱫᱟ, 10 ᱵᱚᱪᱷᱚᱨ ᱱᱚᱰᱮ ᱫᱚ᱾ ᱛᱟᱦᱞᱮ ᱯᱞᱟᱥ 10 ᱵᱚᱪᱷᱚᱨ ᱦᱩᱭᱩᱜᱼᱟ᱾ ᱛᱟᱦᱞᱮ ᱱᱚᱰᱮ ᱛᱤᱱᱟᱹᱜ ᱠᱟᱱᱟ ᱚᱱᱟ ᱫᱚ ᱟᱹᱣᱨᱤ ᱵᱚᱱ ᱧᱟᱢᱟ, ᱮᱨᱯᱚᱨ ᱵᱚᱱ ᱧᱮᱞᱟ᱾ 10 ᱵᱚᱪᱷᱚᱨ ᱯᱚᱨ ᱥᱱᱮᱦᱟᱨ ᱵᱟᱵᱟᱨ ᱵᱚᱭᱚᱥ ᱵᱤᱢᱚᱞᱮᱨ ᱵᱚᱭᱚᱥᱮᱨ ᱫᱤᱜᱩᱱ ᱦᱚᱵᱮ᱾ ᱛᱟᱦᱞᱮ ᱵᱤᱢᱚᱞᱟᱜ ᱵᱚᱭᱚᱥ ᱟᱜᱮ ᱵᱚᱱ ᱧᱟᱢᱟ ᱛᱤᱱᱟᱹᱜ ᱠᱟᱱᱟ? ᱟᱪᱪᱷᱟ, ᱤᱱᱟᱹ ᱛᱟᱭᱚᱢ ᱡᱩᱫᱤ 2 ᱵᱚᱪᱷᱚᱨ ᱟᱜᱮ ᱵᱤᱢᱚᱞᱮᱨ 8ᱛᱚᱢᱚ ᱡᱚᱱᱢᱚᱫᱤᱱ ᱯᱟᱞᱤᱛᱚ ᱦᱚᱭ, ᱛᱟᱦᱞᱮ ᱱᱚᱰᱮ ᱠᱷᱚᱱ 2 ᱵᱚᱪᱷᱚᱨ ᱟᱜᱮ, ᱛᱟᱦᱞᱮ ᱱᱚᱰᱮ ᱠᱷᱚᱱ 2 ᱵᱚᱪᱷᱚᱨ ᱟᱜᱮ, ᱛᱟᱦᱞᱮ 8ᱛᱚᱢᱚ ᱡᱚᱱᱢᱚᱫᱤᱱ ᱢᱟᱱᱮ 8 ᱵᱚᱪᱷᱚᱨ ᱦᱩᱭ ᱞᱮᱱ ᱛᱟᱭᱟ, ᱱᱚᱰᱮ ᱫᱚ 8 ᱵᱚᱪᱷᱚᱨ᱾ ᱛᱟᱦᱞᱮ ᱱᱤᱛᱚᱜ ᱫᱚ ᱛᱤᱱᱟᱹᱜ ᱠᱟᱱ ᱛᱟᱭᱟ? ᱛᱟᱦᱞᱮ ᱱᱤᱛᱚᱜ ᱫᱚ ᱱᱤᱥᱪᱚᱭ 10 ᱠᱟᱱ ᱛᱟᱭᱟ᱾ ᱱᱤᱥᱪᱚᱭ ᱱᱤᱛᱚᱜ ᱫᱚ 10 ᱵᱚᱪᱷᱚᱨ ᱠᱟᱱ ᱛᱟᱭᱟ, ᱡᱮᱦᱮᱛᱩ ᱱᱚᱰᱮ 8ᱛᱚᱢᱚ 2 ᱵᱚᱪᱷᱚᱨ ᱢᱟᱲᱟᱝ, ᱛᱟᱦᱞᱮ 2 ᱵᱚᱪᱷᱚᱨ ᱫᱚ ᱡᱳᱜᱚᱜᱼᱟ᱾ ᱛᱟᱦᱞᱮ 8 ᱟᱨ 2 ᱡᱳᱜ ᱞᱮᱠᱷᱟᱱ ᱛᱤᱱᱟᱹᱜ? 10᱾ ᱛᱟᱦᱞᱮ ᱵᱤᱢᱚᱞᱟᱜ ᱱᱤᱛᱚᱜ ᱫᱚ 10 ᱵᱚᱪᱷᱚᱨ ᱵᱚᱭᱮᱥ ᱦᱩᱭᱩᱜ ᱠᱟᱱ ᱛᱟᱭᱟ᱾ ᱤᱱᱟᱹ ᱛᱟᱭᱚᱢ ᱵᱤᱢᱚᱞᱟᱜ ᱱᱚᱰᱮ 10 ᱵᱚᱪᱷᱚᱨ ᱛᱟᱭᱚᱢ ᱫᱚ ᱛᱤᱱᱟᱹᱜ ᱵᱚᱭᱮᱥ ᱦᱩᱭᱩᱜ ᱛᱟᱭᱟ? ᱛᱟᱦᱞᱮ 10 ᱟᱨᱚ 10 ᱡᱳᱜᱚᱜᱼᱟ, ᱛᱟᱦᱞᱮ 20 ᱵᱚᱪᱷᱚᱨ ᱦᱩᱭᱩᱜ ᱛᱟᱭᱟ᱾ ᱛᱟᱦᱞᱮ 20 ᱵᱚᱪᱷᱚᱨ ᱡᱚᱠᱷᱚᱱ ᱵᱚᱭᱮᱥ ᱦᱩᱭᱩᱜ ᱛᱟᱭᱟ, ᱛᱟᱦᱞᱮ ᱱᱩᱭᱟᱜ ᱥᱱᱮᱦᱟ ᱟᱡ ᱵᱟᱵᱟᱣᱟᱜ ᱵᱚᱭᱮᱥ ᱫᱚ ᱛᱤᱱᱟᱹᱜ ᱦᱩᱭᱩᱜ ᱛᱟᱭᱟ? ᱱᱚᱰᱮ ᱚᱞ ᱢᱮᱱᱟᱜᱼᱟ, 10 ᱵᱚᱪᱷᱚᱨ ᱯᱚᱨ ᱥᱱᱮᱦᱟᱨ ᱵᱟᱵᱟᱨ ᱵᱚᱭᱚᱥ ᱵᱤᱢᱚᱞᱮᱨ ᱵᱚᱭᱚᱥᱮᱨ ᱫᱤᱜᱩᱱ ᱦᱚᱵᱮ᱾ ᱛᱟᱦᱞᱮ ᱱᱩᱭ 20 ᱜᱩণᱤᱛᱚ 2 ᱫᱤᱜᱩᱱ, ᱢᱟᱱᱮ ᱱᱩᱭ ᱫᱚ ᱦᱩᱭᱩᱜ ᱛᱟᱭᱟ 40 ᱵᱚᱪᱷᱚᱨ᱾ ᱱᱚᱰᱮ ᱠᱷᱚᱱ ᱱᱚᱣᱟ ᱵᱚᱱ ᱧᱟᱢ ᱠᱮᱫᱟ 40 ᱵᱚᱪᱷᱚᱨ᱾ ᱛᱟᱦᱞᱮ ᱧᱮᱞ ᱛᱟᱵᱚᱱ ᱯᱮ ᱱᱚᱰᱮ ᱠᱷᱚᱱ, ᱡᱮ ᱱᱚᱰᱮ ᱠᱷᱚᱱ ᱱᱚᱰᱮ ᱦᱟᱹᱨᱤᱡ ᱨᱮᱱᱟᱜ ᱵᱚᱭᱮᱥ ᱫᱚ ᱛᱤᱱᱟᱹᱜ ᱠᱟᱱᱟ? 10 ᱠᱟᱱᱟ᱾ ᱛᱟᱦᱞᱮ ᱱᱚᱣᱟ ᱫᱚ ᱱᱤᱥᱪᱚᱭ 10 ᱠᱟᱱᱟ᱾ ᱛᱟᱦᱞᱮ ᱮᱠᱪᱩᱭᱮᱞᱤ ᱟᱡ ᱵᱟᱵᱟᱣᱟᱜ ᱵᱚᱭᱮᱥ ᱫᱚ ᱱᱚᱰᱮ ᱫᱚ ᱛᱤᱱᱟᱹᱜ ᱛᱟᱦᱮᱸ ᱠᱟᱱ ᱛᱟᱭᱟ? 30 ᱛᱟᱦᱮᱸ ᱠᱟᱱ ᱛᱟᱭᱟ, 30 ᱵᱚᱪᱷᱚᱨ᱾ ᱛᱚᱵᱮ ᱥᱮ 10 ᱵᱚᱪᱷᱚᱨ ᱡᱳᱜ ᱠᱟᱛᱮ 40 ᱵᱚᱪᱷᱚᱨ ᱫᱚ ᱦᱩᱭᱩᱜ ᱠᱟᱱ ᱛᱟᱭᱟ᱾ ᱛᱟᱨ ᱱᱚᱰᱮ ᱫᱚ ᱦᱩᱭᱩᱜ ᱠᱟᱱᱟ 30 ᱵᱚᱪᱷᱚᱨ᱾ ᱛᱟᱦᱞᱮ 6 ᱤᱭᱩᱱᱤᱴ ᱨᱮᱱᱟᱜ ᱢᱟᱱ ᱜᱮ ᱦᱩᱭᱩᱜ ᱠᱟᱱᱟ 30᱾ ᱛᱟᱦᱞᱮ 1 ᱤᱭᱩᱱᱤᱴ ᱨᱮᱱᱟᱜ ᱢᱟᱱ ᱫᱚ ᱛᱤᱱᱟᱹᱜ ᱦᱩᱭᱩᱜ ᱠᱟᱱᱟ? 30 ᱵᱟᱭ 6, ᱢᱟᱱᱮ 6 ᱯᱟᱸᱪᱮ 30, ᱛᱟᱦᱞᱮ 5 ᱵᱚᱪᱷᱚᱨ᱾ ᱛᱟᱦᱞᱮ 1 ᱤᱭᱩᱱᱤᱴ ᱨᱮᱱᱟᱜ ᱢᱟᱱ ᱜᱮᱛᱚ ᱱᱚᱰᱮ ᱚᱰᱚᱠ ᱮ ᱢᱮᱱ ᱠᱟᱫᱟ, ᱛᱟᱦᱞᱮ 1 ᱤᱭᱩᱱᱤᱴ ᱥᱚᱢᱟᱱ 5 ᱵᱚᱪᱷᱚᱨ᱾ ᱛᱟᱦᱞᱮ ᱚᱯᱥᱮᱱ ᱮ ᱦᱩᱭᱩᱜ ᱠᱟᱱᱟ ᱥᱚᱴᱷᱤᱠ ᱮᱱᱥᱟᱨ᱾ ᱵᱩᱡᱷᱟᱹᱣ ᱧᱟᱢ ᱱᱟ ᱥᱮ ᱵᱟᱝ? ᱮᱠᱴᱩ ᱞᱟᱹᱭ ᱛᱟᱵᱚᱱ ᱯᱮ᱾ ᱱᱚᱝᱠᱟ ᱠᱟᱛᱮ ᱱᱚᱰᱮ ᱵᱚᱱ ᱧᱟᱢ ᱫᱟᱲᱮᱭᱟᱜᱼᱟ᱾ ᱟᱪᱪᱷᱟ, ᱪᱚᱞᱚ ᱤᱱᱟᱹ ᱛᱟᱭᱚᱢ 12 ᱱᱚᱢᱵᱚᱨ ᱨᱮᱱᱟᱜ ᱠᱩᱠᱞᱤ ᱵᱚᱱ ᱧᱮᱞ ᱞᱮᱜᱮ᱾ ᱱᱚᱰᱮ ᱪᱮᱫ ᱞᱟᱹᱭ ᱠᱮᱫᱟ ᱡᱮ দুটি নল একসঙ্গে একটি চৌবাচ্চাকে 12 মিনিটে পূর্ণ করতে পারে। ᱛᱟᱦᱞᱮ দুটি নল একসঙ্গে 12 মিনিটে ᱢᱤᱫᱴᱮᱱ ᱪᱳᱣᱵᱟᱪᱪᱟ ᱠᱤᱱ ᱯᱮᱨᱮᱡ ᱫᱟᱲᱮᱭᱟᱜ ᱠᱟᱱᱟ᱾ ᱛᱟᱦᱞᱮ একটি নল অন্যটির তুলনায় 10 মিনিট কম সময়ে পূর্ণ করতে পারে। ᱛᱟᱦᱞᱮ ᱢᱤᱫᱴᱮᱱ ᱱᱚᱞ ᱫᱚ ᱚᱱᱱᱚᱴᱤᱨ ᱛᱩᱞᱚᱱᱟᱭ 10 ᱢᱤᱱᱤᱴ ᱠᱚᱢ ᱥᱚᱢᱚᱭᱮ ᱯᱩᱨᱱᱚ ᱠᱚᱨᱛᱮ ᱯᱟᱨᱮ᱾ চৌবাচ্চাটি পূর্ণ করতে যে নলটি কম সময় নেয় সেটির কত সময় লাগবে? ᱛᱟᱦᱞᱮ ᱱᱚᱣᱟ ᱫᱚ ᱚᱯᱥᱮᱱ ᱠᱚ ᱡᱚᱠᱷᱚᱱ ᱵᱚᱱ ᱴᱮᱥᱴᱟ, ᱚᱱᱠᱟ ᱠᱟᱛᱮ ᱦᱚᱸ ᱠᱚᱨᱟᱣ ᱫᱚ ᱜᱟᱱᱚᱜ ᱜᱮᱭᱟ᱾ ᱟᱨ ᱡᱟᱦᱟᱸ ᱚᱱᱩᱡᱟᱭᱤ ᱡᱟᱦᱟᱸ ᱟᱵᱚ ᱵᱚᱱ ᱠᱚᱨᱟᱣᱮᱫ ᱛᱟᱦᱮᱱᱟ, ᱚᱱᱟ ᱚᱱᱩᱡᱟᱭᱤ ᱛᱮᱵᱚᱱ ᱠᱚᱨᱟᱣ ᱞᱮᱠᱷᱟᱱ ᱪᱮᱫ ᱞᱮᱠᱟ ᱵᱚᱱ ᱧᱟᱢᱟ? ᱛᱟᱦᱞᱮ ᱢᱚᱱᱮ ᱠᱟᱛᱟ ᱵᱚᱱ ᱯᱮ A ᱱᱚᱞ ᱠᱟᱱᱟᱭ ᱟᱨ ᱢᱤᱫᱴᱟᱝ ᱫᱚ B ᱱᱚᱞ ᱠᱟᱱᱟᱭ᱾ ᱱᱚᱰᱮ ᱪᱮᱫ ᱞᱟᱹᱭ ᱠᱮᱫᱟ? ᱵᱟᱱᱟ ᱦᱚᱲ ᱛᱮ 12 ᱢᱤᱱᱤᱴ ᱨᱮᱠᱤᱱ ᱯᱩᱨᱱᱚᱭᱮᱫᱟ᱾ ᱛᱟᱦᱞᱮ একটি নল অন্যটির তুলনায় 10 মিনিট কম সময় নেয়। ᱢᱚᱱᱮ ᱠᱟᱛᱟ ᱵᱚᱱ ᱯᱮ A ᱱᱚᱞ ᱫᱚ ᱠᱚᱢ ᱥᱚᱢᱚᱭᱮ ᱦᱟᱛᱟᱣᱟ, ᱢᱟᱱᱮ A ᱱᱚᱞ ᱫᱚ X minute ᱥᱚᱢᱚᱭᱮ ᱦᱟᱛᱟᱣᱟ᱾ ᱛᱟᱦᱞᱮ B ᱱᱚᱞ ᱫᱚ ᱵᱮᱥᱤ ᱥᱚᱢᱚᱭᱮ ᱦᱟᱛᱟᱣᱟ᱾ ᱛᱤᱱᱟᱹᱜ ᱵᱮᱥᱤ ᱥᱚᱢᱚᱭ ᱦᱟᱛᱟᱣᱟ? ᱡᱮ ᱟᱨᱚ 10 ᱢᱤᱱᱤᱴ ᱵᱮᱥᱤ᱾ ᱛᱟᱦᱞᱮ X plus 10 minute ᱦᱩᱭᱩᱜᱼᱟ᱾ ᱱᱩᱭ ᱫᱚ ᱱᱤᱱᱟᱹᱜ ᱢᱤᱱᱤᱴ ᱦᱟᱛᱟᱣᱟ, ᱱᱚᱰᱮ ᱴᱟᱭᱤᱢ ᱡᱮᱦᱮᱛᱩ ᱵᱚᱱ ᱚᱞᱮᱫ ᱠᱚ ᱛᱟᱦᱮᱱᱟ ᱱᱚᱞ ᱪᱳᱣᱵᱟᱪᱪᱟ ᱚᱝᱠᱚ ᱨᱮ, ᱱᱩᱭ ᱫᱚ ᱴᱟᱭᱤᱢ᱾ ᱛᱟᱦᱞᱮ A ᱡᱚᱠᱷᱚᱱ X minute ᱮ ᱦᱟᱛᱟᱣᱟ, ᱛᱟᱦᱞᱮ B ᱫᱚ ᱚᱱᱟ ᱠᱷᱚᱱ 10 ᱢᱤᱱᱤᱴ ᱵᱮᱥᱤ ᱦᱟᱛᱟᱣᱟᱭ, ᱛᱟᱦᱞᱮ 10 ᱢᱤᱱᱤᱴ ᱵᱮᱥᱤ, ᱛᱟᱦᱞᱮ 10 ᱢᱤᱱᱤᱴ ᱵᱮᱥᱤ᱾ ᱤᱱᱟᱹ ᱛᱟᱭᱚᱢ ᱱᱩᱠᱤᱱᱟᱜ ᱞᱚᱥᱟᱜᱩ, ᱛᱟᱦᱞᱮ ᱱᱩᱠᱤᱱᱟᱜ ᱞᱚᱥᱟᱜᱩ ᱫᱚ ᱪᱮᱫ ᱞᱮᱠᱟ ᱵᱚᱱ ᱵᱟᱲᱟᱭᱟ? ᱡᱮ ᱱᱚᱝᱠᱟ ᱪᱚᱞᱚ ᱨᱟᱥᱤ ᱡᱩᱠᱛᱚ ᱠᱚ ᱛᱟᱦᱮᱱᱟ, ᱩᱱᱠᱩ ᱥᱚᱝᱠᱷᱟ ᱨᱮᱭᱟᱜ ᱞᱚᱥᱟᱜᱩ ᱫᱚ ᱪᱮᱫ ᱞᱮᱠᱟ ᱦᱩᱭᱩᱜᱼᱟ? ᱱᱩᱠᱤᱱ ᱜᱩᱱᱯᱷᱚᱞ ᱜᱮ ᱞᱚᱥᱟᱜᱩ᱾ ᱡᱟᱦᱟᱸ ᱥᱚᱝᱠᱷᱟ ᱠᱚ ᱡᱚᱠᱷᱚᱱ ᱢᱳᱣᱞᱤᱠ ᱥᱚᱝᱠᱷᱟ ᱠᱚ ᱛᱟᱦᱮᱱᱟ, ᱞᱚᱥᱟᱜᱩ ᱵᱟᱝ ᱠᱚ ᱠᱚᱨᱟᱣᱟ, ᱛᱟᱦᱞᱮ ᱪᱤᱠᱟᱹ ᱠᱚᱣᱟ ᱵᱚᱱ? ᱜᱩᱱ ᱠᱚᱣᱟ ᱵᱚᱱ᱾ ᱛᱟᱦᱞᱮ ᱱᱚᱰᱮ ᱛᱚ ᱠᱚᱢᱚᱱ ᱫᱚ ᱵᱟᱹᱱᱩᱜ ᱠᱚᱣᱟ, ᱚᱱᱟᱛᱮ ᱱᱩᱠᱤᱱᱟᱜ ᱜᱩᱱᱯᱷᱚᱞ ᱜᱮ ᱦᱩᱭᱩᱜ ᱠᱟᱱᱟ ᱞᱚᱥᱟᱜᱩ᱾ ᱱᱚᱝᱠᱟ ᱵᱚᱱ ᱧᱟᱢᱟ᱾ ᱤᱱᱟᱹ ᱛᱟᱭᱚᱢ ᱪᱮᱫ ᱵᱚᱱ ᱠᱚᱨᱟᱣᱮᱫ ᱛᱟᱦᱮᱱᱟ? ᱱᱩᱭ ᱛᱮ ᱱᱩᱭ ᱵᱷᱟᱜᱽ᱾ ᱛᱟᱦᱞᱮ X ᱛᱮ ᱡᱚᱠᱷᱚᱱ ᱱᱚᱣᱟ X into X plus 10 ᱵᱚᱱ ᱵᱷᱟᱜᱟ, ᱛᱟᱦᱞᱮ X X ᱫᱚᱠᱤᱱ ᱜᱮᱫᱚᱜᱼᱟ, ᱛᱟᱦᱞᱮ ᱚᱠᱚᱭ ᱥᱟᱨᱮᱡᱚᱜᱼᱟᱭ? X plus 10 ᱱᱩᱭ ᱥᱟᱨᱮᱡᱚᱜᱼᱟ᱾ ᱱᱚᱝᱠᱟ ᱵᱚᱱ ᱧᱟᱢᱟ᱾ ᱤᱱᱟᱹ ᱛᱟᱭᱚᱢ ᱱᱚᱰᱮ, ᱛᱟᱦᱞᱮ X plus 10 ᱥᱚᱸᱜᱮ ᱱᱚᱰᱮ X plus 10 ᱠᱤᱱ ᱜᱮᱫᱚᱜᱼᱟ, ᱛᱟᱦᱞᱮ ᱚᱠᱚᱭ ᱥᱟᱨᱮᱡᱚᱜᱼᱟ? X ᱮ ᱥᱟᱨᱮᱡᱚᱜᱼᱟ, ᱛᱟᱦᱞᱮ ᱱᱚᱰᱮ X ᱵᱚᱱ ᱧᱟᱢᱮᱫ ᱛᱟᱦᱮᱸᱫ᱾ ᱛᱟᱦᱞᱮ ᱱᱚᱣᱟ ᱟᱲᱮ ᱫᱚ ᱪᱮᱫ ᱠᱟᱱᱟ? ᱱᱚᱣᱟ ᱫᱚ ᱯᱟᱣᱟᱨ ᱥᱮ ᱥᱚᱠᱠᱷᱚᱢᱚᱛᱟ, ᱱᱩᱠᱤᱱ ᱫᱚᱵᱚᱱ ᱡᱳᱜᱮᱫ ᱠᱤᱱ ᱛᱟᱦᱮᱱᱟ᱾ ᱛᱟᱦᱞᱮ ᱱᱚᱰᱮ ᱡᱳᱜ ᱞᱮᱠᱷᱟᱱ ᱛᱤᱱᱟᱹᱜ ᱦᱩᱭᱩᱜᱼᱟ? ᱱᱚᱰᱮ X ᱢᱤᱫᱴᱟᱝ, ᱱᱚᱰᱮ X ᱢᱤᱫᱴᱟᱝ, ᱛᱟᱦᱞᱮ 2X ᱦᱩᱭᱩᱜᱼᱟ᱾ ᱯᱞᱟᱥ ᱱᱚᱰᱮ ᱚᱠᱚᱭ ᱢᱮᱱᱟᱭᱟ? 10 ᱢᱮᱱᱟᱭᱟ, ᱛᱟᱦᱞᱮ ᱱᱚᱣᱟ ᱵᱚᱱ ᱧᱟᱢ ᱮᱫᱟ᱾ ᱱᱚᱣᱟ ᱫᱚ ᱦᱩᱭᱩᱜ ᱠᱟᱱᱟ ᱥᱚᱠᱠᱷᱚᱢᱚᱛᱟ᱾ ᱛᱟᱦᱞᱮ ᱥᱚᱠᱠᱷᱚᱢᱚᱛᱟ ᱛᱮᱵᱚᱱ ᱪᱤᱠᱟᱹᱭᱮᱫ ᱛᱟᱦᱮᱱᱟ? ᱱᱚᱣᱟ ᱛᱟᱞᱟ ᱨᱮᱵᱚᱱ ᱵᱷᱟᱜᱮ ᱠᱟᱱ ᱛᱟᱦᱮᱱᱟ᱾ ᱛᱟᱦᱞᱮ X into X plus 10 ᱡᱚᱠᱷᱚᱱ ᱟᱵᱚ ᱵᱚᱱ ᱵᱷᱟᱜᱮᱭᱟ 2X plus 10 ᱛᱮ, ᱛᱟᱦᱞᱮ ᱴᱟᱭᱤᱢ ᱫᱚ ᱛᱤᱱᱟᱹᱜ ᱵᱚᱱ ᱧᱟᱢᱟ? ᱱᱚᱰᱮ ᱚᱞ ᱠᱚᱨᱟ ᱜᱮ ᱢᱮᱱᱟᱜᱼᱟ, 12 ᱢᱤᱱᱤᱴ ᱧᱟᱢᱚᱜᱼᱟ, ᱵᱟᱱᱟ ᱦᱚᱲ ᱛᱮ 12 ᱢᱤᱱᱤᱴ᱾ ᱛᱟᱦᱞᱮ ᱱᱚᱣᱟ ᱥᱚᱢᱟᱱ ᱜᱮ 12 ᱵᱚᱱ ᱚᱞ ᱫᱟᱲᱮᱭᱟᱜᱼᱟ᱾ ᱤᱱᱟᱹ ᱛᱟᱭᱚᱢ ᱱᱚᱰᱮ ᱠᱷᱚᱱ ᱚᱯᱥᱮᱱ ᱴᱮᱥᱴ ᱞᱮᱠᱷᱟᱱ ᱜᱮ ᱩᱛᱛᱚᱨ ᱟᱵᱚ ᱵᱚᱱ ᱧᱟᱢᱟ᱾ ᱛᱟᱦᱞᱮ ᱱᱚᱰᱮ ᱠᱷᱚᱱ ᱠᱷᱟᱱ ᱫᱚ ᱠᱷᱩᱸᱴᱤ ᱱᱟᱹᱴᱤ ᱛᱮ ᱟᱵᱚ ᱵᱚᱱ ᱧᱟᱢᱟ᱾ ᱛᱟᱦᱞᱮ ᱛᱮᱵᱚᱱ ᱠᱟᱴᱟᱣ ᱦᱩᱭᱩᱜᱼᱟ᱾ ᱱᱚᱰᱮ ᱠᱷᱚᱱ ᱦᱚᱸ ᱡᱚᱠᱷᱚᱱ ᱵᱟᱵᱚᱱ ᱧᱟᱢ ᱫᱟᱲᱮᱭᱟᱜᱼᱟ, ᱛᱟᱦᱞᱮ ᱤᱱᱟᱹ ᱛᱟᱭᱚᱢ ᱟᱨ ᱠᱟᱹᱴᱤᱡ ᱵᱚᱱ ᱠᱚᱨᱟᱣ ᱠᱟᱜᱼᱟ᱾ ᱛᱟᱦᱞᱮ ᱪᱮᱫ ᱞᱮᱠᱟ ᱵᱚᱱ ᱠᱚᱨᱟᱣᱟ? ᱠᱩᱱᱟᱹ ᱠᱩᱱᱤ ᱠᱚ ᱜᱩᱱᱩᱜᱼᱟ, ᱱᱚᱝᱠᱟ ᱠᱚ ᱜᱩᱱᱩᱜᱼᱟ ᱟᱨ ᱱᱚᱝᱠᱟ ᱠᱚ ᱜᱩᱱᱩᱜᱼᱟ᱾ ᱛᱟᱦᱞᱮ ᱱᱚᱰᱮ ᱞᱟᱛᱟᱨ ᱫᱚ ᱪᱮᱫ ᱜᱮ ᱵᱟᱹᱱᱩᱜᱼᱟ, 1 ᱢᱮᱱᱟᱭᱟ᱾ ᱛᱟᱦᱞᱮ ᱥᱩᱫᱷᱩ ᱱᱩᱠᱤᱱ ᱥᱚᱝᱠᱷᱟ ᱠᱤᱱ ᱜᱩᱱᱩᱜᱼᱟ᱾ ᱛᱟᱦᱞᱮ x square plus 10x ᱱᱚᱣᱟ ᱵᱚᱱ ᱧᱟᱢᱟ᱾ ᱱᱩᱠᱤᱱ ᱜᱩᱱ ᱠᱤᱱ ᱞᱮᱠᱷᱟᱱ ᱱᱩᱭ ᱥᱚᱸᱜᱮ ᱱᱩᱭ ᱢᱤᱫ ᱫᱷᱟᱣ ᱜᱩᱱᱩᱜᱼᱟ, ᱱᱩᱭ ᱥᱚᱸᱜᱮ ᱱᱩᱭ ᱢᱤᱫ ᱫᱷᱟᱣ ᱜᱩᱱᱩᱜᱼᱟ᱾ ᱤᱱᱟᱹ ᱛᱟᱭᱚᱢ ᱱᱚᱣᱟ ᱞᱟᱛᱟᱨ ᱨᱮᱱ ᱥᱚᱸᱜᱮ 2x plus 10 ᱥᱚᱸᱜᱮ ᱚᱠᱚᱭ ᱜᱩᱱᱩᱜᱼᱟ? 12 ᱜᱩᱱᱩᱜᱼᱟ᱾ ᱛᱟᱦᱞᱮ ᱩᱱᱠᱩ ᱫᱚ ᱡᱚᱡᱚᱢ ᱟᱲᱮ ᱵᱚᱱ ᱜᱩᱱ ᱠᱚᱣᱟ᱾ ᱛᱟᱦᱞᱮ 12 ᱫᱩᱜᱩᱱᱮ, ᱥᱚᱝᱠᱷᱟ ᱥᱚᱝᱠᱷᱟ ᱜᱩᱱ, 12 ᱫᱩᱜᱩᱱᱮ 24x plus ᱱᱚᱰᱮ 10 ᱥᱚᱸᱜᱮ 12 ᱵᱚᱱ ᱜᱩᱱ ᱞᱮᱠᱷᱟᱱ ᱛᱤᱱᱟᱹᱜ ᱦᱩᱭᱩᱜᱼᱟ? 120 ᱦᱩᱭᱩᱜᱼᱟ᱾ ᱛᱟᱦᱞᱮ ᱱᱚᱝᱠᱟ ᱵᱚᱱ ᱧᱟᱢᱟ᱾ ᱤᱱᱟᱹ ᱛᱟᱭᱚᱢ x square, ᱱᱚᱜᱼᱚ ᱱᱚᱰᱮ ᱡᱚᱠᱷᱚᱱ 24 ᱱᱚᱛᱮ ᱢᱮᱱᱟᱭᱟ, ᱱᱚᱣᱟ ᱟᱲᱮ ᱡᱚᱡᱚᱢ ᱯᱟᱦᱴᱟ ᱛᱤᱱᱟᱹᱜ ᱢᱮᱱᱟᱭᱟ? 24 ᱢᱮᱱᱟᱭᱟ᱾ ᱛᱟᱦᱞᱮ ᱞᱮᱸᱜᱟ ᱯᱟᱦᱴᱟ ᱡᱚᱠᱷᱚᱱ ᱦᱤᱡᱩᱜᱼᱟ, ᱛᱟᱦᱞᱮ ᱩᱱᱤ ᱫᱚ 24 ᱫᱚ ᱢᱟᱭᱱᱟᱥᱚᱜᱼᱟ᱾ ᱛᱟᱦᱞᱮ ᱱᱩᱭ ᱨᱮᱱ ᱦᱚᱸ x ᱢᱮᱱᱟᱭᱟ, ᱱᱩᱭ ᱨᱮᱱ ᱦᱚᱸ x ᱱᱚᱰᱮ ᱢᱮᱱᱟᱭᱟ᱾ ᱛᱟᱦᱞᱮ ᱱᱩᱜᱼᱩ ᱱᱩᱠᱩ ᱡᱟᱦᱟᱸᱭ ᱪᱚᱞᱚ ᱨᱟᱥᱤ ᱠᱚᱠᱚ ᱢᱤᱞᱟᱹᱜᱼᱟ, ᱩᱱᱠᱩ ᱠᱚᱫᱚ ᱠᱚ ᱡᱳᱜ ᱵᱤᱭᱳᱜᱚᱜᱼᱟ᱾ ᱛᱟᱦᱞᱮ ᱱᱚᱜᱼᱚ ᱱᱚᱰᱮ ᱡᱚᱡᱚᱢ ᱟᱲᱮ 24 ᱡᱟᱦᱟᱸᱭ ᱢᱮᱱᱟᱭᱟ, ᱩᱱᱤ ᱫᱚ ᱞᱮᱸᱜᱟ ᱟᱲᱮ ᱵᱚᱱ ᱟᱹᱜᱩᱭ ᱞᱮᱠᱷᱟᱱ ᱵᱤᱭᱳᱜᱚᱜᱼᱟ᱾ ᱛᱟᱦᱞᱮ ᱵᱤᱭᱳᱜ ᱞᱮᱠᱷᱟᱱ 24 ᱜᱮ ᱵᱮᱥᱤᱜᱼᱟᱭ᱾ ᱛᱟᱦᱞᱮ 24 ᱫᱚ ᱛᱤᱱᱟᱹᱜ ᱵᱮᱥᱤᱜ ᱠᱟᱱᱟ? 14 ᱵᱮᱥᱤᱜ ᱠᱟᱱᱟ, 14x᱾ ᱵᱮᱥ, ᱤᱱᱟᱹ ᱛᱟᱭᱚᱢ ᱢᱟᱭᱱᱟᱥ, ᱱᱚᱰᱮ ᱡᱚᱠᱷᱚᱱ 120 ᱢᱮᱱᱟᱭᱟ, ᱱᱩᱭ ᱫᱚ ᱡᱚᱡᱚᱢ ᱯᱟᱦᱴᱟ ᱢᱮᱱᱟᱭᱟ, ᱞᱮᱸᱜᱟ ᱟᱲᱮ ᱡᱚᱠᱷᱚᱱ ᱵᱚᱱ ᱟᱹᱜᱩᱭᱮᱭᱟ, ᱛᱟᱦᱞᱮ ᱛᱤᱱᱟᱹᱜ ᱦᱩᱭᱩᱜᱼᱟ? ᱢᱟᱭᱱᱟᱥᱚᱜᱼᱟᱭ᱾ ᱛᱟᱦᱞᱮ 120 ᱦᱩᱭᱩᱜᱼᱟ, ᱥᱚᱢᱟᱱ ᱛᱤᱱᱟᱹᱜ ᱵᱚᱱ ᱧᱟᱢ ᱮᱫᱟ? 0 ᱵᱚᱱ ᱧᱟᱢ ᱮᱫᱟ᱾ ᱛᱟᱦᱞᱮ ᱱᱚᱜᱼᱚ ᱱᱟ ᱴᱷᱮᱱ ᱞᱮᱡᱮᱢᱩᱰᱟ ᱯᱷᱮᱠᱴᱟᱨ ᱨᱮᱱᱟᱜ ᱥᱩᱛᱨᱚ, ᱡᱮ ᱛᱟᱞᱟᱨᱮᱱ ᱥᱚᱝᱠᱷᱟ ᱮᱢᱚᱱ ᱵᱷᱟᱵᱛᱮ ᱦᱟᱹᱴᱤᱧ ᱠᱤᱱ ᱦᱩᱭᱩᱜᱼᱟ, ᱵᱟᱨᱭᱟ ᱦᱟᱹᱴᱤᱧ ᱨᱮᱵᱚᱱ ᱦᱟᱹᱴᱤᱧ ᱠᱤᱱᱟ, ᱡᱟᱛᱮ ᱩᱱᱠᱤᱱᱟᱜ ᱜᱩᱱᱯᱷᱚᱞ ᱫᱚ 120 ᱦᱩᱭᱩᱜ ᱢᱟ᱾ ᱟᱨ ᱩᱱᱠᱤᱱ ᱡᱳᱜ ᱵᱤᱭᱳᱜ ᱠᱟᱛᱮ ᱚᱠᱚᱭ ᱵᱚᱱ ᱧᱟᱢᱮᱭᱟ? ᱢᱟᱭᱱᱟᱥ 14 ᱧᱟᱢᱚᱜ ᱢᱟ᱾ ᱛᱟᱦᱞᱮ ᱚᱱᱠᱟᱱ ᱥᱚᱝᱠᱷᱟ ᱚᱠᱚᱭ ᱨᱮᱵᱚᱱ ᱦᱟᱹᱴᱤᱧ ᱫᱟᱲᱮᱭᱟᱠᱤᱱᱟ? ᱛᱟᱦᱞᱮ ᱢᱤᱫᱴᱟᱝ ᱡᱩᱫᱤ ᱵᱚᱱ ᱠᱚᱨᱟᱭᱟ ᱢᱟᱭᱱᱟᱥ 20 ᱟᱨ ᱢᱤᱫᱴᱟᱝ ᱫᱚ ᱯᱞᱟᱥ 6, ᱛᱟᱦᱞᱮ ᱛᱚᱵᱮ ᱠᱷᱟᱱ ᱜᱮ 120 ᱵᱚᱱ ᱧᱟᱢ ᱮᱫᱟ᱾ ᱛᱟᱦᱞᱮ 20 ᱥᱚᱸᱜᱮ 6 ᱵᱚᱱ ᱜᱩᱱ ᱞᱮᱠᱷᱟᱱ ᱛᱤᱱᱟᱹᱜ? 6 ᱫᱩᱜᱩᱱᱟ 12, ᱢᱟᱱᱮ 120 ᱵᱚᱱ ᱧᱟᱢ ᱮᱫᱟ᱾ ᱯᱞᱟᱥ ᱢᱟᱭᱱᱟᱥ ᱢᱟᱭᱱᱟᱥ ᱦᱩᱭᱩᱜ ᱠᱟᱱᱟ᱾ ᱵᱮᱥ, ᱤᱱᱟᱹ ᱛᱟᱭᱚᱢ ᱡᱚᱠᱷᱚᱱ ᱱᱚᱰᱮ ᱵᱚᱱ ᱵᱤᱭᱳᱜᱟ, ᱛᱟᱦᱞᱮ ᱛᱤᱱᱟᱹᱜ ᱦᱩᱭᱩᱜ ᱠᱟᱱᱟ? ᱵᱤᱭᱳᱜ ᱞᱮᱠᱷᱟᱱ ᱢᱟᱭᱱᱟᱥ 14 ᱵᱚᱱ ᱧᱟᱢ ᱮᱫᱟ᱾ ᱛᱟᱦᱞᱮ ᱱᱚᱣᱟ ᱜᱮ ᱟᱵᱚ ᱵᱚᱱ ᱦᱟᱹᱴᱤᱧ ᱫᱟᱲᱮᱭᱟᱜᱼᱟ ᱱᱚᱣᱟ ᱥᱚᱝᱠᱷᱟ᱾ ᱛᱟᱦᱞᱮ ᱱᱚᱜᱼᱚ ᱱᱟ ᱨᱮ ᱟᱵᱚᱨᱮᱱ ᱫᱚ ᱱᱚᱣᱟ ᱡᱚᱡᱚᱢ ᱯᱟᱦᱴᱟ ᱩᱛᱛᱚᱨ ᱫᱚᱠᱚ ᱦᱩᱭᱩᱜᱼᱟ ᱥᱮ ᱡᱚᱡᱚᱢ ᱯᱟᱦᱴᱟ ᱱᱚᱛᱮ ᱨᱮᱱ᱾ ᱛᱟᱦᱞᱮ ᱢᱤᱫ ᱢᱟᱛᱚ ᱱᱚᱰᱮ ᱯᱞᱟᱥ ᱟᱠᱟᱨ ᱛᱮ ᱢᱮᱱᱟᱭᱟ, ᱛᱟᱦᱞᱮ 6 ᱫᱚ ᱱᱟᱛᱮ ᱪᱟᱞᱟᱣ ᱞᱮᱱᱠᱷᱟᱱ ᱢᱟᱭᱱᱟᱥᱚᱜᱼᱟᱭ, ᱛᱟᱦᱞᱮ ᱢᱟᱭᱱᱟᱥ ᱫᱚ ᱮᱱᱥᱟᱨ ᱫᱚ ᱵᱟᱝ ᱦᱩᱭᱩᱜᱼᱟ᱾ ᱛᱟᱦᱞᱮ ᱚᱱᱟ ᱦᱚᱛᱮᱡ ᱛᱮ ᱱᱩᱭ ᱫᱚ ᱵᱟᱭ ᱦᱩᱭᱩᱜᱼᱟ᱾ ᱛᱟᱦᱞᱮ ᱱᱩᱜᱼᱩ ᱱᱩᱭ 20 ᱜᱮ ᱦᱩᱭᱩᱜ ᱠᱟᱱᱟ ᱮᱱᱥᱟᱨ᱾ ᱛᱟᱦᱞᱮ 20 ᱢᱤᱱᱤᱴ ᱥᱚᱢᱚᱭ ᱞᱟᱜᱟᱜᱼᱟ, ᱛᱟᱦᱞᱮ ᱚᱯᱥᱮᱱ ᱰᱤ ᱦᱩᱭᱩᱜ ᱠᱟᱱᱟ ᱥᱚᱴᱷᱤᱠ ᱮᱱᱥᱟᱨ᱾ ᱵᱩᱡᱷᱟᱹᱣ ᱧᱟᱢ ᱱᱟ ᱥᱮ ᱵᱟᱝ, ᱮᱠᱴᱩ ᱞᱟᱹᱭ ᱛᱟᱵᱚᱱ ᱯᱮ᱾ ᱱᱚᱰᱮ ᱱᱚᱣᱟ ᱱᱚᱝᱠᱟ ᱠᱟᱛᱮ ᱵᱚᱱ ᱠᱚᱨᱟᱣ ᱫᱟᱲᱮᱭᱟᱜᱼᱟ᱾ ᱟᱨ ᱡᱟᱦᱟᱸᱭ ᱠᱚ ᱡᱩᱫᱤ ᱚᱯᱥᱮᱱ ᱴᱮᱥᱴ ᱠᱟᱛᱮ ᱵᱚᱱ ᱠᱚᱨᱟᱣᱟ, ᱱᱚᱰᱮ ᱯᱚᱨ ᱯᱚᱨ ᱵᱚᱱ ᱠᱚᱨᱟᱣᱟ, ᱚᱱᱠᱟ ᱛᱮᱦᱚᱸ ᱦᱩᱭᱩᱜᱼᱟ᱾ ᱟᱨ ᱚᱯᱥᱮᱱ ᱴᱮᱥᱴ ᱠᱟᱛᱮ ᱵᱟᱝ ᱵᱚᱱ ᱠᱚᱨᱟᱣ ᱞᱮᱠᱷᱟᱱ ᱱᱚᱣᱟ ᱟᱲᱮᱛᱮ ᱱᱚᱰᱮ ᱦᱚᱸ ᱦᱩᱭᱩᱜᱼᱟ᱾ ᱟᱪᱪᱷᱟ, ᱤᱱᱟᱹ ᱛᱟᱭᱚᱢ ᱪᱚᱞᱚ 13 ᱱᱚᱢᱵᱚᱨ ᱨᱮᱱᱟᱜ ᱠᱩᱠᱞᱤ ᱵᱚᱱ ᱧᱮᱞ ᱞᱮᱜᱮ᱾ ᱱᱚᱣᱟᱴᱟᱜ ᱠᱩᱠᱞᱤ᱾ ᱛᱟᱦᱞᱮ ᱱᱚᱣᱟᱴᱟᱜ ᱠᱩᱠᱞᱤ ᱨᱮᱱᱟᱜ ᱛᱮᱞᱟ ᱪᱮᱫ ᱮ ᱞᱟᱹᱭ ᱠᱮᱫᱟ? ᱡᱮ ᱡᱩᱫᱤ 7 ᱚᱝᱠᱮᱨ ᱥᱚᱝᱠᱷᱟ, ᱛᱟᱦᱞᱮ 7 ᱚᱝᱠᱮᱨ ᱥᱚᱝᱠᱷᱟ ᱢᱮᱱᱟᱜᱼᱟ, ᱱᱩᱠᱩ ᱠᱟᱱᱟ ᱠᱚ 7 ᱚᱝᱠᱮᱨ ᱥᱚᱝᱠᱷᱟ, 88 ᱫᱟᱨᱟ ᱵᱤᱵᱷᱟᱡᱽᱡᱚ ᱦᱚᱭ, ᱛᱚᱵᱮ 2x minus y ᱮᱨ ᱢᱟᱱ ᱠᱚᱛᱚ? 2x minus y ᱮᱨ ᱢᱟᱱ ᱠᱚᱛᱚ? ᱛᱟᱦᱞᱮ x ᱟᱨ y ᱚᱠᱚᱭ ᱥᱚᱝᱠᱷᱟ ᱠᱟᱱᱟ ᱠᱤᱱ, ᱩᱱᱠᱤᱱ ᱟᱜᱮ ᱯᱟᱸᱡᱟ ᱧᱟᱢ ᱠᱤᱱ ᱦᱩᱭᱩᱜᱼᱟ᱾ ᱛᱟᱦᱞᱮ 88 ᱫᱟᱨᱟ ᱵᱤᱵᱷᱟᱡᱽᱡᱚ ᱱᱤᱭᱚᱢ ᱫᱚ ᱪᱮᱫ ᱠᱟᱱᱟ? 11 ᱜᱩণᱤᱛᱚ 8, ᱱᱚᱣᱟ ᱥᱚᱸᱜᱮ ᱡᱟᱦᱟᱸᱭ ᱵᱤᱵᱷᱟᱡᱽᱡᱚᱜᱼᱟᱭ, 8 ᱥᱚᱸᱜᱮ ᱦᱚᱸ ᱡᱟᱦᱟᱸᱭ ᱵᱤᱵᱷᱟᱡᱽᱡᱚ ᱪᱟᱞᱟᱜᱼᱟᱭ, 11 ᱥᱚᱸᱜᱮ ᱵᱤᱵᱷᱟᱡᱽᱡᱚ ᱪᱟᱞᱟᱜᱼᱟᱭ, ᱩᱱᱤ ᱜᱮ ᱦᱩᱭᱩᱜ ᱠᱟᱱᱟ 88 ᱫᱟᱨᱟ ᱵᱤᱵᱷᱟᱡᱽᱡᱚ᱾ ᱱᱚᱣᱟ ᱵᱚᱱ ᱠᱚᱨᱟᱣ ᱞᱮᱫᱟ᱾ ᱟᱪᱪᱷᱟ, ᱤᱱᱟᱹ ᱛᱟᱭᱚᱢ 8 ᱫᱟᱨᱟ ᱵᱤᱵᱷᱟᱡᱽᱡᱚ ᱨᱮᱱᱟᱜ ᱱᱤᱭᱚᱢ ᱫᱚ ᱪᱮᱫ ᱵᱚᱱ ᱠᱚᱨᱟᱣ ᱞᱮᱫᱟ? ᱡᱮ ᱞᱟᱥᱴ ᱨᱮᱱ ᱯᱮᱭᱟ ᱥᱚᱝᱠᱷᱟ, ᱞᱟᱥᱴ ᱨᱮᱱ ᱯᱮᱭᱟ ᱥᱚᱝᱠᱷᱟ ᱵᱷᱟᱜᱽ ᱪᱮᱫ ᱪᱟᱞᱟᱣ ᱫᱚᱨᱠᱟᱨ᱾ ᱛᱟᱦᱞᱮ ᱞᱟᱥᱴ ᱨᱮᱱ ᱥᱚᱝᱠᱷᱟ ᱫᱚ ᱛᱤᱱᱟᱹᱜ ᱢᱮᱱᱟᱜ ᱠᱚᱣᱟ? 49, ᱟᱨ ᱢᱤᱫᱴᱟᱝ ᱫᱚ ᱚᱠᱚᱭ ᱢᱮᱱᱟᱭᱟ? y ᱢᱮᱱᱟᱭᱟ᱾ ᱛᱟᱦᱞᱮ ᱱᱚᱣᱟ ᱥᱚᱝᱠᱷᱟ ᱫᱚ ᱠᱤᱱᱛᱩ 8 ᱛᱮ ᱵᱷᱟᱜᱽ ᱪᱟᱞᱟᱣ ᱫᱚᱨᱠᱟᱨ, ᱛᱚᱵᱮ ᱜᱟᱱᱤᱡ ᱜᱮ ᱱᱚᱣᱟ ᱫᱚ ᱵᱷᱟᱜᱮ ᱪᱟᱞᱟᱜᱼᱟ᱾ ᱟᱪᱪᱷᱟ, ᱛᱟᱦᱞᱮ 6 ᱟᱴᱮ 48 ᱱᱚᱣᱟ ᱵᱚᱱ ᱧᱟᱢᱟ, ᱵᱤᱭᱳᱜ ᱞᱮᱠᱷᱟᱱ ᱛᱤᱱᱟᱹᱜ ᱧᱟᱢᱚᱜ ᱠᱟᱱᱟ? ᱵᱤᱭᱳᱜ ᱞᱮᱠᱷᱟᱱ 1 ᱵᱚᱱ ᱧᱟᱢᱮ ᱠᱟᱱᱟ᱾ ᱤᱱᱟᱹ ᱛᱟᱭᱚᱢ y ᱡᱟᱭᱜᱟ ᱨᱮ ᱢᱤᱫᱴᱟᱝ ᱥᱚᱝᱠᱷᱟ ᱦᱤᱡᱩᱜᱼᱟ, ᱛᱟᱦᱞᱮ y ᱡᱟᱭᱜᱟ ᱨᱮ ᱛᱤᱱᱟᱹᱜ ᱥᱚᱝᱠᱷᱟ ᱵᱚᱱ ᱮᱢᱟᱭ ᱞᱮᱠᱷᱟᱱ ᱜᱮ 8 ᱛᱮ ᱵᱷᱟᱜᱮ ᱪᱟᱞᱟᱜᱼᱟ? ᱛᱟᱦᱞᱮ ᱱᱚᱰᱮ 2 ᱵᱚᱱ ᱮᱢᱟᱭ ᱞᱮᱠᱷᱟᱱ ᱵᱟᱭ ᱦᱩᱭᱩᱜ ᱠᱟᱱᱟ, 12 ᱦᱩᱭᱩᱜ ᱠᱟᱱᱟ, ᱵᱟᱝ, 13 14 ᱵᱟᱭ ᱪᱟᱞᱟᱜᱼᱟ, 15 16, ᱛᱟᱦᱞᱮ 16 ᱮᱢᱟᱭ ᱞᱮᱠᱷᱟᱱ ᱪᱟᱞᱟᱜᱼᱟ, ᱢᱟᱱᱮ 6 ᱵᱚᱱ ᱮᱢᱟᱭ ᱞᱮᱠᱷᱟᱱ ᱪᱟᱞᱟᱜᱼᱟ, ᱛᱟᱦᱞᱮ 8 ᱫᱩᱜᱩᱱᱮ 16᱾ ᱛᱟᱦᱞᱮ ᱮᱠᱢᱟᱛᱨᱚ 6 ᱜᱮ ᱱᱚᱰᱮ ᱵᱟᱹᱭᱥᱟᱹᱣ ᱦᱩᱭᱩᱜᱼᱟ᱾ 6 ᱯᱚᱨᱮ ᱡᱩᱫᱤ ᱵᱚᱱ ᱥᱟᱵᱟ, 17 ᱵᱟᱭ ᱪᱟᱞᱟᱜᱼᱟ, 18 ᱛᱚ ᱵᱟᱭ ᱪᱟᱞᱟᱜᱼᱟ, 19 ᱠᱷᱟᱱ 9 ᱢᱟᱛᱚ ᱵᱟᱭ ᱪᱟᱞᱟᱜᱼᱟ, ᱟᱨ 20 ᱫᱚ ᱵᱟᱭ ᱦᱩᱭᱩᱜᱼᱟ, ᱞᱟᱹᱴᱩᱜ ᱠᱟᱱᱟ ᱛᱚ, 10 ᱠᱷᱚᱱ ᱪᱮᱛᱟᱱᱚᱜ ᱠᱟᱱᱟ᱾ ᱛᱟᱦᱞᱮ ᱚᱱᱟᱛᱮ ᱱᱚᱰᱮ ᱫᱚ 6 ᱜᱮ ᱦᱩᱭᱩᱜᱼᱟ᱾ ᱛᱟᱦᱞᱮ ᱱᱚᱣᱟ ᱢᱤᱫ ᱫᱚᱧ ᱚᱞ ᱫᱟ 3x 6349, ᱟᱨ y ᱡᱟᱭᱜᱟ ᱫᱚ ᱛᱤᱱᱟᱹᱜ ᱵᱚᱱ ᱧᱟᱢ ᱠᱮᱫᱟ? ᱛᱟᱦᱞᱮ y ᱡᱟᱭᱜᱟ ᱫᱚ 6 ᱵᱚᱱ ᱧᱟᱢ ᱠᱮᱫᱟ᱾ ᱛᱟᱦᱞᱮ y ᱥᱚᱢᱟᱱ ᱫᱚ ᱠᱤᱱᱛᱩ 6, ᱱᱚᱣᱟ ᱫᱚ ᱯᱷᱤᱠᱥᱰ ᱮᱱ ᱛᱟᱵᱚᱱᱟ, ᱱᱚᱰᱮ ᱠᱷᱚᱱ ᱵᱚᱱ ᱧᱟᱢ ᱠᱮᱫᱟ᱾ ᱤᱱᱟᱹ ᱛᱟᱭᱚᱢ 11 ᱫᱟᱨᱟ ᱵᱤᱵᱷᱟᱡᱽᱡᱚ ᱱᱤᱭᱚᱢ ᱵᱚᱱ ᱠᱚᱨᱟᱣᱟ᱾ ᱛᱟᱦᱞᱮ 11 ᱫᱟᱨᱟ ᱵᱤᱵᱷᱟᱡᱽᱡᱚ ᱱᱤᱭᱚᱢ ᱫᱚ ᱪᱮᱫ ᱠᱟᱱᱟ? ᱯᱚᱨ ᱯᱚᱨ ᱥᱚᱝᱠᱷᱟ ᱠᱚ ᱨᱮᱭᱟᱜ ᱡᱳᱜᱯᱷᱚᱞ, ᱩᱱᱠᱩ ᱨᱮᱭᱟᱜ ᱯᱟᱨᱛᱷᱚᱠᱠᱚ ᱡᱩᱫᱤ 0 ᱦᱩᱭᱩᱜᱼᱟ, ᱵᱟᱝᱠᱷᱟᱱ 11 ᱫᱟᱨᱟ ᱵᱤᱵᱷᱟᱡᱽᱡᱚᱜᱼᱟ, ᱛᱚᱵᱮ ᱜᱮ ᱱᱤᱡ 11 ᱫᱟᱨᱟ ᱵᱤᱵᱷᱟᱡᱽᱡᱚᱜᱼᱟ᱾ ᱛᱟᱦᱞᱮ ᱱᱩᱠᱩ ᱵᱚᱱ ᱡᱳᱜᱽ ᱠᱚᱣᱟ, 6 ᱥᱚᱸᱜᱮ 4 ᱵᱚᱱ ᱡᱳᱜᱟ, ᱛᱟᱦᱞᱮ ᱛᱤᱱᱟᱹᱜ ᱦᱩᱭᱩᱜ ᱠᱟᱱᱟ? 10᱾ ᱮᱨᱯᱚᱨ ᱱᱚᱣᱟ 10 ᱥᱚᱸᱜᱮ 6 ᱵᱚᱱ ᱡᱳᱜᱟ, ᱛᱤᱱᱟᱹᱜ ᱦᱩᱭᱩᱜ ᱠᱟᱱᱟ? 16᱾ 16 ᱥᱚᱸᱜᱮ ᱢᱤᱫᱴᱟᱝ ᱢᱤᱫᱴᱟᱝ ᱯᱚᱨ ᱯᱚᱨ 3 ᱵᱚᱱ ᱡᱳᱜ ᱞᱮᱠᱷᱟᱱ ᱛᱤᱱᱟᱹᱜ ᱦᱩᱭᱩᱜ ᱠᱟᱱᱟ? 19᱾ ᱛᱟᱦᱞᱮ 19 ᱵᱤᱭᱳᱜ, ᱤᱱᱟᱹ ᱛᱟᱭᱚᱢ ᱱᱚᱣᱟ ᱵᱚᱱ ᱡᱳᱜ ᱠᱚᱣᱟ, ᱱᱚᱛᱮ ᱛᱤᱱᱟᱹᱜ ᱦᱩᱭᱩᱜ ᱠᱟᱱᱟ? 9 ᱟᱨ 3 ᱡᱳᱜ ᱞᱮᱠᱷᱟᱱ ᱛᱤᱱᱟᱹᱜ ᱦᱩᱭᱩᱜ ᱠᱟᱱᱟ? 12᱾ 12 ᱥᱚᱸᱜᱮ ᱮᱠᱥ ᱵᱚᱱ ᱡᱳᱜᱟ, ᱛᱟᱦᱞᱮ ᱮᱠᱥ ᱯᱞᱟᱥ 12 ᱦᱩᱭᱩᱜ ᱠᱟᱱᱟ᱾ ᱛᱟᱦᱞᱮ ᱱᱚᱣᱟ ᱥᱚᱝᱠᱷᱟ ᱱᱚᱰᱮ ᱮᱠᱥ ᱡᱟᱭᱜᱟ ᱨᱮ ᱛᱤᱱᱟᱹᱜ ᱵᱚᱱ ᱮᱢᱟᱭ ᱞᱮᱠᱷᱟᱱ ᱜᱮ 0 ᱦᱩᱭᱩᱜᱼᱟ, ᱱᱩᱠᱤᱱᱟᱜ ᱵᱤᱭᱳᱜ ᱯᱷᱚᱞ 0 ᱦᱩᱭᱩᱜᱼᱟ᱾ ᱛᱟᱦᱞᱮ ᱱᱚᱰᱮ ᱱᱤᱛᱚᱜ ᱚᱞᱨᱮᱰᱤ 12 ᱢᱮᱱᱟᱭᱟ, ᱛᱟᱦᱞᱮ 19 ᱨᱮ ᱯᱚᱨᱤᱱᱚᱛᱚ ᱦᱩᱭᱩᱜᱼᱟ᱾ ᱛᱟᱦᱞᱮ ᱱᱚᱰᱮ ᱮᱠᱥ ᱡᱟᱭᱜᱟ ᱨᱮ ᱛᱤᱱᱟᱹᱜ ᱵᱚᱱ ᱮᱢᱟᱭᱟ? 7 ᱵᱚᱱ ᱮᱢᱟᱭᱟ, ᱛᱚᱵᱮ ᱠᱷᱟᱱ 19 ᱦᱩᱭᱩᱜᱼᱟ, ᱛᱚᱵᱮ ᱠᱷᱟᱱ ᱜᱮ ᱛᱚ 0 ᱦᱩᱭᱩᱜᱼᱟ, ᱛᱚᱵᱮ ᱠᱷᱟᱱ 11 ᱫᱟᱨᱟ ᱵᱤᱵᱷᱟᱡᱽᱡᱚᱜᱼᱟ, ᱵᱟᱝᱠᱷᱟᱱ ᱵᱟᱭ ᱵᱤᱵᱷᱟᱡᱽᱡᱚᱜᱼᱟ᱾ ᱛᱟᱦᱞᱮ ᱚᱱᱟ ᱦᱚᱛᱮᱡ ᱛᱮ ᱱᱚᱰᱮ 7 ᱜᱮ ᱵᱟᱹᱭᱥᱟᱹᱜᱼᱟᱭ᱾ 8 ᱵᱚᱱ ᱵᱟᱹᱭᱥᱟᱹᱣ ᱞᱮᱠᱷᱟᱱ ᱢᱟᱛᱚ ᱵᱟᱝ ᱦᱩᱭᱩᱜ ᱠᱟᱱᱟ, 9 ᱵᱚᱱ ᱵᱟᱹᱭᱥᱟᱹᱣ ᱞᱮᱠᱷᱟᱱ ᱢᱟᱛᱚ ᱵᱟᱝ ᱦᱩᱭᱩᱜ ᱠᱟᱱᱟ᱾ ᱟᱨ ᱱᱚᱰᱮ 10, 11 ᱠᱚ ᱢᱟ ᱵᱟᱝ ᱠᱚ ᱵᱟᱹᱭᱥᱟᱹᱜᱼᱟ, ᱠᱟᱨᱚᱱ ᱵᱟᱨᱭᱟ ᱰᱤᱡᱤᱴ ᱠᱤᱱ ᱦᱩᱭᱩᱜ ᱠᱟᱱᱟ ᱩᱱᱠᱩ ᱫᱚ᱾ ᱵᱟᱝᱠᱷᱟᱱ 7 ᱚᱝᱠᱚ ᱱᱚᱰᱮ ᱫᱚ ᱢᱮᱱ ᱟᱠᱟᱫᱟ, ᱛᱟᱦᱞᱮ ᱩᱱ ᱥᱚᱢᱚᱭ ᱫᱚ 8 ᱚᱝᱠᱚ ᱦᱩᱭᱩᱜ ᱛᱚ᱾ ᱛᱟᱦᱞᱮ ᱱᱚᱰᱮ ᱫᱚ ᱡᱮᱦᱮᱛᱩ ᱢᱤᱫᱴᱟᱝ ᱮᱠᱚᱠ ᱚᱝᱠᱚ ᱜᱮ ᱵᱟᱹᱭᱥᱟᱹᱣ ᱦᱩᱭᱩᱜᱼᱟ, ᱛᱟᱦᱞᱮ 7 ᱜᱮ ᱮᱠᱢᱟᱛᱨᱚ ᱵᱟᱹᱭᱥᱟᱹᱣ ᱦᱩᱭᱩᱜᱼᱟ᱾ ᱛᱟᱦᱞᱮ ᱮᱠᱥ ᱡᱟᱭᱜᱟ ᱨᱮᱫᱚ ᱛᱤᱱᱟᱹᱜ ᱵᱚᱱ ᱧᱟᱢ ᱠᱮᱫᱟ? ᱮᱠᱥ ᱡᱟᱭᱜᱟ ᱨᱮᱫᱚ ᱵᱚᱱ ᱧᱟᱢ ᱠᱮᱫᱟ 7᱾ ᱤᱱᱟᱹ ᱛᱟᱭᱚᱢ ᱱᱚᱰᱮ ᱠᱚᱱᱰᱤᱥᱚᱱ ᱡᱟᱦᱟᱸ ᱞᱮᱠᱟ ᱞᱟᱜᱟᱣ ᱢᱮᱱᱟᱜᱼᱟ ᱚᱱᱠᱟ ᱵᱚᱱ ᱠᱚᱨᱟᱣᱟ᱾ ᱛᱟᱦᱞᱮ 2x, ᱛᱟᱦᱞᱮ 2 ᱜᱩণᱤᱛᱚ ᱮᱠᱥ ᱡᱟᱭᱜᱟ ᱨᱮ ᱛᱤᱱᱟᱹᱜ ᱵᱚᱱ ᱚᱞᱟ? 7᱾ ᱵᱤᱭᱳᱜ ᱣᱟᱭ ᱡᱟᱭᱜᱟ ᱨᱮ ᱛᱤᱱᱟᱹᱜ ᱦᱩᱭᱩᱜ ᱠᱟᱱᱟ? ᱣᱟᱭ ᱡᱟᱭᱜᱟ ᱨᱮ 6᱾ ᱤᱱᱟᱹ ᱛᱟᱭᱚᱢ ᱱᱚᱣᱟ ᱵᱚᱱ ᱠᱚᱨᱟᱣ ᱠᱟᱜᱼᱟ᱾ 7 ᱫᱩᱜᱩᱱᱮ ᱫᱚ ᱦᱩᱭᱩᱜ ᱠᱟᱱᱟ 14, ᱟᱨ 6 ᱫᱚ ᱵᱤᱭᱳᱜ᱾ ᱛᱟ ᱱᱚᱣᱟ ᱥᱚᱸᱜᱮ ᱱᱚᱣᱟ ᱵᱚᱱ ᱵᱤᱭᱳᱜ ᱞᱮᱠᱷᱟᱱ ᱫᱚ ᱛᱤᱱᱟᱹᱜ ᱦᱩᱭᱩᱜ ᱠᱟᱱᱟ? 8 ᱦᱩᱭᱩᱜ ᱠᱟᱱᱟ᱾ ᱛᱟᱦᱞᱮ ᱚᱯᱥᱮᱱ ᱮ ᱦᱩᱭᱩᱜ ᱠᱟᱱ ᱛᱟᱵᱚᱱᱟ ᱥᱚᱴᱷᱤᱠ ᱮᱱᱥᱟᱨ᱾ ᱵᱩᱡᱷᱟᱹᱣ ᱧᱟᱢ ᱱᱟ ᱥᱮ ᱵᱟᱝ? ᱮᱠᱴᱩ ᱞᱟᱹᱭ ᱛᱟᱵᱚᱱ ᱯᱮ᱾ 88 ᱫᱟᱨᱟ ᱵᱤᱵᱷᱟᱡᱽᱡᱚ ᱱᱤᱭᱚᱢ ᱵᱚᱱ ᱠᱚᱨᱟᱣ ᱞᱮᱠᱷᱟᱱ ᱜᱮ ᱱᱚᱣᱟ ᱫᱚᱵᱚᱱ ᱫᱟᱲᱮᱭᱟᱜ ᱜᱮᱭᱟ᱾ ᱟᱪᱪᱷᱟ, ᱴᱷᱤᱠ ᱜᱮᱭᱟ, ᱪᱚᱞᱚ ᱤᱱᱟᱹ ᱛᱟᱭᱚᱢ 14 ᱱᱚᱢᱵᱚᱨ ᱨᱮᱱᱟᱜ ᱚᱝᱠᱚ ᱵᱚᱱ ᱧᱮᱞ ᱞᱮᱜᱮ᱾ ᱱᱚᱣᱟᱴᱟᱜ ᱚᱝᱠᱚ᱾ ᱛᱟᱦᱞᱮ ᱪᱮᱫ ᱮ ᱞᱟᱹᱭ ᱠᱮᱫᱟ? এক ব্যক্তি একটি নির্দিষ্ট দূরত্ব যায়। ᱢᱤᱫᱴᱟᱝ ᱦᱚᱲ ᱢᱤᱫᱴᱟᱝ ᱱᱤᱨᱫᱤᱥᱴᱚ ᱫᱩᱨᱚᱛᱛᱚᱭ ᱪᱟᱞᱟᱜ ᱠᱟᱱᱟ᱾ ᱛᱟᱦᱞᱮ ᱡᱟᱦᱟᱸ ᱛᱤᱱᱟᱹᱜ ᱫᱩᱨᱚᱛᱛᱚ ᱜᱮ ᱪᱟᱞᱟᱜ ᱠᱟᱱᱟ, ᱚᱱᱟ ᱫᱚ ᱯᱷᱤᱠᱥᱰ ᱠᱚᱨᱟ ᱜᱮᱭᱟ, ᱢᱤᱫᱴᱟᱝ ᱫᱩᱨᱚᱛᱛᱚ᱾ ᱛᱟᱦᱞᱮ ᱡᱩᱫᱤ ᱢᱮᱱᱫᱟ 3 ᱠᱤᱢᱤ ᱜᱷᱚᱱᱴᱟ ᱜᱚᱛᱤᱵᱮᱜᱽ ᱵᱮᱥᱤ ᱦᱚᱛᱚ, ᱛᱟᱦᱞᱮ ᱡᱩᱫᱤ 3 ᱠᱤᱢᱤ ᱜᱷᱚᱱᱴᱟ ᱜᱚᱛᱤᱵᱮᱜᱽ ᱵᱮᱥᱤ ᱦᱚᱛᱚ, ᱛᱟᱦᱞᱮ 40 ᱢᱤᱱᱤᱴ ᱠᱚᱢ ᱥᱚᱢᱚᱭ ᱞᱟᱜᱛᱚ᱾ ᱛᱟᱦᱞᱮ ᱠᱷᱟᱱ ᱫᱚ 40 ᱢᱤᱱᱤᱴ ᱠᱚᱢ ᱥᱚᱢᱚᱭ ᱞᱟᱜᱟᱣ ᱠᱚᱜ ᱠᱮᱭᱟ᱾ ᱟᱪᱪᱷᱟ, ᱟᱨᱚ ᱢᱮᱱᱫᱟ ᱡᱩᱫᱤ 2 ᱠᱤᱢᱤ ᱜᱷᱚᱱᱴᱟ ᱜᱚᱛᱤᱵᱮᱜᱽ ᱠᱚᱢ ᱦᱚᱭ, ᱛᱟᱦᱞᱮ ᱜᱚᱛᱤᱵᱮᱜᱽ ᱡᱩᱫᱤ 2 ᱠᱤᱢᱤ ᱜᱷᱚᱱᱴᱟ ᱜᱚᱛᱤᱵᱮᱜᱽ ᱠᱚᱢ ᱦᱚᱭ, ᱥᱮ ᱠᱷᱮᱛᱨᱮ 40 ᱢᱤᱱᱤᱴ ᱵᱮᱥᱤ ᱥᱚᱢᱚᱭ ᱞᱟᱜᱛᱚ᱾ ᱥᱮ ᱠᱷᱮᱛᱨᱮ ᱫᱩᱨᱚᱛᱛᱚ ᱠᱚᱛᱚ ᱦᱚᱵᱮ? ᱛᱟᱦᱞᱮ ᱢᱮᱱᱫᱟ ᱫᱩᱨᱚᱛᱛᱚ ᱫᱚ ᱛᱤᱱᱟᱹᱜ ᱦᱩᱭᱩᱜᱼᱟ, ᱫᱩᱨᱚᱛᱛᱚ ᱠᱚᱛᱚ ᱦᱚᱵᱮ? ᱱᱚᱣᱟ ᱚᱰᱚᱠᱮ ᱞᱟᱹᱭ ᱠᱟᱫᱟ᱾ ᱟᱪᱪᱷᱟ, ᱱᱚᱰᱮ ᱛᱚᱯᱷᱟᱛ ᱠᱚᱫᱚ ᱪᱮᱫ ᱠᱚ ᱢᱮᱱᱟᱜ ᱠᱚᱣᱟ? ᱥᱚᱢᱚᱭ ᱨᱮᱭᱟᱜ ᱛᱚᱯᱷᱟᱛ ᱢᱮᱱᱟᱜᱼᱟ ᱱᱚᱰᱮ, 40 ᱵᱚᱱ ᱧᱮᱞ ᱧᱟᱢ ᱮᱫᱟ᱾ ᱱᱚᱰᱮ ᱴᱟᱭᱤᱢ, ᱛᱟᱦᱞᱮ ᱴᱟᱭᱤᱢ ᱥᱚᱢᱟᱱ ᱪᱮᱫ ᱵᱚᱱ ᱵᱟᱲᱟᱭᱟ ᱟᱵᱚ? ᱴᱟᱭᱤᱢ ᱥᱚᱢᱟᱱ ᱪᱮᱫ ᱠᱟᱱᱟ? ᱰᱤᱥᱴᱮᱱᱥ ᱵᱟᱭ ᱥᱯᱤᱰ, ᱱᱚᱣᱟ ᱵᱚᱱ ᱵᱟᱲᱟᱭᱟ᱾ ᱴᱟᱭᱤᱢ ᱥᱚᱢᱟᱱ ᱫᱚ ᱦᱩᱭᱩᱜ ᱠᱟᱱᱟ ᱰᱤᱥᱴᱮᱱᱥ ᱵᱟᱭ ᱥᱯᱤᱰ᱾ ᱛᱟᱦᱞᱮ ᱱᱚᱰᱮ ᱴᱟᱭᱤᱢ ᱚᱱᱩᱡᱟᱭᱤ ᱛᱮ ᱚᱱᱟ ᱴᱟᱭᱤᱢ ᱨᱮᱱᱟᱜ ᱛᱚᱯᱷᱟᱛ ᱯᱟᱨᱛᱷᱚᱠᱠᱚ ᱫᱚ ᱛᱤᱱᱟᱹᱜ ᱢᱮᱱᱟᱜᱼᱟ? 40 ᱢᱮᱱᱟᱜᱼᱟ᱾ 40 ᱫᱚ ᱛᱤᱱᱟᱹᱜ ᱨᱮ ᱢᱮᱱᱟᱜᱼᱟ? ᱢᱤᱱᱤᱴ ᱨᱮ᱾ ᱱᱚᱣᱟ ᱡᱩᱫᱤ ᱵᱚᱱ ᱯᱚᱨᱤᱱᱚᱛᱚᱭᱟ ᱜᱷᱚᱱᱴᱟ ᱨᱮ, ᱛᱟᱦᱞᱮ ᱛᱤᱱᱟᱹᱜ ᱛᱮᱵᱚᱱ ᱵᱷᱟᱜᱟ? ᱛᱟᱦᱞᱮ 60 ᱛᱮᱵᱚᱱ ᱵᱷᱟᱜᱟ᱾ ᱛᱟᱦᱞᱮ ᱱᱚᱣᱟ 40 ᱢᱤᱱᱤᱴ ᱴᱟᱭᱤᱢ ᱫᱚ ᱡᱚᱠᱷᱚᱱ ᱜᱷᱚᱱᱴᱟ ᱨᱮᱵᱚᱱ ᱯᱚᱨᱤᱱᱚᱛᱚᱭᱟ, ᱛᱟᱦᱞᱮ ᱛᱤᱱᱟᱹᱜ ᱛᱮ ᱵᱷᱟᱜᱽ ᱦᱩᱭᱩᱜᱼᱟ? 60 ᱛᱮ ᱵᱷᱟᱜᱽ ᱦᱩᱭᱩᱜᱼᱟ᱾ ᱵᱮᱥ, ᱤᱱᱟᱹ ᱛᱟᱭᱚᱢ ᱪᱮᱛᱟᱱ ᱨᱮᱫᱚ ᱚᱠᱚᱭ ᱵᱚᱱ ᱧᱟᱢᱮ ᱠᱟᱱᱟ? ᱫᱩᱨᱚᱛᱛᱚ ᱱᱩᱭ ᱵᱚᱱ ᱧᱟᱢᱮ ᱠᱟᱱᱟ, ᱱᱚᱣᱟ ᱚᱱᱩᱡᱟᱭᱤ ᱛᱮ᱾ ᱟᱨ ᱥᱯᱤᱰ ᱫᱚ ᱚᱠᱚᱭ ᱵᱚᱱ ᱧᱟᱢᱮ ᱠᱟᱱᱟ? 60 ᱵᱚᱱ ᱧᱟᱢᱮ ᱠᱟᱱᱟ᱾ ᱛᱟᱦᱞᱮ ᱱᱚᱰᱮ ᱠᱷᱚᱱ ᱱᱚᱝᱠᱟ ᱞᱮᱠᱟᱛᱮ ᱵᱚᱱ ᱦᱤᱥᱟᱹᱵ ᱫᱟᱲᱮᱭᱟᱜᱼᱟ᱾ ᱛᱟᱦᱞᱮ ᱱᱚᱜᱼᱚ ᱱᱟ ᱴᱷᱮᱱ ᱧᱮᱞ ᱛᱟᱵᱚᱱ ᱯᱮ, ᱥᱯᱤᱰ ᱡᱚᱠᱷᱚᱱ ᱮᱨᱯᱚᱨ ᱵᱚᱱ ᱢᱤᱞᱟᱹᱣ ᱧᱮᱞᱟ, ᱢᱤᱞᱟᱹᱜ ᱠᱟᱱᱟ ᱥᱮ ᱵᱟᱝ, ᱡᱮ ᱥᱯᱤᱰ ᱫᱚ ᱛᱤᱱᱟᱹᱜ ᱦᱩᱭᱩᱜ ᱠᱟᱱᱟ? 60 ᱦᱩᱭᱩᱜ ᱠᱟᱱᱟ᱾ ᱛᱟᱦᱞᱮ ᱵᱟᱨᱭᱟ ᱥᱯᱤᱰ ᱱᱚᱰᱮ ᱫᱚ ᱡᱩᱠᱛᱚ ᱢᱮᱱᱟᱜ ᱠᱤᱱᱟ, ᱵᱟᱨᱭᱟ ᱥᱯᱤᱰ ᱢᱮᱱᱟᱜ ᱠᱤᱱᱟ᱾ ᱟᱨ ᱪᱮᱛᱟᱱ ᱨᱮᱫᱚ ᱰᱤᱥᱴᱮᱱᱥ ᱠᱟᱱᱟᱭ, ᱪᱮᱛᱟᱱ ᱫᱚ ᱢᱤᱫᱴᱟᱝ ᱰᱤᱥᱴᱮᱱᱥ ᱠᱟᱱᱟᱭ, ᱢᱟᱱᱮ ᱱᱚᱜᱼᱚ ᱱᱚᱝᱠᱟ ᱪᱮᱛᱟᱱ ᱨᱮ ᱰᱤᱥᱴᱮᱱᱥ ᱛᱟᱦᱮᱸ ᱠᱚᱜ ᱠᱮᱭᱟ ᱟᱨ ᱞᱟᱛᱟᱨ ᱨᱮ ᱥᱯᱤᱰ ᱛᱟᱦᱮᱸ ᱠᱚᱜ ᱠᱮᱭᱟ᱾ ᱢᱚᱱᱮ ᱠᱟᱜ ᱛᱟᱵᱚᱱ ᱯᱮ ᱥᱯᱤᱰ ᱫᱚ ᱱᱚᱰᱮ ᱫᱚ ᱛᱟᱦᱮᱸ ᱠᱚᱜ ᱠᱮᱭᱟ 4, ᱟᱨ ᱱᱚᱣᱟ ᱫᱚ ᱡᱮᱦᱮᱛᱩ ᱥᱚᱢᱚᱭ ᱨᱮᱭᱟᱜ ᱯᱟᱨᱛᱷᱚᱠᱠᱚ ᱠᱟᱱᱟ, ᱵᱤᱭᱳᱜ ᱠᱟᱱᱟ, ᱛᱟᱦᱞᱮ ᱵᱤᱭᱳᱜ ᱱᱚᱰᱮ ᱵᱚᱱ ᱚᱞ ᱠᱮᱭᱟ᱾ ᱛᱟᱦᱞᱮ ᱪᱮᱛᱟᱱ ᱫᱚ ᱟᱨᱚ ᱰᱤᱥᱴᱮᱱᱥ ᱦᱩᱭ ᱠᱚᱜ ᱠᱮᱭᱟ, ᱢᱚᱱᱮ ᱠᱟᱜ ᱛᱟᱵᱚᱱ ᱯᱮ ᱱᱚᱰᱮ ᱫᱚ ᱦᱩᱭ ᱠᱚᱜ ᱠᱮᱭᱟ 5᱾ ᱱᱤᱝᱠᱟᱹ ᱡᱤᱱᱤᱥᱴᱟᱜ ᱛᱚ ᱛᱟᱦᱮᱸ ᱠᱟᱱᱟ ᱱᱚᱣᱟ ᱨᱮᱫᱚ᱾ ᱛᱟᱦᱞᱮ ᱚᱸᱰᱮ ᱠᱷᱚᱱ ᱩᱱᱠᱤᱱ ᱵᱟᱨᱭᱟ ᱥᱚᱝᱠᱷᱟ ᱨᱮᱭᱟᱜ ᱞᱚᱥᱟᱜᱩ ᱠᱟᱛᱮ ᱱᱚᱰᱮ 60 ᱫᱚ ᱦᱮᱡ ᱟᱠᱟᱱᱟ᱾ ᱛᱟᱦᱞᱮ ᱩᱱᱠᱤᱱ ᱵᱟᱨᱭᱟ ᱥᱚᱝᱠᱷᱟ ᱫᱚ ᱚᱠᱚᱭ ᱚᱠᱚᱭ ᱠᱤᱱ ᱦᱩᱭ ᱫᱟᱲᱮᱭᱟᱜᱼᱟ? ᱛᱟᱦᱞᱮ ᱚᱱᱟ ᱵᱚᱱ ᱧᱮᱞᱟ᱾ ᱛᱟᱦᱞᱮ ᱯᱨᱚᱛᱷᱚᱢ ᱨᱮ ᱜᱚᱛᱤᱵᱮᱜᱽ ᱨᱮᱱᱟᱜ ᱛᱚᱯᱷᱟᱛ ᱫᱚ ᱛᱤᱱᱟᱹᱜ ᱢᱮᱱᱟᱜᱼᱟ? ᱜᱚᱛᱤᱵᱮᱜᱽ ᱨᱮᱱᱟᱜ ᱛᱚᱯᱷᱟᱛ ᱫᱚ ᱢᱮᱱᱟᱜᱼᱟ 3 ᱠᱤᱢᱤ ᱜᱷᱚᱱᱴᱟ᱾ ᱛᱟᱦᱞᱮ ᱜᱚᱛᱤᱵᱮᱜᱽ ᱫᱚ 3 ᱠᱤᱢᱤ ᱜᱷᱚᱱᱴᱟ ᱯᱟᱨᱛᱷᱚᱠᱠᱚ ᱠᱟᱱᱟ᱾ ᱛᱟᱦᱞᱮ ᱱᱚᱜᱼᱚ ᱱᱚᱰᱮ ᱡᱟᱦᱟᱸᱭ ᱞᱟᱛᱟᱨ ᱥᱚᱝᱠᱷᱟ ᱠᱟᱱᱟ ᱠᱤᱱ, ᱩᱱᱠᱤᱱᱟᱜ ᱯᱟᱨᱛᱷᱚᱠᱠᱚ ᱫᱚ ᱠᱤᱱᱛᱩ 3 ᱠᱟᱱᱟ᱾ ᱟᱨ ᱱᱩᱠᱤᱱᱟᱜ ᱜᱩᱱᱯᱷᱚᱞ ᱜᱮ ᱛᱤᱱᱟᱹᱜ ᱦᱩᱭᱩᱜᱼᱟ? ᱢᱟᱱᱮ ᱱᱩᱠᱤᱱᱟᱜ ᱞᱚᱥᱟᱜᱩ ᱜᱮ ᱛᱤᱱᱟᱹᱜ ᱦᱩᱭᱩᱜᱼᱟ? ᱱᱩᱠᱤᱱᱟᱜ ᱞᱚᱥᱟᱜᱩ ᱜᱮ 60 ᱠᱟᱱᱟ᱾ ᱢᱟᱱᱮ ᱱᱚᱜᱼᱚ ᱱᱚᱝᱠᱟ ᱠᱚ ᱛᱟᱦᱮᱸ ᱠᱟᱱᱟ᱾ ᱛᱟᱦᱞᱮ ᱵᱚᱱ ᱪᱮᱫ ᱞᱮᱠᱟᱭᱮᱫ ᱠᱚ ᱛᱟᱦᱮᱸ ᱩᱱ ᱥᱚᱢᱚᱭ? ᱞᱟᱛᱟᱨ ᱨᱮᱵᱚᱱ ᱞᱚᱥᱟᱜᱩᱭᱮᱫ ᱠᱟᱱ ᱛᱟᱦᱮᱸ᱾ ᱱᱩᱭ ᱞᱚᱥᱟᱜᱩ, ᱱᱩᱠᱤᱱ ᱵᱟᱱᱟᱨ ᱨᱮᱱ ᱞᱚᱥᱟᱜᱩ᱾ ᱛᱟᱦᱞᱮ ᱚᱠᱚᱭ ᱥᱚᱝᱠᱷᱟ ᱱᱚᱰᱮ ᱵᱟᱨᱭᱟ ᱵᱚᱱ ᱚᱞ ᱫᱟᱲᱮᱭᱟᱠᱤᱱᱟ, ᱡᱟᱦᱟᱸᱭᱟᱜ ᱛᱚᱯᱷᱟᱛ ᱫᱚ ᱦᱩᱭᱩᱜ ᱠᱟᱱᱟ 3 ᱟᱨ ᱞᱚᱥᱟᱜᱩ ᱫᱚ ᱦᱩᱭᱩᱜ ᱠᱟᱱ ᱛᱟᱹᱠᱤᱱᱟ 60᱾ ᱞᱚᱥᱟᱜᱩ ᱫᱚ ᱦᱩᱭᱩᱜᱼᱟ 60᱾ ᱛᱟᱦᱞᱮ ᱚᱱᱟ ᱚᱱᱩᱡᱟᱭᱤ ᱛᱮᱵᱚᱱ ᱵᱷᱟᱜᱟ ᱵᱟᱨᱭᱟ ᱨᱮ᱾ ᱛᱟᱦᱞᱮ ᱧᱮᱞ ᱛᱟᱵᱚᱱ ᱯᱮ, 12 ᱟᱨ ᱡᱩᱫᱤ 15 ᱵᱚᱱ ᱚᱞᱟ, ᱛᱟᱦᱞᱮ ᱱᱩᱠᱤᱱᱟᱜ ᱞᱚᱥᱟᱜᱩ ᱦᱩᱭᱩᱜᱼᱟ 60 ᱦᱩᱭᱩᱜᱼᱟ᱾ ᱟᱨ ᱱᱩᱠᱤᱱᱟᱜ ᱛᱚᱯᱷᱟᱛ ᱯᱟᱨᱛᱷᱚᱠᱠᱚ ᱛᱤᱱᱟᱹᱜ ᱦᱩᱭᱩᱜ ᱠᱟᱱᱟ? 3 ᱦᱩᱭᱩᱜ ᱠᱟᱱᱟ᱾ ᱯᱟᱨᱛᱷᱚᱠᱠᱚ ᱛᱤᱱᱟᱹᱜ ᱦᱩᱭᱩᱜ ᱠᱟᱱᱟ? ᱱᱚᱰᱮ ᱵᱚᱱ ᱧᱟᱢ ᱮᱫᱟ ᱱᱚᱜᱼᱚᱭ 3, 3 ᱢᱮᱱᱟᱜᱼᱟ ᱪᱮᱛᱟᱱ ᱨᱮ᱾ ᱛᱟᱦᱞᱮ ᱱᱚᱰᱮ ᱜᱚᱛᱤᱵᱮᱜᱽ ᱨᱮᱱᱟᱜ ᱯᱟᱨᱛᱷᱚᱠᱠᱚ ᱠᱤᱱᱛᱩ 3 ᱜᱮ ᱦᱩᱭᱩᱜ ᱠᱟᱱᱟ᱾ ᱛᱟᱦᱞᱮ ᱱᱩᱠᱤᱱ ᱵᱚᱱ ᱚᱞ ᱫᱟᱲᱮᱭᱟᱠᱤᱱᱟ᱾ ᱛᱟᱦᱞᱮ ᱮᱨᱯᱚᱨ ᱢᱤᱞᱟᱹᱣ ᱧᱮᱞᱟᱵᱚᱱ ᱡᱮ ᱢᱤᱞᱟᱹᱜ ᱠᱟᱱᱟ ᱥᱮ ᱵᱟᱝ᱾ ᱡᱮ ᱱᱚᱜᱼᱚ ᱱᱟ ᱫᱚ ᱛᱟᱦᱮᱸ ᱠᱟᱱᱟ ᱯᱨᱟᱛᱷᱚᱢᱤᱠ ᱵᱮᱜᱽ, ᱢᱟᱱᱮ ᱥᱚᱴᱷᱤᱠ ᱵᱮᱜᱽ, ᱥᱚᱴᱷᱤᱠ ᱜᱚᱛᱤᱵᱮᱜᱽ, ᱥᱚᱴᱷᱤᱠ ᱜᱚᱛᱤᱵᱮᱜᱽ᱾ ᱟᱨ ᱱᱚᱣᱟ ᱫᱚ 15, ᱛᱟᱨᱯᱚᱨᱮ 3 ᱵᱮᱥᱤ ᱠᱟᱱᱟ, 3 ᱵᱮᱥᱤᱭᱮᱱ ᱠᱷᱟᱱ ᱛᱤᱱᱟᱹᱜ ᱦᱩᱭᱱᱟ? 15 ᱠᱤᱢᱤ ᱯᱟᱨ ᱟᱣᱟᱨ ᱦᱩᱭ ᱠᱟᱱᱟ᱾ ᱛᱟᱦᱞᱮ ᱪᱚᱞᱚ ᱱᱚᱣᱟ ᱚᱱᱩᱡᱟᱭᱤ ᱛᱮᱵᱚᱱ ᱠᱚᱨᱟᱣ ᱧᱮᱞᱟ ᱡᱮ ᱦᱩᱭᱩᱜ ᱠᱟᱱᱟ ᱥᱮ ᱵᱟᱝ᱾ ᱛᱟᱦᱞᱮ ᱰᱤᱥᱴᱮᱱᱥ ᱫᱚ ᱯᱷᱤᱠᱥ ᱜᱮᱭᱟ, d ᱵᱟᱭ 12᱾ ᱱᱚᱣᱟ ᱛᱮ ᱡᱟᱦᱟᱸ ᱛᱤᱱᱟᱹᱜ ᱥᱚᱢᱚᱭ ᱞᱟᱜᱟᱜ ᱠᱟᱱ ᱛᱟᱦᱮᱸ, ᱴᱟᱭᱤᱢ ᱢᱟᱱᱮ ᱪᱮᱫ ᱦᱩᱭᱩᱜ ᱠᱟᱱᱟ? ᱰᱤᱥᱴᱮᱱᱥ ᱵᱟᱭ ᱥᱯᱤᱰ᱾ ᱥᱯᱤᱰ ᱛᱟᱦᱞᱮ 12 ᱵᱚᱱ ᱥᱟᱵ ᱠᱟᱫᱟ, ᱵᱤᱭᱳᱜ ᱱᱚᱣᱟ ᱛᱮ ᱡᱟᱦᱟᱸ ᱴᱟᱭᱤᱢ ᱞᱟᱜᱟᱜ ᱠᱟᱱ ᱛᱟᱦᱮᱱᱟ, ᱮᱨᱯᱚᱨ ᱰᱤᱥᱴᱮᱱᱥ ᱵᱟᱭ ᱥᱯᱤᱰ ᱢᱟᱱᱮ 15 ᱡᱚᱠᱷᱚᱱ ᱦᱩᱭᱱᱟ, ᱛᱚᱠᱷᱚᱱ ᱫᱚ ᱠᱚᱢ ᱞᱟᱜᱟᱜ ᱠᱟᱱᱟ᱾ ᱛᱟᱦᱞᱮ ᱱᱩᱭ ᱫᱚ ᱛᱤᱱᱟᱹᱜ ᱵᱮᱥᱤ ᱞᱟᱜᱟᱜ ᱠᱟᱱ ᱛᱟᱦᱮᱱᱟ? ᱚᱞ ᱜᱮ ᱢᱮᱱᱟᱜᱼᱟ ᱱᱚᱰᱮ 40 ᱢᱤᱱᱤᱴ ᱵᱮᱥᱤ ᱞᱟᱜᱟᱜ ᱠᱟᱱ ᱛᱟᱦᱮᱱᱟ᱾ ᱛᱟᱦᱞᱮ 40 ᱢᱤᱱᱤᱴ ᱵᱮᱥᱤ ᱞᱟᱜᱟᱜ ᱠᱟᱱ ᱛᱟᱦᱮᱱᱟ᱾ ᱱᱩᱭ 40 ᱢᱤᱱᱤᱴ ᱫᱚᱵᱚᱱ ᱪᱤᱠᱟᱹᱭᱮᱭᱟ? ᱜᱷᱚᱱᱴᱟ ᱨᱮᱵᱚᱱ ᱯᱚᱨᱤᱱᱚᱛ ᱠᱟᱜ ᱠᱷᱟᱱ 60 ᱛᱮᱵᱚᱱ ᱵᱷᱟᱜᱮᱭᱟ᱾ ᱤᱱᱟᱹ ᱛᱟᱭᱚᱢ ᱪᱚᱞᱚ ᱱᱩᱭ d ᱟᱨ d ᱢᱮᱱᱟᱭᱟ, d d ᱫᱚᱵᱚᱱ ᱠᱚᱢᱚᱱ ᱠᱤᱱᱟ᱾ ᱛᱟᱦᱞᱮ ᱱᱚᱣᱟ ᱠᱚᱢᱚᱱ ᱞᱮᱱᱠᱷᱟᱱ ᱛᱤᱱᱟᱹᱜ ᱦᱩᱭᱩᱜᱼᱟ? ᱪᱮᱛᱟᱱ ᱫᱚ 1 ᱵᱟᱭ 12 ᱵᱤᱭᱳᱜ 1 ᱵᱟᱭ 15, ᱱᱚᱝᱠᱟ ᱵᱚᱱ ᱧᱟᱢᱟ᱾ ᱮᱨᱯᱚᱨ ᱱᱚᱛᱮ 40 ᱵᱟᱭ 60, ᱱᱚᱣᱟ ᱫᱚ ᱡᱟᱦᱟᱸ ᱞᱮᱠᱟ ᱢᱮᱱᱟᱜᱼᱟ ᱚᱱᱠᱟ ᱜᱮ ᱦᱩᱭᱩᱜᱼᱟ᱾ ᱵᱮᱥ, ᱤᱱᱟᱹ ᱛᱟᱭᱚᱢ ᱱᱩᱠᱤᱱ 12 ᱟᱨ 15 ᱨᱮᱭᱟᱜ ᱞᱚᱥᱟᱜᱩ ᱫᱚ ᱟᱜᱮ ᱨᱮᱵᱚᱱ ᱠᱚᱨᱟᱣ ᱠᱟᱫᱟ᱾ d ᱫᱚ d ᱜᱮ ᱛᱟᱦᱮᱱᱟᱭ᱾ ᱪᱮᱫ ᱵᱚᱱ ᱠᱚᱨᱟᱣ ᱠᱟᱫᱟ? 60 ᱧᱟᱢᱚᱜ ᱠᱟᱱᱟ᱾ ᱛᱟᱦᱞᱮ ᱱᱩᱭ 12 ᱛᱮ ᱡᱚᱠᱷᱚᱱ ᱱᱩᱭ 60 ᱵᱚᱱ ᱵᱷᱟᱜᱮ ᱠᱟᱱᱟ, ᱛᱟᱦᱞᱮ ᱛᱤᱱᱟᱹᱜ ᱵᱚᱱ ᱧᱟᱢ ᱮᱫᱟ? ᱛᱟᱦᱞᱮ 5 ᱵᱟᱨᱚᱝ 60, ᱛᱟᱦᱞᱮ ᱪᱮᱛᱟᱱ ᱨᱮ 1 ᱥᱚᱸᱜᱮ ᱵᱚᱱ ᱜᱩᱱ ᱞᱮᱠᱷᱟᱱ ᱛᱤᱱᱟᱹᱜ ᱦᱩᱭᱩᱜᱼᱟ? 5 ᱪᱮᱠᱮ 5 ᱵᱚᱱ ᱧᱟᱢᱟ᱾ ᱵᱤᱭᱳᱜ, ᱤᱱᱟᱹ ᱛᱟᱭᱚᱢ ᱱᱩᱭ 15 ᱛᱮ ᱱᱩᱭ 60 ᱵᱚᱱ ᱵᱷᱟᱜᱮ ᱞᱮᱠᱷᱟᱱ ᱛᱤᱱᱟᱹᱜ ᱦᱩᱭᱩᱜᱼᱟ? 4 ᱯᱚᱱᱨᱚᱝ 60, ᱛᱟᱦᱞᱮ 4 ᱮᱠᱮ 4 ᱦᱩᱭᱩᱜᱼᱟ, ᱱᱚᱝᱠᱟ ᱵᱚᱱ ᱧᱟᱢᱮᱜᱼᱟ᱾ ᱛᱟᱦᱞᱮ ᱞᱮᱸᱜᱟ ᱟᱲᱮ ᱫᱚ ᱱᱚᱣᱟ ᱵᱚᱱ ᱧᱟᱢ ᱠᱮᱫᱟ᱾ ᱤᱱᱟᱹ ᱛᱟᱭᱚᱢ ᱡᱚᱡᱚᱢ ᱟᱲᱮ ᱫᱚ ᱚᱠᱚᱭ ᱵᱚᱱ ᱧᱟᱢ ᱮᱫᱟ? 40 ᱵᱟᱭ 60 ᱵᱚᱱ ᱧᱟᱢ ᱮᱫᱟ᱾ ᱤᱱᱟᱹ ᱛᱟᱭᱚᱢ ᱞᱟᱛᱟᱨ, ᱱᱩᱠᱩ ᱫᱚ ᱡᱮᱦᱮᱛᱩ ᱜᱩᱱ ᱟᱠᱟᱨ ᱛᱮ ᱢᱮᱱᱟᱜ ᱠᱚᱣᱟ, ᱛᱟᱦᱞᱮ ᱱᱩᱠᱩ ᱱᱚᱰᱮ ᱨᱮᱱ ᱞᱟᱛᱟᱨ ᱨᱮᱱ ᱥᱚᱸᱜᱮ ᱱᱩᱭ ᱞᱟᱛᱟᱨ ᱵᱚᱱ ᱜᱮᱫ ᱫᱟᱲᱮᱭᱟᱜᱼᱟ᱾ ᱵᱮᱥ, ᱱᱩᱠᱤᱱ ᱠᱤᱱ ᱵᱤᱭᱳᱜ ᱞᱮᱱᱠᱷᱟᱱ ᱫᱚ ᱛᱤᱱᱟᱹᱜ ᱠᱤᱱ ᱧᱟᱢᱚᱜ ᱠᱟᱱᱟ? 1 ᱠᱤᱱ ᱧᱟᱢᱚᱜᱼᱟ᱾ ᱛᱟᱦᱞᱮ 1 ᱜᱩᱱᱤᱛᱚ d, ᱛᱟᱦᱞᱮ ᱛᱤᱱᱟᱹᱜ? d ᱜᱮ᱾ ᱛᱟᱦᱞᱮ d ᱥᱚᱢᱟᱱ ᱫᱚ ᱛᱤᱱᱟᱹᱜ ᱦᱩᱭᱱᱟ? 40᱾ ᱛᱟᱦᱞᱮ ᱰᱤᱥᱴᱮᱱᱥ ᱥᱚᱢᱟᱱ ᱜᱮ ᱛᱤᱱᱟᱹᱜ ᱦᱩᱭᱱᱟ? 40 ᱦᱩᱭᱮᱱ ᱛᱟᱵᱚᱱᱟ᱾ ᱛᱟᱦᱞᱮ ᱚᱯᱥᱮᱱ D ᱜᱮ ᱠᱤᱱᱛᱩ ᱥᱚᱴᱷᱤᱠ ᱮᱱᱥᱟᱨ ᱦᱩᱭᱩᱜ ᱛᱟᱵᱚᱱᱟ᱾ ᱱᱚᱝᱠᱟ ᱠᱟᱛᱮ ᱟᱵᱚ ᱵᱚᱱ ᱧᱟᱢ ᱫᱟᱲᱮᱭᱟᱜᱼᱟ᱾ ᱮᱠᱴᱩ ᱵᱩᱡᱷᱟᱹᱣ ᱧᱟᱢ ᱥᱮ ᱵᱟᱝ, ᱞᱟᱹᱭ ᱛᱟᱵᱚᱱ ᱯᱮ᱾ ᱦᱮᱸ ᱜᱚᱝᱠᱮ᱾ ᱦᱳᱭ, CGL, CHSL ᱠᱚᱨᱮᱱᱟᱜ ᱚᱝᱠᱚ ᱠᱚ ᱠᱟᱱᱟ ᱛᱚ, ᱥᱮᱱᱴᱨᱟᱞ ᱨᱮᱱᱟᱜ, ᱛᱟᱦᱞᱮ ᱮᱠᱴᱩ ᱡᱚᱴᱤᱞ ᱫᱚ ᱛᱟᱦᱮᱱ ᱜᱮᱭᱟ᱾ ᱛᱚ ᱚᱱᱠᱟ ᱠᱟᱛᱮ ᱜᱮ ᱵᱩᱡᱷᱟᱹᱣ ᱧᱟᱢ ᱦᱩᱭᱩᱜᱼᱟ ᱱᱚᱣᱟ ᱠᱚᱫᱚ᱾ ᱤᱱᱟᱹ ᱛᱟᱭᱚᱢ ᱪᱚᱞᱚ ᱛᱟᱦᱞᱮ ᱛᱟᱨᱯᱚᱨᱮ ᱨᱮᱱᱟᱜ ᱚᱝᱠᱚ ᱱᱚᱣᱟ ᱵᱚᱱ ᱧᱮᱞ ᱞᱮᱜᱮ, 15 ᱱᱚᱢᱵᱚᱨ ᱨᱮᱭᱟᱜ ᱚᱝᱠᱚ᱾ ᱪᱚᱞᱚ ᱛᱟᱦᱞᱮ ᱱᱚᱣᱟ ᱦᱚᱸᱵᱚᱱ ᱠᱚᱨᱟᱣᱟ᱾ ᱛᱟᱦᱞᱮ ᱪᱮᱫ ᱮ ᱞᱟᱹᱭ ᱠᱮᱫᱟ? ᱵᱤᱠᱨᱚᱢ ᱤᱝᱨᱮᱡᱤ ᱛᱮ ᱢᱳᱴ 75% ᱱᱚᱢᱵᱚᱨ, ᱟᱨ ᱚᱝᱠᱮ ᱫᱚ ᱦᱩᱭᱩᱜ ᱠᱟᱱᱟ 66.67% ᱱᱚᱢᱵᱚᱨ ᱯᱟᱭ᱾ দুটি বিষয়ে সর্বাধিক নাম্বার ছিল 120। ᱛᱟᱦᱞᱮ ᱵᱟᱱᱟᱨ ᱨᱮᱜᱮ 120 ᱱᱚᱢᱵᱚᱨ ᱠᱟᱛᱮ ᱨᱮᱱᱟᱜ ᱯᱚᱨᱤᱠᱠᱷᱟ ᱫᱚ ᱦᱩᱭ ᱞᱮᱱᱟ᱾ তাহলে সে কত শতাংশ নাম্বার সংস্কৃতে পেয়েছে? ᱛᱟᱦᱞᱮ ᱥᱚᱝᱥᱠᱨᱤᱛ ᱫᱚ ᱛᱤᱱᱟᱹᱜ ᱯᱟᱨᱥᱮᱱᱴ ᱱᱟᱢᱵᱟᱨ ᱮ ᱧᱟᱢ ᱟᱠᱟᱫᱟ? সে মানে যে বিষয়ে সর্বাধিক নাম্বার 100, ᱛᱟᱦᱞᱮ ᱥᱚᱝᱥᱠᱨᱤᱛ ᱨᱮᱫᱚ ᱯᱚᱨᱤᱠᱠᱷᱟ ᱫᱚ ᱛᱤᱱᱟᱹᱜ ᱦᱩᱭ ᱞᱮᱱᱟ? ᱴᱳᱴᱟᱞ 100 ᱱᱟᱢᱵᱟᱨ ᱨᱮᱱᱟᱜ ᱦᱩᱭ ᱞᱮᱱᱟ᱾ ᱛᱚ ᱡᱩᱫᱤ ᱥᱮ ᱢᱳᱴ 65% ᱱᱟᱢᱵᱟᱨ ᱯᱟᱭ, ᱛᱟᱦᱞᱮ ᱚᱞ ᱴᱳᱴᱟᱞ ᱡᱚᱛᱚ ᱥᱟᱵᱡᱮᱠᱴ ᱚᱱᱩᱡᱟᱭᱤ ᱛᱮ, ᱯᱟᱨᱥᱮᱱᱴᱮᱡᱽ ᱚᱱᱩᱡᱟᱭᱤ ᱛᱮ 65% ᱮ ᱧᱟᱢ ᱠᱮᱫᱟ ᱯᱮᱭᱟ ᱛᱮ, ᱛᱟᱦᱞᱮ ᱥᱚᱝᱥᱠᱨᱤᱛ ᱨᱮᱫᱚ ᱛᱤᱱᱟᱹᱜ ᱮ ᱧᱟᱢ ᱟᱠᱟᱫᱟ? ᱟᱪᱪᱷᱟ, ᱪᱚᱞᱚ ᱛᱟᱦᱞᱮ ᱵᱚᱱ ᱠᱚᱨᱟᱣᱟ᱾ ᱛᱟᱦᱞᱮ 75%, ᱢᱟᱱᱮ 75 ᱵᱟᱭ 100, ᱠᱟᱴᱟᱠᱟᱴᱤ ᱠᱟᱹᱠᱤᱱ ᱞᱮᱠᱷᱟᱱ ᱛᱤᱱᱟᱹᱜ ᱠᱤᱱ ᱧᱟᱢᱚᱜ ᱠᱟᱱᱟ? 3 ᱵᱟᱭ 4 ᱵᱚᱱ ᱧᱟᱢᱟ᱾ ᱢᱟᱱᱮ 4 ᱱᱚᱢᱵᱚᱨ ᱨᱮᱱᱟᱜ ᱯᱚᱨᱤᱠᱠᱷᱟ ᱦᱩᱭ ᱞᱮᱱᱠᱷᱟᱱ 3 ᱱᱚᱢᱵᱚᱨ ᱮ ᱧᱟᱢᱟ᱾ ᱵᱮᱥ, ᱤᱱᱟᱹ ᱛᱟᱭᱚᱢ 66.67%, ᱱᱚᱣᱟᱴᱟᱜ ᱟᱵᱚ ᱧᱮᱞ ᱛᱟᱵᱚᱱ ᱯᱮ, 1 ᱵᱟᱭ 3%, ᱱᱚᱣᱟ ᱥᱚᱢᱟᱱ ᱛᱤᱱᱟᱹᱜ ᱵᱚᱱ ᱵᱟᱲᱟᱭᱟ? 33.33%᱾ ᱱᱚᱣᱟ ᱵᱚᱱ ᱥᱮᱬᱟ ᱟᱠᱟᱫᱟ ᱡᱮ ᱵᱷᱚᱜᱽᱱᱟᱝᱥᱚ ᱥᱚᱸᱜᱮ 100 ᱜᱩᱱ ᱞᱮᱱᱠᱷᱟᱱ ᱜᱮ ᱱᱚᱣᱟ ᱨᱮᱱᱟᱜ ᱯᱟᱨᱥᱮᱱᱴᱮᱡᱽ ᱵᱚᱱ ᱧᱟᱢᱟ᱾ ᱛᱟᱦᱞᱮ ᱱᱚᱰᱮ ᱡᱚᱠᱷᱚᱱ 100 ᱵᱚᱱ ᱜᱩᱱᱟ, ᱛᱟᱦᱞᱮ 100 ᱵᱟᱭ 3 ᱦᱩᱭᱩᱜᱼᱟ᱾ ᱛᱟᱦᱞᱮ 3 ᱛᱮ ᱡᱚᱠᱷᱚᱱ 100 ᱵᱚᱱ ᱵᱷᱟᱜᱟ, ᱛᱟᱦᱞᱮ ᱛᱚᱠᱷᱚᱱ ᱦᱩᱭᱩᱜᱼᱟ 33.33᱾ ᱛᱟᱦᱞᱮ ᱵᱮᱥ, ᱤᱱᱟᱹ ᱛᱟᱭᱚᱢ ᱱᱚᱣᱟ ᱨᱮᱱᱟᱜ ᱡᱩᱫᱤ ᱵᱚᱱ ᱰᱚᱵᱚᱞᱟ, 2 ᱛᱮᱵᱚᱱ ᱜᱩᱱᱟ, ᱛᱟᱦᱞᱮ ᱛᱤᱱᱟᱹᱜ ᱦᱩᱭᱩᱜ ᱠᱟᱱᱟ? 66.66, ᱱᱚᱝᱠᱟ ᱵᱚᱱ ᱧᱟᱢ ᱮᱫᱟ᱾ ᱟᱨ ᱛᱟᱦᱞᱮ ᱱᱚᱣᱟ ᱨᱮᱱ ᱦᱚᱸᱭ ᱰᱚᱵᱚᱞᱚᱜᱼᱟ, ᱛᱟᱦᱞᱮ ᱛᱤᱱᱟᱹᱜ ᱦᱩᱭᱩᱜᱼᱟ? 2 ᱛᱮ ᱜᱩᱱᱚᱜᱼᱟ, ᱢᱟᱱᱮ ᱪᱮᱛᱟᱱ ᱪᱮᱛᱟᱱ ᱜᱮ ᱜᱩᱱᱚᱜᱼᱟ, 2 ᱠᱮ 2, ᱟᱨ ᱞᱟᱛᱟᱨ ᱫᱚ 3᱾ ᱛᱟᱦᱞᱮ ᱱᱚᱣᱟ ᱵᱚᱱ ᱧᱟᱢᱟ᱾ ᱛᱟᱦᱞᱮ 66.67%, ᱢᱟᱱᱮ ᱱᱚᱣᱟ ᱫᱚ ᱯᱨᱟᱭ ᱡᱟᱭᱜᱟ ᱨᱮ ᱠᱟᱛᱮ ᱠᱚ ᱚᱞ ᱟᱠᱟᱫᱟ, ᱢᱟᱱᱮ ᱱᱚᱣᱟᱴᱟᱜ ᱠᱟᱱ ᱜᱮᱭᱟ ᱱᱚᱝᱠᱟ ᱫᱚ᱾ ᱛᱟᱦᱞᱮ ᱱᱚᱣᱟ ᱯᱟᱨᱥᱮᱱᱴ, ᱱᱚᱣᱟ ᱠᱷᱚᱱ ᱵᱷᱚᱜᱽᱱᱟᱝᱥᱚ ᱨᱮᱵᱚᱱ ᱚᱞ ᱞᱮᱠᱷᱟᱱ 2/3 ᱵᱚᱱ ᱧᱟᱢᱟ᱾ ᱱᱚᱝᱠᱟ ᱟᱵᱚ ᱱᱚᱰᱮ ᱠᱷᱚᱱ ᱵᱚᱱ ᱧᱟᱢᱟ᱾ ᱪᱚᱞᱚ, ᱛᱟᱦᱞᱮ ᱱᱚᱣᱟᱴᱟᱜ ᱫᱚ ᱪᱮᱫ ᱨᱮᱱᱟᱜ ᱠᱟᱱ ᱛᱟᱭᱟ? ᱱᱚᱣᱟ ᱫᱚ ᱤᱝᱞᱤᱥ ᱨᱮᱱᱟᱜ ᱠᱟᱱᱟ᱾ ᱱᱚᱣᱟ ᱫᱚ ᱪᱮᱫ ᱨᱮᱱᱟᱜ ᱠᱟᱱᱟ? ᱱᱚᱣᱟ ᱫᱚ ᱢᱮᱛᱷ ᱨᱮᱱᱟᱜ ᱠᱟᱱᱟ᱾ ᱚᱝᱠᱚ ᱨᱮᱭᱟᱜ ᱧᱟᱢ ᱠᱟᱫᱟ ᱱᱤᱝᱠᱟᱹ᱾ ᱤᱱᱟᱹ ᱛᱟᱭᱚᱢ ᱱᱚᱰᱮ ᱠᱷᱚᱱ ᱵᱚᱱ ᱠᱚᱨᱟᱣᱟ᱾ ᱛᱟᱦᱞᱮ 4 ᱱᱚᱢᱵᱚᱨ ᱨᱮ 3 ᱱᱚᱢᱵᱚᱨ ᱮ ᱧᱟᱢ ᱮᱫᱟ᱾ 4 ᱱᱚᱢᱵᱚᱨ ᱫᱚ 3 ᱱᱚᱢᱵᱚᱨ ᱮ ᱧᱟᱢ ᱮᱫᱟ᱾ ᱛᱟᱦᱞᱮ ᱴᱳᱴᱟᱞ ᱱᱚᱢᱵᱚᱨ ᱫᱚ ᱛᱤᱱᱟᱹᱜ ᱠᱟᱱᱟ? ᱴᱳᱴᱟᱞ 120᱾ ᱛᱟᱦᱞᱮ 120 ᱢᱚᱫᱽᱫᱷᱮ ᱨᱮ ᱤᱝᱨᱮᱡᱤ ᱨᱮ ᱛᱤᱱᱟᱹᱜ ᱮ ᱧᱟᱢ ᱟᱠᱟᱫᱟ? ᱛᱟᱦᱞᱮ 120 ᱢᱚᱫᱽᱫᱷᱮ ᱨᱮ ᱛᱤᱱᱟᱹᱜ ᱮ ᱧᱟᱢ ᱟᱠᱟᱫᱟ? ᱱᱩᱠᱤᱱ ᱵᱚᱱ ᱠᱟᱴᱟᱠᱟᱴᱤ ᱠᱤᱱᱟ᱾ ᱛᱟᱦᱞᱮ ᱦᱩᱭᱩᱜ ᱠᱟᱱᱟ 4 ᱛᱤᱱᱮ 12, ᱢᱟᱱᱮ ᱦᱩᱭᱩᱜ ᱠᱟᱱᱟ 30᱾ ᱛᱟᱦᱞᱮ 3 ᱛᱤᱨᱤᱠᱟ 9, ᱢᱟᱱᱮ ᱦᱩᱭᱩᱜ ᱠᱟᱱᱟ 90᱾ ᱛᱟᱦᱞᱮ ᱤᱝᱨᱮᱡᱤ ᱨᱮᱫᱚ ᱛᱤᱱᱟᱹᱜ ᱧᱟᱢ ᱠᱟᱫᱟ? ᱤᱝᱨᱮᱡᱤ ᱫᱚ 90 ᱧᱟᱢ ᱠᱟᱫᱟ 120 ᱢᱚᱫᱽᱫᱷᱮ ᱨᱮ᱾ ᱤᱱᱟᱹ ᱛᱟᱭᱚᱢ ᱚᱝᱠᱚ ᱨᱮ, ᱛᱟᱦᱞᱮ 3 ᱱᱚᱢᱵᱚᱨ ᱨᱮ ᱧᱟᱢ ᱫᱟᱭ 2 ᱱᱚᱢᱵᱚᱨ᱾ ᱛᱟᱦᱞᱮ 120 ᱱᱚᱢᱵᱚᱨ ᱨᱮ ᱛᱤᱱᱟᱹᱜ ᱧᱟᱢ ᱫᱟ? ᱱᱚᱰᱮ ᱵᱚᱱ ᱠᱟᱴᱟᱠᱟᱴᱤ ᱞᱮᱠᱷᱟᱱ ᱜᱮ ᱦᱩᱭᱩᱜ ᱠᱟᱱᱟ 3 40 ᱦᱩᱭᱩᱜ ᱠᱟᱱᱟ 112, 120᱾ ᱛᱟᱦᱞᱮ ᱦᱩᱭᱩᱜ ᱠᱟᱱᱟ 4 ᱫᱩᱜᱩᱱ 8, ᱢᱟᱱᱮ 80᱾ ᱛᱟᱦᱞᱮ ᱚᱝᱠᱚ ᱨᱮᱫᱚᱭ ᱧᱟᱢ ᱫᱟ, ᱚᱝᱠᱚ ᱨᱮᱫᱚ ᱛᱤᱱᱟᱹᱜ ᱧᱟᱢ ᱫᱟ? 80 ᱱᱟᱢᱵᱟᱨ ᱮ ᱧᱟᱢ ᱮᱫᱟ᱾ ᱵᱮᱥ᱾ ᱛᱟᱦᱞᱮ ᱤᱝᱨᱮᱡᱤ ᱯᱞᱟᱥ ᱢᱮᱛᱷ, ᱛᱟ ᱵᱟᱱᱟᱨ ᱛᱮ ᱛᱤᱱᱟᱹᱜ ᱧᱟᱢ ᱫᱟ? 90 ᱟᱨ 80 ᱡᱳᱜᱽ ᱞᱮᱠᱤᱱ ᱠᱷᱟᱱ ᱛᱤᱱᱟᱹᱜ ᱧᱟᱢ ᱫᱟ? 170 ᱱᱟᱢᱵᱟᱨ ᱮ ᱧᱟᱢ ᱫᱟ ᱵᱟᱱᱟᱨ ᱛᱮ᱾ ᱵᱮᱥ, ᱤᱱᱟᱹ ᱛᱟᱭᱚᱢ ᱪᱮᱫ ᱮ ᱞᱟᱹᱭ ᱠᱮᱫᱟ ᱚᱱᱟ ᱵᱚᱱ ᱧᱮᱞ ᱞᱮᱜᱮ᱾ ᱛᱟᱦᱞᱮ ᱢᱳᱴ ᱱᱚᱢᱵᱚᱨ ᱯᱚᱨᱤᱠᱠᱷᱟ ᱫᱚ ᱛᱤᱱᱟᱹᱜ ᱨᱮᱭᱟᱜ ᱦᱩᱭᱱᱟ? ᱢᱳᱴ ᱢᱳᱴ ᱯᱚᱨᱤᱠᱠᱷᱟ ᱱᱟᱢᱵᱟᱨ᱾ ᱛᱟᱦᱞᱮ ᱡᱚᱛᱚ ᱵᱚᱱ ᱡᱳᱜᱟ, ᱛᱟᱦᱞᱮ ᱵᱟᱨᱭᱟ 120 ᱠᱟᱛᱮ ᱢᱮᱱᱟᱜ ᱠᱤᱱᱟ᱾ ᱛᱟᱦᱞᱮ ᱦᱩᱭᱩᱜ ᱠᱟᱱᱟ 240᱾ ᱟᱨ ᱱᱚᱣᱟ ᱥᱟᱶᱛᱮ ᱥᱚᱝᱥᱠᱨᱤᱛ ᱨᱮᱭᱟᱜ ᱢᱮᱱᱟᱜᱼᱟ, ᱥᱚᱝᱥᱠᱨᱤᱛ ᱨᱮᱭᱟᱜ ᱫᱚ ᱛᱤᱱᱟᱹᱜ? 100᱾ ᱛᱟᱦᱞᱮ ᱛᱤᱱᱟᱹᱜ ᱦᱩᱭᱩᱜ ᱠᱟᱱᱟ? 340᱾ ᱴᱳᱴᱟᱞ ᱱᱟᱢᱵᱟᱨ ᱯᱚᱨᱤᱠᱠᱷᱟ ᱫᱚ ᱦᱩᱭ ᱠᱟᱱᱟ 340᱾ ᱛᱟᱦᱞᱮ 340 ᱱᱟᱢᱵᱟᱨ ᱨᱮᱭᱟᱜ ᱯᱚᱨᱤᱠᱠᱷᱟ ᱦᱩᱭ ᱠᱟᱱᱟ᱾ ᱛᱟᱦᱞᱮ ᱱᱚᱣᱟ 340 ᱱᱟᱢᱵᱟᱨ ᱨᱮ ᱥᱚᱛᱠᱚᱨᱟ ᱚᱱᱩᱡᱟᱭᱤ ᱫᱚ ᱛᱤᱱᱟᱹᱜ ᱮ ᱧᱟᱢ ᱟᱠᱟᱫᱟ? ᱛᱟᱦᱞᱮ ᱱᱚᱜᱼᱚ ᱱᱟ ᱴᱷᱮᱱ ᱴᱳᱴᱟᱞ ᱫᱚ ᱦᱩᱭᱩᱜ ᱠᱟᱱᱟ ᱯᱟᱨᱥᱮᱱᱴᱮᱡᱽ ᱚᱱᱩᱡᱟᱭᱤ ᱛᱤᱱᱟᱹᱜ ᱧᱟᱢ ᱠᱟᱫᱟ? 65% ᱮ ᱧᱟᱢ ᱠᱟᱫᱟ᱾ ᱛᱟᱦᱞᱮ 100 ᱱᱚᱢᱵᱚᱨ ᱨᱮᱭᱟᱜ ᱴᱳᱴᱟᱞ ᱯᱚᱨᱤᱠᱠᱷᱟ ᱦᱩᱭᱩᱜᱼᱟ ᱡᱩᱫᱤ, ᱛᱟᱦᱞᱮ 65 ᱱᱟᱢᱵᱟᱨ ᱮ ᱧᱟᱢ ᱠᱟᱫᱟ᱾ ᱛᱟᱦᱞᱮ ᱜᱩᱱᱤᱛᱚ 340 ᱱᱟᱢᱵᱟᱨ ᱨᱮᱭᱟᱜ ᱡᱩᱫᱤ ᱯᱚᱨᱤᱠᱠᱷᱟ ᱦᱩᱭᱩᱜᱼᱟ, ᱛᱟᱦᱞᱮ ᱛᱤᱱᱟᱹᱜ ᱮ ᱧᱟᱢ ᱠᱟᱫᱟ? ᱱᱚᱰᱮ ᱠᱷᱚᱱ ᱟᱵᱚ ᱵᱚᱱ ᱚᱰᱚᱠ ᱫᱟᱲᱮᱭᱟᱜᱼᱟ᱾ ᱛᱟᱦᱞᱮ ᱱᱩᱠᱤᱱ 0 ᱟᱨ 0 ᱠᱤᱱ ᱜᱮᱫᱚᱜᱼᱟ, ᱵᱮᱥ, 17 ᱫᱩᱜᱩᱱᱮ 34, ᱟᱨ 5 ᱫᱩᱜᱩᱱᱮ ᱫᱚ ᱦᱩᱭᱩᱜ ᱠᱟᱱᱟ 10, ᱟᱨ 5 ᱛᱮᱨᱟ ᱦᱩᱭᱩᱜ ᱠᱟᱱᱟ 65᱾ ᱛᱟᱦᱞᱮ 13 ᱟᱨ 17 ᱱᱚᱣᱟ ᱵᱚᱱ ᱜᱩᱱᱟ, ᱱᱚᱣᱟ ᱜᱩᱱ ᱞᱮᱠᱷᱟᱱ ᱜᱮ ᱟᱵᱚ ᱵᱚᱱ ᱧᱟᱢᱟ ᱡᱮ 340 ᱢᱚᱫᱽᱫᱷᱮ ᱨᱮ ᱛᱤᱱᱟᱹᱜ ᱱᱚᱢᱵᱚᱨ ᱟᱡ ᱮ ᱧᱟᱢ ᱟᱠᱟᱫᱟ᱾ ᱛᱟᱦᱞᱮ ᱱᱩᱠᱤᱱ ᱜᱩᱱ ᱞᱮᱠᱷᱟᱱ ᱦᱩᱭᱩᱜ ᱠᱟᱱᱟ 7 ᱛᱮᱨᱟᱝ 91 ᱟᱨ 1 ᱦᱟᱛᱮ 9, 13 ᱮᱠᱮ 13 ᱟᱨ 9 ᱦᱩᱭᱩᱜ ᱠᱟᱱᱟ 22᱾ ᱛᱟᱦᱞᱮ 221 ᱦᱩᱭᱩᱜ ᱠᱟᱱ ᱛᱟᱭᱟ, 221 ᱱᱚᱢᱵᱚᱨ ᱮ ᱧᱟᱢ ᱟᱠᱟᱫᱟ᱾ ᱛᱟᱦᱞᱮ ᱱᱚᱣᱟ ᱯᱮᱭᱟ ᱴᱳᱴᱟᱞ ᱵᱤᱥᱚᱭ ᱛᱮ 221 ᱱᱚᱢᱵᱚᱨ ᱮ ᱧᱟᱢ ᱟᱠᱟᱫᱟ᱾ ᱵᱮᱥ, ᱟᱨ ᱤᱝᱨᱮᱡᱤ ᱟᱨ ᱚᱝᱠᱚ ᱨᱮᱫᱚ 170 ᱮ ᱧᱟᱢ ᱟᱠᱟᱫᱟ, ᱵᱟᱱᱟᱨ ᱛᱮ ᱤᱝᱨᱮᱡᱤ ᱚᱝᱠᱚ ᱢᱤᱞᱟᱹᱣ ᱛᱮ 170 ᱮ ᱧᱟᱢ ᱟᱠᱟᱫᱟ, ᱟᱨ ᱴᱳᱴᱟᱞ ᱫᱚ 221 ᱮ ᱧᱟᱢ ᱟᱠᱟᱫᱟ᱾ ᱛᱟᱦᱞᱮ 221 ᱮ ᱧᱟᱢ ᱟᱠᱟᱫᱟ᱾ ᱛᱟᱦᱞᱮ ᱤᱝᱨᱮᱡᱤ ᱟᱨ ᱚᱝᱠᱚ ᱨᱮᱭᱟᱜ ᱡᱚᱠᱷᱚᱱ ᱵᱚᱱ ᱵᱟᱫ ᱠᱟᱜᱼᱟ, ᱛᱚᱠᱷᱚᱱ ᱜᱮ ᱥᱚᱝᱥᱠᱨᱤᱛ ᱨᱮᱭᱟᱜ ᱵᱚᱱ ᱧᱟᱢᱟ᱾ ᱛᱟᱦᱞᱮ 170 ᱫᱚ ᱟᱵᱚ ᱫᱚᱵᱚᱱ ᱵᱟᱫ ᱠᱟᱜᱼᱟ ᱱᱚᱰᱮ ᱠᱷᱚᱱ᱾ ᱛᱟᱦᱞᱮ 170 ᱵᱚᱱ ᱵᱟᱫ ᱠᱟᱜ ᱞᱮᱠᱷᱟᱱ ᱛᱤᱱᱟᱹᱜ ᱧᱟᱢᱚᱜ ᱠᱟᱱᱟ? 1 ᱮ ᱧᱟᱢᱚᱜ ᱠᱟᱱᱟ ᱟᱨ 5 ᱮ ᱧᱟᱢᱚᱜ ᱠᱟᱱᱟ᱾ ᱛᱟᱦᱞᱮ 51 ᱮ ᱧᱟᱢ ᱮᱫᱟ᱾ ᱛᱟᱦᱞᱮ ᱪᱮᱫ ᱢᱮᱱ ᱠᱟᱫᱟ? ᱛᱟᱦᱞᱮ ᱥᱮ ᱠᱚᱛᱚ ᱥᱚᱛᱟᱝᱥᱚ ᱱᱟᱢᱵᱟᱨ ᱥᱚᱝᱥᱠᱨᱤᱛ ᱯᱮᱭᱮᱪᱷᱮ? ᱛᱟᱦᱞᱮ ᱥᱚᱝᱥᱠᱨᱤᱛ ᱨᱮ ᱛᱤᱱᱟᱹᱜ ᱥᱚᱛᱟᱝᱥᱚ ᱱᱟᱢᱵᱟᱨ ᱧᱟᱢ ᱠᱟᱫᱟ? ᱛᱟᱦᱞᱮ 100 ᱨᱮ ᱛᱤᱱᱟᱹᱜ ᱧᱟᱢ ᱠᱟᱫᱟ? ᱯᱚᱨᱤᱠᱠᱷᱟ ᱜᱮᱛᱚ 100 ᱱᱚᱢᱵᱚᱨ ᱨᱮᱱᱟᱜ ᱦᱩᱭ ᱞᱮᱱᱟ᱾ ᱛᱟᱦᱞᱮ ᱥᱚᱛᱟᱝᱥᱚ ᱫᱚ ᱦᱩᱭᱩᱜ ᱛᱟᱭᱟ᱾ ᱛᱟᱦᱞᱮ 100 ᱨᱮ 51 ᱧᱟᱢ ᱠᱟᱫᱟ᱾ ᱛᱟᱦᱞᱮ 51% ᱦᱩᱭᱩᱜ ᱠᱟᱱᱟ ᱥᱚᱴᱷᱤᱠ ᱮᱱᱥᱟᱨ᱾ ᱛᱟᱦᱞᱮ ᱚᱯᱥᱮᱱ ᱥᱤ ᱦᱩᱭᱩᱜ ᱠᱟᱱᱟ ᱱᱚᱣᱟ ᱨᱮᱱᱟᱜ ᱥᱚᱴᱷᱤᱠ ᱮᱱᱥᱟᱨ᱾ ᱛᱮᱦᱮᱧ ᱫᱚ ᱢᱚᱱᱮ ᱦᱚᱭ ᱱᱤᱱᱟᱹᱜ ᱫᱷᱟᱹᱵᱤᱡ ᱚᱝᱠᱚ ᱜᱮ ᱛᱟᱦᱮᱸ ᱠᱟᱱ ᱛᱟᱵᱚᱱᱟ᱾ ᱟᱨᱚ ᱯᱚᱨᱮ ᱡᱟᱦᱟᱱᱟᱜ ᱠᱚ ᱰᱟᱣᱩᱴ ᱠᱚ ᱛᱟᱦᱮᱱᱟ, ᱚᱱᱟ ᱠᱚ ᱚᱸᱰᱮ ᱟᱯᱮ ᱛᱟᱞᱟ ᱨᱮᱯᱮ ᱥᱚᱞᱵᱷ ᱛᱟᱵᱚᱱᱟ, ᱟᱨ ᱡᱟᱦᱟᱸ ᱠᱚ ᱵᱟᱝ ᱜᱟᱱᱚᱜᱼᱟ, ᱚᱱᱟ ᱠᱚ ᱩᱱ ᱥᱚᱢᱚᱭ ᱱᱚᱛᱮ ᱠᱷᱚᱱ ᱮᱢ ᱦᱩᱭᱩᱜᱼᱟ᱾ ᱟᱨ ᱱᱚᱝᱠᱟ ᱜᱮ ᱚᱱᱟ ᱠᱚ ᱨᱮᱭᱟᱜ ᱰᱟᱣᱩᱴ ᱠᱞᱤᱭᱟᱨ ᱠᱞᱟᱥ ᱟᱵᱚ ᱵᱚᱱ ᱠᱚᱨᱟᱣᱟ᱾ ᱛᱟᱦᱞᱮ ᱛᱮᱦᱮᱧ ᱞᱮᱠᱟ ᱫᱚ ᱱᱤᱱᱟᱹᱜ ᱫᱷᱟᱹᱵᱤᱡ ᱜᱮ᱾ ᱢᱟ ᱥᱟᱱᱟᱢ ᱠᱚ ᱵᱟᱹᱭ ᱵᱟᱹᱭ ᱛᱮ ᱞᱮᱯᱷᱴ ᱛᱟᱵᱚᱱ ᱯᱮ᱾ ᱛᱟᱦᱞᱮ ᱛᱮᱦᱮᱧᱟᱜ ᱠᱞᱟᱥ ᱫᱚ ᱱᱚᱰᱮ ᱜᱤᱧ ᱢᱩᱪᱟᱹᱫ ᱠᱟᱜ ᱠᱟᱱᱟ᱾